ᱡᱚᱦᱟᱨ, ᱤᱧ ᱞᱟᱫᱟ ᱢᱩᱨᱢᱩ᱾ ᱴᱨᱟᱭᱤᱵᱽ ᱴᱤᱵᱷᱤ ᱨᱮᱱᱟᱜ ᱱᱚᱣᱟ ᱴᱨᱟᱭᱤᱵᱽ ᱯᱨᱟᱭᱤᱢ ᱟᱠᱷᱲᱟ ᱨᱮ ᱟᱯᱮ ᱥᱟᱱᱟᱢ ᱠᱚᱜᱮ ᱥᱟᱹᱜᱩᱱ ᱥᱤᱸᱜᱟᱹᱲ ᱥᱟᱶᱛᱮ ᱥᱟᱹᱜᱩᱱ ᱫᱟᱨᱟᱢ᱾ ᱛᱤᱦᱤᱧ ᱦᱚᱸ ᱵᱚᱱ ᱜᱟᱞᱢᱟᱨᱟᱣᱟ ᱥᱚᱦᱨᱟᱭ ᱵᱟᱵᱚᱫ ᱛᱮ, ᱢᱮᱱᱫᱚ ᱥᱚᱦᱨᱟᱭ ᱥᱮᱴᱮᱨᱚᱜ ᱠᱟᱱᱟ, ᱥᱮᱴᱮᱨ ᱟᱠᱟᱱᱟ ᱟᱨ ᱱᱤᱛ ᱠᱷᱚᱱᱟᱜ ᱜᱮ ᱡᱮᱨᱮᱲ ᱯᱚᱛᱟᱣ ᱮᱛᱚᱦᱚᱵ ᱟᱠᱟᱱᱟ᱾ ᱮᱱᱛᱮ ᱠᱷᱟᱱ ᱥᱚᱦᱨᱟᱭ ᱨᱮᱱᱟᱜ ᱱᱚᱣᱟ ᱨᱟᱹᱥᱠᱟᱹ ᱢᱚᱬᱮ ᱫᱤᱱ ᱛᱮ ᱵᱟᱝ ᱪᱟᱵᱟᱜᱼᱟ, ᱢᱮᱱᱫᱚ ᱢᱚᱬᱮ ᱥᱤᱧ ᱢᱚᱬᱮ ᱧᱤᱫᱟᱹ ᱛᱮ ᱵᱟᱝ ᱪᱟᱵᱟᱜᱼᱟ᱾ ᱚᱱᱟᱛᱮ ᱱᱤᱛ ᱠᱷᱚᱱᱟᱜ ᱵᱟᱝ ᱮᱛᱚᱦᱚᱵ ᱞᱮᱠᱷᱟᱱ ᱯᱟᱞᱮᱱ ᱨᱟᱹᱥᱠᱟᱹ ᱛᱮ ᱛᱟᱦᱮᱱ ᱜᱮᱭᱟ, ᱵᱟᱝ ᱪᱟᱵᱟᱜᱼᱟ᱾ ᱚᱱᱟ ᱠᱷᱟᱹᱛᱤᱨ ᱛᱮ ᱛᱮᱦᱮᱧ ᱦᱚᱸ ᱥᱚᱦᱨᱟᱭ ᱵᱟᱵᱚᱫ ᱵᱚᱱ ᱜᱟᱞᱢᱟᱨᱟᱣᱟ ᱟᱨ ᱚᱱᱟ ᱞᱟᱹᱜᱤᱫ ᱛᱮ ᱟᱵᱚ ᱥᱟᱞᱟᱜ ᱡᱚᱯᱲᱟᱣ ᱠᱟᱛᱮ ᱢᱮᱱᱟᱭ ᱟᱠᱟᱫᱮᱭᱟ ᱥᱟᱹᱨᱤ ᱫᱷᱚᱨᱚᱢ ᱜᱩᱨᱩ ᱵᱟᱵᱟ ᱢᱟᱱᱚᱛᱟᱱ ᱥᱚᱢᱟᱭ ᱠᱤᱥᱠᱩ ᱥᱟᱶᱛᱮ ᱟᱡ ᱨᱮᱱ ᱥᱟᱯᱟᱵᱛᱤ ᱠᱚ᱾ ᱥᱟᱱᱟᱢ ᱠᱚᱜᱮ ᱴᱨᱟᱭᱤᱵᱽ ᱴᱤᱵᱷᱤ ᱨᱮ ᱥᱟᱹᱜᱩᱱ ᱫᱟᱨᱟᱢ ᱟᱨ ᱡᱚᱦᱟᱨ᱾ ᱦᱮᱸ, ᱡᱚᱦᱟᱨ ᱜᱮ᱾ ᱯᱳᱭᱞᱳ ᱨᱮᱜᱮᱧ ᱪᱟᱞᱟᱜᱼᱟ ᱥᱚᱢᱟᱭ ᱜᱚᱢᱠᱮ ᱴᱷᱮᱱ ᱢᱤᱫᱴᱟᱝ ᱠᱩᱠᱞᱤ ᱟᱛᱮ᱾ ᱱᱚᱜᱼᱚᱭ ᱡᱮ ᱥᱚᱨᱦᱟᱭ ᱡᱟᱦᱟᱸ ᱵᱚᱱ ᱢᱮᱱᱮᱫ, ᱟᱫᱚ ᱱᱚᱜᱼᱚ ᱱᱚᱣᱟ ᱧᱩᱛᱩᱢ ᱡᱟᱦᱟᱸ ᱠᱟᱱᱟ, ᱥᱚᱦᱨᱟᱭ ᱥᱮ ᱥᱚᱨᱦᱟᱭ, ᱚᱠᱟᱴᱟᱜ? ᱦᱮᱸ, ᱚᱱᱟ ᱫᱚ ᱵᱟᱨ ᱨᱚᱠᱚᱢ ᱜᱮᱠᱚ ᱞᱟᱹᱭᱟ᱾ ᱚᱱᱟ ᱫᱚ ᱥᱚᱦᱨᱟᱭ ᱥᱮ ᱥᱚᱨᱦᱟᱭ᱾ ᱠᱟᱛᱷᱟ ᱫᱚ ᱥᱚᱦᱨᱟᱭ, ᱥᱚᱦᱨᱟᱭ᱾ ᱥᱚᱦᱨᱟᱭ, ᱦᱳᱭ᱾ ᱦᱮᱸ᱾ ᱟᱫᱚ ᱚᱱᱟ ᱞᱮᱠᱟᱛᱮ ᱚᱱᱠᱟ, ᱦᱮᱸ᱾ ᱦᱮᱸ, ᱢᱟ ᱞᱟᱹᱭ ᱢᱮ᱾ ᱦᱮᱸ, ᱮᱱᱛᱮᱠᱷᱟᱱ ᱥᱚᱦᱨᱟᱭ, ᱟᱫᱚ ᱱᱚᱣᱟ ᱵᱟᱵᱚᱫ ᱛᱮ ᱟᱨᱚ ᱡᱟᱹᱥᱛᱤ ᱥᱟᱺᱦᱤᱡ ᱵᱚᱱ ᱜᱟᱞᱢᱟᱨᱟᱣᱟ, ᱢᱮᱱᱠᱷᱟᱱ ᱯᱳᱭᱞᱳ ᱨᱮᱜᱮᱧ ᱟᱥᱚᱜᱼᱟ ᱜᱩᱨᱩ ᱵᱟᱵᱟ ᱴᱷᱮᱱ ᱠᱷᱚᱱ ᱢᱟ ᱢᱤᱫᱴᱟᱝ ᱥᱚᱦᱨᱟᱭ ᱥᱮᱨᱮᱧ ᱛᱟᱞᱟᱛᱮ ᱟᱠᱷᱲᱟ ᱵᱚᱱ ᱮᱛᱚᱦᱚᱵᱟ᱾ ᱦᱮᱸ᱾ ᱱᱟᱭᱳ ᱵᱟᱵᱟ ᱫᱚ ᱛᱩᱢᱫᱟᱜ ᱴᱟᱢᱟᱠ ᱥᱟᱰᱮ ᱠᱟᱱ᱾ ᱱᱟᱭᱳ ᱵᱟᱵᱟ ᱫᱚ ᱛᱩᱢᱫᱟᱜ ᱴᱟᱢᱟᱠ ᱥᱟᱰᱮ ᱠᱟᱱ᱾ ᱛᱩᱢᱫᱟᱜ ᱴᱟᱢᱟᱠ, ᱛᱩᱢᱫᱟᱜ ᱴᱟᱢᱟᱠ ᱫᱩᱞᱩ ᱫᱩᱞᱟᱹᱜ ᱠᱟᱱ᱾ ᱟᱭᱳ ᱵᱟᱵᱟ ᱫᱚ ᱛᱩᱢᱫᱟᱜ ᱴᱟᱢᱟᱠ ᱥᱟᱰᱮ ᱠᱟᱱ᱾ ᱵᱟᱱᱟᱢ ᱡᱩᱨᱤ ᱜᱚᱜ ᱢᱮ ᱥᱮ ᱛᱤᱨᱭᱳ ᱡᱩᱨᱤ ᱴᱷᱤᱢᱟᱭ ᱢᱮ᱾ ᱵᱟᱱᱟᱢ ᱡᱩᱨᱤ ᱜᱚᱜ ᱢᱮ ᱥᱮ ᱛᱤᱨᱭᱳ ᱡᱩᱨᱤ ᱴᱷᱤᱢᱟᱭ ᱢᱮ᱾ ᱟᱭᱳ ᱵᱟᱵᱟ ᱱᱟᱛᱳ ᱡᱩᱨᱤ ᱱᱤᱫᱷᱤ ᱱᱟᱜᱩᱡ ᱢᱮ᱾ ᱛᱤᱨᱭᱳ ᱡᱩᱨᱤ ᱴᱷᱤᱢᱟᱭ ᱢᱮ, ᱟᱭᱳ ᱵᱟᱵᱟ ᱱᱟᱛᱳ ᱡᱩᱨᱤ ᱱᱤᱫᱷᱤ ᱱᱟᱜᱩᱡ ᱢᱮ᱾ ᱟᱭᱳ ᱵᱟᱵᱟ ᱱᱟᱛᱳ ᱨᱮ ᱛᱩᱢᱫᱟᱜ ᱴᱟᱢᱟᱠ ᱥᱟᱰᱮ ᱠᱟᱱ᱾ ᱟᱭᱳ ᱵᱟᱵᱟ ᱱᱟᱛᱳ ᱨᱮ ᱛᱩᱢᱫᱟᱜ ᱴᱟᱢᱟᱠ ᱥᱟᱰᱮ ᱠᱟᱱᱟ, ᱛᱩᱢᱫᱟᱜ ᱴᱟᱢᱟᱠ, ᱛᱩᱢᱫᱟᱜ ᱴᱟᱢᱟᱠ ᱫᱩᱞᱩ ᱫᱩᱞᱩ ᱠᱟᱱᱟ᱾ ᱛᱩᱢᱫᱟᱜ ᱴᱟᱢᱟᱠ ᱥᱟᱰᱮ ᱠᱟᱱᱟ, ᱛᱩᱢᱫᱟᱜ ᱴᱟᱢᱟᱠ, ᱛᱩᱢᱫᱟᱜ ᱴᱟᱢᱟᱠ ᱫᱩᱞ ᱫᱩᱞ ᱠᱟᱱᱟ᱾ ᱯᱤᱲᱤ ᱨᱮ ᱵᱟᱹᱱᱩᱜ ᱢᱟᱢᱟ ᱥᱟᱹᱲᱤ ᱛᱩᱞᱤ ᱫᱟᱹᱧ, ᱫᱚᱦᱚᱭ ᱫᱟᱹᱧ᱾ ᱯᱤᱲᱤ ᱨᱮ ᱢᱟ ᱯᱤᱲᱤ ᱥᱟᱹᱲᱤ ᱛᱩᱞᱤ ᱫᱟᱹᱧ, ᱫᱚᱦᱚᱭ ᱫᱟᱹᱧ᱾ ᱡᱟᱨᱮ ᱡᱤᱵᱚᱱ, ᱡᱟᱨᱮ ᱡᱤᱵᱚᱱ ᱠᱟᱴᱟ ᱯᱟᱴᱟ ᱛᱩᱞᱤ ᱫᱟᱹᱧ, ᱫᱚᱦᱚᱭ ᱫᱟᱹᱧ᱾ ᱡᱟᱨᱮ ᱡᱤᱵᱚᱱ, ᱡᱟᱨᱮ ᱡᱤᱣᱤ ᱠᱟᱴᱟ ᱯᱟᱴᱟ᱾ ᱵᱟᱱᱟᱢ ᱡᱩᱨᱤ ᱜᱚᱜ ᱢᱮᱥᱮ ᱛᱤᱨᱭᱳ ᱡᱩᱨᱤ ᱛᱤᱢᱟᱭ ᱢᱮ᱾ ᱵᱟᱱᱟᱢ ᱡᱩᱨᱤ ᱜᱚᱜ ᱢᱮᱥᱮ ᱛᱤᱨᱭᱳ ᱡᱩᱨᱤ ᱛᱤᱢᱟᱭ ᱢᱮ᱾ ᱱᱟᱭᱳ ᱵᱟᱵᱟ ᱱᱟᱛᱩ ᱡᱩᱨᱤ ᱱᱤᱫᱤ ᱱᱟᱜᱩᱡᱤ ᱢᱮ᱾ ᱛᱤᱨᱭᱳ ᱡᱩᱨᱤ ᱛᱤᱢᱟᱭ ᱢᱮ᱾ ᱱᱟᱭᱳ ᱵᱟᱵᱟ ᱱᱟᱛᱩ ᱡᱩᱨᱤ ᱱᱤᱫᱤ ᱱᱟᱜᱩᱡᱤ ᱢᱮ᱾ ᱛᱤᱨᱭᱳ ᱡᱩᱨᱤ ᱛᱤᱢᱟᱭ ᱢᱮ᱾ ᱱᱟᱭᱳ ᱵᱟᱵᱟ ᱱᱟᱛᱩ ᱡᱩᱨᱤ ᱱᱤᱫᱤ ᱱᱟᱜᱩᱡᱤ ᱢᱮ᱾ ᱟᱹᱰᱤ ᱱᱟᱯᱟᱭ ᱢᱤᱫᱴᱟᱝ ᱥᱚᱨᱦᱟᱭ ᱥᱮᱨᱮᱧ ᱵᱚᱱ ᱟᱸᱡᱚᱢ ᱠᱮᱫᱟ᱾ ᱟᱨ ᱥᱚᱨᱦᱟᱭ ᱥᱟᱞᱟᱜ ᱢᱤᱫᱴᱟᱝ ᱮᱢᱚᱱ ᱥᱟᱹᱜᱟᱹᱭ ᱢᱮᱱᱟᱜ ᱟᱠᱟᱫᱟ ᱦᱚᱲ ᱦᱚᱯᱚᱱᱟᱜ, ᱢᱮᱱᱫᱚ ᱡᱟᱦᱟᱸᱭ ᱢᱟᱹᱭ ᱛᱟᱠᱚ, ᱫᱟᱹᱭ ᱛᱟᱠᱚ ᱦᱟᱛᱚᱢ ᱜᱚᱝ ᱦᱩᱭ ᱟᱠᱟᱱ ᱫᱚ, ᱩᱱᱠᱩ ᱱᱚᱰᱮ ᱟᱭᱳᱼᱵᱟᱵᱟ ᱚᱲᱟᱜ ᱦᱤᱡᱩᱜ ᱞᱟᱹᱜᱤᱫ ᱛᱮ ᱩᱱᱠᱩᱣᱟᱜ ᱦᱚᱸ ᱢᱚᱱᱮ ᱪᱷᱟᱴᱯᱟᱴᱟᱜ ᱛᱟᱠᱚᱣᱟ᱾ ᱚᱱᱠᱟᱱᱟᱜ ᱜᱮ ᱢᱤᱫᱴᱟᱝ ᱥᱮᱨᱮᱧ᱾ ᱟᱫᱚ ᱱᱚᱣᱟ ᱥᱮᱨᱮᱧ ᱨᱮᱱᱟᱜ ᱯᱩᱨᱟᱹ ᱵᱷᱮᱫ ᱵᱷᱟᱸᱜᱟᱣ ᱨᱮᱱᱟᱜ ᱠᱟᱛᱷᱟᱧ ᱢᱮᱛᱟᱣᱟᱭᱟ ᱢᱟᱱᱚᱛᱟᱱ ᱜᱩᱨᱩ ᱵᱟᱵᱟ᱾ ᱜᱩᱨᱩ ᱵᱟᱵᱟ, ᱱᱚᱣᱟ ᱥᱮᱨᱮᱧ ᱨᱮᱱᱟᱜ ᱯᱩᱨᱟᱹ ᱵᱷᱮᱫ ᱛᱮᱫ ᱵᱷᱟᱸᱜᱟᱣ ᱠᱟᱛᱟ ᱵᱚᱱ ᱢᱮ᱾ ᱦᱮᱸ, ᱠᱟᱛᱷᱟ ᱦᱩᱭᱩᱜ ᱠᱟᱱᱟ, ᱥᱚᱦᱨᱟᱭ ᱡᱟᱦᱟᱸ ᱠᱟᱱ ᱫᱚ ᱟᱵᱚ, ᱱᱚᱣᱟ ᱥᱚᱦᱨᱟᱭ ᱫᱚ ᱴᱷᱟᱹᱠᱨᱟᱹᱱ ᱟᱭᱳᱣᱟᱜ ᱟᱭᱳ ᱵᱟᱵᱟ ᱚᱲᱟᱜ ᱛᱮ ᱥᱮᱴᱮᱨᱚᱜ ᱠᱟᱱᱟᱭ, ᱚᱱᱠᱟ ᱨᱮᱱᱟᱜ ᱯᱚᱨᱚᱵᱽ ᱠᱟᱱᱟ᱾ ᱠᱟᱛᱷᱟ ᱦᱩᱭᱩᱜ ᱠᱟᱱᱟ, ᱪᱮᱫ ᱞᱮᱠᱟᱛᱮ ᱥᱚᱦᱨᱟᱭ ᱫᱚ ᱥᱤᱨᱡᱚᱱ ᱞᱮᱱᱟ? ᱥᱚᱦᱨᱟᱭ ᱫᱚ ᱟᱥᱚᱞ ᱨᱮ ᱜᱟᱹᱭ ᱠᱟᱰᱟ ᱰᱟᱹᱝᱨᱤ ᱠᱚᱣᱟᱜ ᱯᱚᱨᱚᱵᱽ ᱠᱟᱱᱟ᱾ ᱜᱟᱹᱭ ᱠᱟᱰᱟ ᱰᱟᱹᱝᱨᱤ ᱞᱮᱥᱟᱲᱦᱮᱫ ᱛᱮ ᱟᱵᱚᱣᱟᱜ ᱡᱤᱭᱚᱱ ᱨᱟᱸᱫᱟ ᱛᱟᱵᱚᱱ᱾ ᱟᱵᱚᱣᱟᱜ ᱥᱟᱹᱨᱤ ᱫᱷᱚᱨᱚᱢ ᱜᱨᱚᱱᱛᱷᱚ ᱡᱚᱢᱥᱤᱢ ᱵᱤᱱᱛᱤ ᱢᱮᱱᱮᱫᱼᱟ ᱡᱮ ᱢᱤᱫ ᱚᱠᱛᱚ ᱫᱚ ᱱᱩᱠᱩ ᱱᱚᱣᱟ ᱢᱚᱧᱪᱚᱯᱩᱨᱤ ᱨᱮ ᱥᱮ ᱫᱷᱟᱹᱨᱛᱤᱯᱩᱨᱤ ᱨᱮ ᱜᱟᱹᱭ ᱠᱟᱰᱟ ᱰᱟᱝᱨᱟ ᱠᱚ ᱴᱷᱟᱹᱠᱩᱨᱟᱜ ᱡᱮ ᱡᱟᱦᱟᱸ ᱠᱳᱞ ᱞᱮᱫ ᱠᱚᱫᱚ, ᱞᱤᱴᱟᱹ ᱛᱮ ᱠᱳᱞ ᱞᱮᱫ ᱠᱚᱫᱚ, ᱡᱮ ᱢᱚᱧᱪᱚᱯᱩᱨᱤ ᱥᱮᱱ ᱠᱟᱛᱮ ᱢᱟᱹᱱᱢᱤ ᱥᱚᱸᱜᱮ ᱛᱟᱦᱮᱸ ᱠᱟᱛᱮ ᱢᱟᱹᱱᱢᱤ ᱥᱳᱥ ᱥᱟᱦᱟᱨ ᱮᱢᱟ ᱠᱚᱯᱮ᱾ ᱟᱨ ᱢᱟᱹᱱᱢᱤ ᱦᱚᱸ ᱞᱤᱴᱟᱹᱭ ᱢᱮᱛᱟᱫ ᱠᱚ ᱛᱟᱦᱮᱸᱫ, ᱱᱩᱠᱩ ᱟᱯᱮ ᱡᱚᱛᱚᱱ ᱡᱚᱜᱟᱣ ᱠᱚᱯᱮ, ᱱᱩᱠᱩ ᱫᱚ ᱜᱟᱹᱭ ᱫᱚ ᱟᱯᱮ ᱨᱮᱱ ᱟᱭᱳ ᱠᱟᱱᱟ ᱠᱚ, ᱛᱚᱣᱟ ᱜᱤᱫᱽᱨᱟᱹ ᱠᱚ ᱮᱢᱟ ᱠᱚᱣᱟ, ᱟᱨ ᱰᱟᱹᱝᱨᱤ ᱠᱚᱫᱚ, ᱠᱟᱲᱟ ᱠᱚᱫᱚ, ᱱᱩᱠᱩ ᱫᱚ ᱥᱤ ᱡᱚᱛᱚᱱ ᱠᱟᱛᱮ, ᱡᱚᱜᱟᱣ ᱠᱟᱛᱮ ᱥᱤᱭᱟ ᱠᱚᱯᱮ᱾ ᱟᱫᱚ ᱢᱟᱹᱱᱢᱤ ᱡᱚᱠᱷᱚᱱ ᱱᱚᱣᱟ ᱠᱟᱛᱷᱟ ᱛᱟᱞᱚᱢ ᱯᱚᱞᱚᱢ ᱠᱟᱛᱮ ᱱᱩᱠᱩ ᱠᱚ ᱚᱱᱦᱮᱞᱟ ᱠᱮᱫ ᱠᱚᱣᱟ, ᱟᱹᱰᱤ ᱞᱤᱴᱟᱹᱜ ᱠᱟᱛᱷᱟ ᱵᱟᱠᱚ ᱢᱟᱱᱟᱣ ᱵᱟᱛᱟᱣ ᱞᱮᱫᱟ, ᱛᱟᱦᱞᱮ ᱱᱩᱠᱩ ᱜᱟᱹᱭ ᱰᱟᱹᱝᱨᱤ ᱠᱚ ᱟᱹᱰᱤ ᱱᱤᱪᱲᱟᱹ ᱠᱚᱪᱞᱚᱱ ᱧᱟᱢ ᱠᱟᱛᱮ, ᱠᱚᱪᱞᱚᱱ ᱮᱱ ᱛᱟᱠᱚ ᱥᱮᱨᱢᱟᱯᱩᱨᱤ ᱴᱷᱟᱹᱠᱩᱨ ᱴᱷᱮᱱ ᱠᱚ ᱥᱮᱱ ᱮᱱᱟ᱾ ᱩᱱᱫᱚ ᱱᱩᱠᱩ ᱚᱱᱟ ᱡᱚᱠᱷᱚᱱ ᱡᱮ ᱚᱠᱛᱚ ᱨᱮᱱᱟᱜ ᱠᱟᱛᱷᱟ, ᱩᱱᱫᱚ ᱟᱵᱚ ᱵᱚᱸᱜᱟ ᱵᱩᱨᱩ ᱥᱚᱸᱜᱮ, ᱢᱟᱹᱱᱢᱤ ᱥᱚᱸᱜᱮ ᱥᱮ ᱜᱟᱹᱭ ᱰᱟᱹᱝᱨᱤ ᱥᱚᱸᱜᱮ ᱴᱷᱟᱹᱠᱩᱨ ᱥᱚᱸᱜᱮ ᱟᱠᱚᱣᱟᱜ ᱡᱚᱯᱲᱟᱣ ᱛᱟᱦᱮᱸ ᱠᱟᱱᱟ, ᱡᱟᱛᱟᱭᱟᱛ ᱛᱟᱦᱮᱸ ᱠᱟᱱ ᱛᱟᱠᱚᱣᱟ᱾ ᱢᱮᱱ ᱠᱟᱛᱮ ᱠᱚ ᱢᱮᱱ ᱠᱮᱫᱟ, "ᱮ ᱴᱷᱟᱹᱠᱩᱨ, ᱟᱢ ᱛᱚ ᱱᱚᱜᱼᱚᱭ ᱢᱚᱧᱪᱚᱯᱩᱨᱤᱢ ᱠᱳᱞ ᱠᱮᱫ ᱞᱮᱭᱟ, ᱟᱞᱮ ᱫᱚ ᱠᱚ ᱮᱠᱮᱱ ᱯᱟᱸᱡᱽᱨᱟ ᱠᱮᱫ ᱞᱮᱭᱟ᱾ ᱟᱞᱮ ᱜᱟᱹᱭ ᱠᱚ ᱨᱟᱜ ᱠᱮᱫᱟ ᱠᱚ, ᱢᱮᱫ ᱫᱟᱜ ᱡᱚᱨᱚᱭᱮᱱ ᱛᱟᱠᱚᱣᱟ, ᱟᱞᱮ ᱱᱚᱜᱼᱚᱭ ᱦᱚᱯᱚᱱ ᱠᱚ ᱛᱚᱣᱟ ᱵᱟᱠᱚ ᱟᱲᱟᱜ ᱟᱫ ᱠᱚᱣᱟ, ᱟᱯᱮ ᱟᱢ ᱮᱢ ᱠᱟᱛᱮ ᱟᱠᱚ ᱟᱢᱟᱜ ᱤᱛᱟᱹ ᱡᱚᱢ ᱨᱮᱱᱟᱜ ᱠᱟᱛᱷᱟ ᱛᱟᱦᱮᱸ ᱠᱟᱱᱟ, ᱟᱠᱚ ᱠᱚ ᱧᱩᱭᱟ ᱟᱢᱟᱜ ᱵᱚᱸᱜᱟ ᱥᱟᱨᱮᱡ ᱫᱟᱜ, ᱛᱚᱣᱟ, ᱢᱮᱱᱠᱷᱟᱱ ᱟᱠᱚ ᱵᱟᱠᱚ ᱵᱚᱸᱜᱟ ᱞᱮᱫᱟ᱾ ᱟᱞᱮ ᱦᱚᱯᱚᱱ ᱠᱚ ᱜᱚᱡ ᱮᱱ ᱛᱟᱞᱮ, ᱦᱚᱯᱚᱱ ᱴᱩᱣᱟᱹᱨ ᱮᱱᱟᱞᱮ, ᱱᱚᱜᱼᱚᱭ ᱟᱞᱮ ᱮᱠᱮᱱ ᱯᱟᱸᱡᱽᱨᱟ, ᱟᱞᱮ ᱡᱚᱡᱚᱢ ᱨᱮᱱᱟᱜ ᱞᱟᱡ ᱠᱚ ᱩᱫᱩᱜ ᱠᱮᱫᱟ᱾" ᱟᱫᱚ ᱴᱷᱟᱹᱠᱩᱨᱮ ᱢᱮᱱ ᱠᱮᱫᱟ, "ᱦᱮᱸ, ᱴᱷᱤᱠ ᱜᱮᱭᱟ, ᱚᱱᱟ ᱠᱟᱛᱷᱟ ᱫᱚᱧ ᱵᱩᱡᱮᱫ ᱜᱮᱭᱟ, ᱟᱹᱰᱤ ᱯᱮ ᱥᱟᱦᱟᱣ ᱠᱟᱫᱟ᱾ ᱟᱪᱪᱷᱟ, ᱴᱷᱤᱠ ᱜᱮᱭᱟ, ᱤᱧ ᱨᱟᱠᱟᱵ ᱠᱟᱯᱮᱭᱟᱹᱧ᱾" ᱟᱨ ᱰᱟᱹᱝᱨᱤ ᱠᱚ ᱠᱟᱰᱟ ᱠᱚ ᱠᱚ ᱢᱮᱱ ᱠᱮᱫᱟ, "ᱱᱚᱜᱼᱚᱭ ᱠᱚ ᱫᱮᱭᱟ ᱫᱟᱞ ᱛᱮ ᱫᱮᱭᱟ ᱦᱟᱨᱛᱟ ᱠᱚ ᱩᱨ ᱠᱮᱫ ᱛᱟᱞᱮᱭᱟ, ᱡᱚᱢ ᱵᱟᱠᱚ ᱮᱢᱟᱜ ᱞᱮᱭᱟ, ᱡᱚᱱᱚᱜ ᱛᱮᱠᱚ ᱜᱤᱨᱡᱟᱹ ᱠᱮᱫ ᱞᱮᱭᱟ᱾ ᱥᱮ ᱟᱞᱮᱭᱟᱜ ᱱᱚᱜᱼᱚᱭ ᱡᱚᱢ ᱵᱟᱝ ᱮᱢ ᱠᱟᱛᱮ ᱥᱤ ᱛᱮ ᱟᱞᱮ ᱞᱮ ᱮᱠᱫᱚᱢ ᱞᱮ ᱠᱟᱱᱟ ᱠᱟᱥᱛᱤ ᱪᱟᱵᱟᱭᱮᱱᱟ᱾ ᱜᱟᱹᱭ ᱰᱟᱝᱨᱤ ᱠᱚ ᱡᱚᱡᱚᱢ ᱫᱷᱟᱨᱮ ᱞᱟᱡ ᱠᱚ ᱩᱫᱩᱜ ᱞᱮᱫᱟ᱾ ᱟᱫᱚ ᱚᱱᱟᱛᱮ ᱱᱤᱛ ᱦᱚᱸ ᱜᱟᱹᱭ ᱰᱟᱝᱨᱤ ᱠᱚᱣᱟᱜ ᱫᱚ ᱟᱵᱚᱣᱟᱜ ᱫᱷᱚᱨᱚᱢ ᱠᱟᱛᱷᱟᱭ, ᱟᱵᱚᱣᱟᱜ ᱯᱟᱹᱛᱭᱟᱹᱣ ᱛᱟᱵᱚᱱ, ᱚᱱᱟ ᱛᱮᱜᱮ ᱡᱚᱡᱚᱢ ᱫᱷᱟᱨᱮ ᱞᱟᱡ ᱫᱚ ᱵᱟᱝ ᱵᱤᱜ ᱛᱟᱠᱚᱣᱟ᱾ ᱟᱫᱚ ᱤᱱᱠᱟᱹ ᱡᱚᱠᱷᱚᱱ ᱦᱩᱭᱮᱱ ᱛᱮ ᱴᱷᱟᱹᱠᱩᱨ ᱡᱚᱠᱷᱚᱱᱮ ᱢᱮᱱ ᱠᱮᱫᱟ, "ᱦᱮᱸ, ᱨᱟᱠᱟᱵ ᱯᱮᱭᱟ", ᱴᱷᱟᱹᱠᱩᱨᱟᱜ ᱛᱤ ᱥᱟᱵ ᱠᱟᱛᱮ ᱢᱮᱱ ᱠᱮᱫᱟᱭ, "ᱮ ᱜᱚ ᱜᱚᱸᱥᱟᱭ, ᱟᱯᱮ ᱟᱞᱚᱢ ᱨᱟᱸᱜᱟᱜ ᱛᱟᱞᱟᱝᱟ᱾ ᱱᱩᱠᱩ ᱡᱩᱫᱤ ᱜᱟᱹᱭ ᱰᱟᱹᱝᱨᱤᱢ ᱨᱟᱠᱟᱵ ᱠᱚᱣᱟ, ᱢᱟᱹᱱᱢᱤ ᱠᱚ ᱛᱟᱦᱞᱮ ᱠᱚ ᱪᱤᱠᱟᱹ ᱛᱮᱠᱚ ᱟᱹᱥᱩᱞᱚᱜᱼᱟ? ᱞᱤᱴᱟᱹ ᱦᱚᱸ ᱪᱮᱫ ᱡᱮ ᱪᱤᱠᱟᱹᱭᱮᱫ ᱫᱚ, ᱱᱩᱠᱩ ᱵᱟᱭ ᱪᱤᱠᱟᱹ ᱯᱟᱲᱦᱟᱣᱮᱫ ᱠᱚᱣᱟ᱾ ᱟᱪᱪᱷᱟ, ᱦᱟᱯᱮ ᱤᱧ ᱞᱤᱴᱟᱹᱧ ᱦᱚᱦᱚᱣᱟᱭ ᱠᱟᱱᱟ, ᱟᱞᱚᱢ ᱨᱟᱸᱜᱟᱜ ᱛᱟᱞᱟᱝᱟ᱾ ᱤᱧ ᱫᱚ ᱱᱩᱠᱩ ᱡᱩᱫᱤ ᱟᱠᱚ ᱠᱚ ᱡᱚᱛᱚᱱ ᱡᱚᱜᱟᱣ ᱠᱚᱣᱟ, ᱟᱢᱮᱢ ᱛᱤᱨᱯᱤᱛᱚᱜᱼᱟ ᱛᱚ? ᱟᱹᱞᱤᱧ ᱞᱤᱴᱟᱹ ᱛᱮ ᱞᱤᱧ ᱟᱹᱜᱩ ᱠᱚᱣᱟ ᱦᱟᱸᱜ, ᱦᱚᱲ ᱞᱤᱧ ᱡᱚᱛᱚᱱ ᱡᱚᱜᱟᱣ ᱦᱚᱪᱚ ᱠᱚᱣᱟᱞᱤᱧ᱾" ᱛᱟᱦᱞᱮ ᱞᱤᱴᱟᱹ ᱥᱮᱨᱢᱟ ᱯᱩᱨᱤ ᱨᱮ ᱥᱮᱱ ᱮᱱᱟᱭ, ᱴᱷᱟᱹᱠᱨᱟᱹᱱ ᱟᱭᱳᱭ ᱛᱚᱞᱟᱥ ᱠᱮᱫᱮᱭᱟ, ᱥᱮᱱ ᱠᱟᱛᱮ ᱢᱮᱛᱟᱫᱮᱭᱟ, "ᱮ ᱞᱤᱴᱟᱹ, ᱫᱩ ᱢᱚᱧᱪᱚᱯᱩᱨᱤ ᱛᱮ ᱥᱮᱱᱚᱜ ᱢᱮ, ᱜᱟᱹᱭ ᱰᱟᱹᱝᱨᱤ ᱠᱟᱰᱟ ᱱᱚᱜᱼᱚᱭ ᱡᱮ ᱛᱮᱦᱮᱧ ᱠᱚ ᱞᱟᱹᱞᱤᱥ ᱠᱮᱫ ᱫᱚ ᱴᱷᱟᱹᱠᱩᱨ ᱴᱷᱮᱱ, ᱟᱨ ᱱᱩᱭ ᱜᱚᱸᱥᱟᱭ ᱢᱮ ᱨᱟᱠᱟᱵ ᱜᱤᱰᱤ ᱠᱟᱠᱚᱣᱟ, ᱛᱟᱦᱞᱮ ᱪᱤᱠᱟᱹ ᱛᱮᱠᱚ ᱟᱹᱥᱩᱞᱚᱜᱼᱟ?" ᱛᱚ ᱞᱤᱴᱟᱹᱭ ᱢᱮᱱ ᱠᱮᱫᱟ, "ᱛᱟᱦᱞᱮ ᱪᱮᱫ ᱦᱩᱭᱩᱜᱼᱟ ᱟᱭᱳ? ᱤᱧ ᱛᱚᱧ ᱵᱩᱡᱮᱫ ᱜᱮᱭᱟ ᱱᱚᱝᱠᱟ ᱠᱚ ᱠᱟᱱᱟ ᱠᱟᱹᱥᱛᱤᱭᱮᱫ ᱠᱚᱣᱟ᱾ ᱛᱟᱦᱞᱮ," ᱢᱮᱱᱫᱟᱭ, "ᱟᱢ ᱫᱚ ᱱᱚᱜᱼᱚᱭ ᱥᱚᱦᱨᱟᱭ ᱪᱟᱸᱫᱳ ᱨᱮᱱᱟᱜ ᱟᱢᱟᱵᱟᱹᱥᱭᱟᱹ ᱨᱮ ᱱᱩᱠᱩ ᱵᱷᱟᱹᱜᱤ ᱴᱷᱤᱠ ᱟᱹᱨᱩᱵ ᱠᱟᱛᱮ, ᱜᱚᱴ ᱴᱟᱺᱰᱤ ᱨᱮ ᱵᱚᱸᱜᱟ ᱠᱟᱛᱮ, ᱟᱨ ᱚᱱᱟ ᱥᱚᱦᱨᱟᱭ ᱦᱟᱴᱟᱜ ᱛᱮ, ᱱᱟᱭᱠᱮ ᱦᱟᱴᱟᱜ ᱛᱮ ᱥᱚᱦᱨᱟᱭ ᱟᱹᱛᱩ ᱛᱮ ᱵᱷᱩᱨᱟᱹᱜ ᱟᱹᱜᱩ ᱠᱟᱛᱮ ᱟᱯᱮ ᱥᱚᱦᱨᱟᱭᱚᱜ ᱯᱮ᱾ ᱟᱨ ᱜᱟᱹᱭ ᱰᱟᱹᱝᱨᱤ ᱠᱚ ᱮᱱᱦᱤᱞᱳᱜ ᱵᱷᱟᱹᱜᱤ ᱴᱷᱤᱠ ᱟᱹᱨᱩᱵ ᱠᱟᱛᱮ ᱢᱤᱫ ᱧᱤᱫᱟᱹ ᱡᱚᱢ ᱧᱩ ᱦᱚᱪᱚ ᱠᱚᱯᱮ, ᱟᱨ ᱧᱤᱫᱟᱹ ᱵᱮᱲᱟ ᱡᱟᱛᱮ ᱦᱚᱲ ᱵᱟᱠᱚ ᱡᱟᱹᱯᱤᱫ, ᱱᱩᱠᱩ ᱡᱟᱜᱟᱨᱱᱟᱭ ᱯᱮ᱾ ᱛᱚ ᱤᱱᱠᱟᱹᱱ ᱟᱵᱚ, ᱛᱟᱦᱞᱮ ᱠᱷᱟᱱ ᱤᱧ ᱥᱮᱨᱢᱟᱯᱩᱨᱤ ᱠᱷᱚᱱ ᱟᱢᱟᱵᱟᱹᱥᱭᱟᱹ ᱨᱮ ᱟᱢ ᱵᱟᱵᱟ ᱟᱛᱮ ᱤᱧ ᱢᱚᱧᱪᱚᱯᱩᱨᱤᱧ ᱟᱬᱜᱚᱱᱟ᱾ ᱟᱬᱜᱚ ᱠᱟᱛᱮ ᱩᱫᱩᱜ ᱟᱭ ᱠᱟᱱ ᱠᱷᱟᱱ ᱛᱟᱦᱞᱮ ᱵᱟᱭ ᱨᱟᱠᱟᱵ ᱠᱚᱣᱟ᱾ ᱛᱟᱦᱞᱮ ᱠᱷᱟᱱ ᱚᱱᱟ ᱚᱱᱠᱟ ᱢᱟᱹᱱᱢᱤ ᱠᱚ ᱥᱟᱹᱛ ᱥᱟᱯᱲᱟᱣ ᱮᱱᱟ ᱠᱚ ᱱᱚᱜᱼᱚ ᱱᱟ ᱥᱮᱨᱮᱧ ᱛᱟᱞᱟᱨᱮ, ᱡᱮ ᱱᱩᱠᱩ ᱢᱤᱥᱨᱟ ᱦᱚᱯᱚᱱ ᱮᱨᱟ, ᱱᱩᱠᱩ ᱫᱚ ᱥᱚᱨᱦᱟᱭ ᱨᱮ ᱩᱱᱠᱩ ᱫᱚ ᱱᱮᱣᱛᱟ ᱵᱟᱨᱛᱮ ᱨᱮᱱᱟᱜ ᱟᱸᱥ ᱛᱟᱠᱚ᱾ ᱛᱟᱦᱞᱮ ᱱᱚᱣᱟ ᱥᱮᱨᱮᱧ ᱨᱮ ᱩᱱᱤ ᱪᱮᱫᱟᱜ ᱱᱩᱠᱩ ᱫᱚ ᱢᱚᱧᱪᱚᱯᱩᱨᱤ ᱨᱮ ᱢᱤᱥᱨᱟ ᱦᱚᱯᱚᱱ ᱮᱨᱟ ᱨᱩᱯ ᱨᱮ ᱟᱭᱳ ᱢᱮᱱᱟᱭᱟ, ᱴᱷᱟᱹᱠᱨᱟᱹᱱ ᱟᱭᱳ ᱢᱮᱱᱟᱭᱟ, ᱱᱩᱭ ᱜᱮ ᱟᱵᱚ ᱢᱚᱧᱪᱚᱯᱩᱨᱤ ᱨᱮᱱᱟᱜ ᱢᱟᱹᱱᱢᱤ ᱵᱟᱧᱪᱟᱣᱮᱫ ᱵᱚᱱᱟ, ᱥᱮ ᱚᱱᱟ ᱥᱟᱝᱜᱮ ᱥᱟᱹᱜᱟᱹᱭ ᱛᱚᱞ ᱟᱠᱟᱱᱟ ᱥᱚᱝᱥᱟᱨ ᱨᱮ᱾ ᱟᱭᱳ ᱵᱟᱵᱟ ᱨᱩᱯ ᱨᱮ ᱢᱮᱱᱟᱭᱟ᱾ ᱟᱵᱚᱨᱮᱱ ᱫᱚ ᱡᱟᱦᱟᱸᱭ ᱢᱤᱥᱨᱟ ᱠᱟᱱᱟᱭ, ᱟᱵᱚᱨ ᱵᱷᱟᱹᱜᱽᱱᱟᱹ ᱛᱟᱠᱚ ᱨᱮᱱ ᱫᱚ ᱟᱭᱳ ᱵᱟᱵᱟ ᱠᱟᱱᱟᱭ᱾ ᱟᱵᱚᱨᱮᱱ ᱡᱟᱦᱟᱸᱭ ᱦᱚᱯᱚᱱ ᱮᱨᱟ ᱠᱟᱱᱟᱭ, ᱩᱱᱤ ᱨᱮᱱ ᱫᱚ ᱜᱚᱲᱚᱢ ᱠᱚᱲᱟ, ᱜᱚᱲᱚᱢ ᱠᱩᱲᱤ ᱨᱮᱱ ᱫᱚ ᱟᱭᱳ ᱵᱟᱵᱟ ᱠᱟᱱᱟᱭ᱾ ᱟᱫᱚ ᱚᱱᱠᱟ ᱞᱮᱠᱟᱛᱮ ᱩᱱᱤ ᱚᱱᱠᱟ ᱦᱤᱡᱩᱜ ᱨᱮ, ᱥᱮᱨᱢᱟ ᱯᱩᱨᱤ ᱠᱷᱚᱱ ᱴᱷᱟᱹᱠᱩᱨ ᱟᱬᱜᱚ ᱠᱟᱛᱮ ᱴᱷᱟᱹᱠᱩᱨ ᱮ ᱩᱫᱩᱜ ᱟᱫᱮ ᱠᱷᱟᱱ, ᱟᱫᱚᱭ ᱞᱟᱹᱭᱫᱟ, "ᱦᱮᱸ, ᱢᱟ ᱱᱚᱜᱼᱚᱭ ᱠᱚ ᱢᱤᱫ ᱧᱤᱫᱟᱹ ᱱᱚᱜᱼᱚᱭ ᱠᱚ ᱡᱚᱢ ᱵᱤ ᱪᱟᱵᱟᱜ ᱠᱚᱣᱟ ᱠᱚ, ᱜᱟᱹᱭ ᱠᱚ ᱡᱟᱜᱟᱨᱱᱟᱭᱮᱫ ᱠᱚᱣᱟ", ᱜᱟᱹᱭ ᱡᱟᱜᱟᱣ ᱨᱮᱱᱟᱜ ᱥᱮᱨᱮᱧ ᱢᱮᱱᱟᱜᱼᱟ᱾ ᱟᱨᱚ ᱱᱩᱠᱩ ᱦᱚᱲ ᱢᱟᱹᱱᱢᱤ ᱠᱚᱫᱚ ᱦᱚᱯᱚᱱ ᱚᱲᱟᱜ ᱨᱮᱱ ᱢᱟᱹᱡᱷᱤ ᱵᱩᱲᱦᱤ ᱟᱹᱭᱩᱨ ᱛᱮ ᱪᱩᱢᱟᱹᱲᱟᱭᱮᱫ ᱠᱚᱣᱟ ᱠᱚ, ᱫᱮᱣᱦᱮ ᱵᱟᱹᱛᱤ ᱟᱛᱮᱫ, ᱦᱟᱴᱟᱜ ᱨᱮ ᱟᱫᱣᱟ ᱪᱟᱣᱞᱮ, ᱫᱷᱩᱵᱤ ᱫᱷᱟᱹᱨᱤᱭᱟᱹ, ᱫᱷᱩᱵᱤ ᱜᱷᱟᱥ ᱟᱛᱮᱫ, ᱟᱨ ᱜᱟᱹᱭ ᱡᱟᱜᱟᱱᱱᱚ ᱢᱮᱱᱟᱜ ᱠᱚᱣᱟ, ᱟᱨ ᱩᱱᱤ ᱫᱚ ᱪᱩᱢᱟᱹᱲᱟᱭᱮᱫ ᱠᱚᱣᱟ, ᱚᱱᱟ ᱥᱮᱨᱮᱧ ᱢᱮᱱᱟᱜ ᱛᱟᱵᱚᱱᱟ᱾ ᱟᱫᱚ ᱱᱚᱣᱟ ᱫᱚ ᱱᱚᱜᱼᱚᱭ ᱦᱚᱯᱚᱱ ᱮᱨᱟ ᱵᱟᱠᱚ ᱱᱮᱣᱛᱟ ᱟᱠᱟᱫᱮᱭᱟ, ᱥᱮ ᱦᱟᱱᱮ ᱟᱭᱳ ᱵᱟᱵᱟ ᱚᱲᱟᱜ ᱨᱮ ᱡᱤᱣᱤ ᱨᱟᱜ ᱮᱫ ᱛᱟᱭ, ᱚᱱᱟ ᱟᱹᱠᱤᱱ ᱡᱮ ᱢᱮᱛᱟᱭ ᱠᱟᱱᱟᱭ, ᱟᱡ ᱚᱲᱟᱜ ᱦᱚᱲᱮ ᱢᱮᱛᱟᱭ ᱠᱟᱱᱟ, "ᱪᱚᱞᱚ ᱜᱚ, ᱦᱟᱱᱮ ᱥᱟᱰᱮ ᱠᱟᱱᱟ, ᱤᱫᱤᱧ ᱢᱮ", ᱚᱱᱟ ᱨᱮᱱᱟᱜ ᱠᱟᱛᱷᱟ᱾ ᱟᱹᱰᱤ ᱱᱟᱯᱟᱭ ᱢᱤᱫᱴᱟᱝ ᱥᱮᱨᱮᱧ ᱟᱨ ᱱᱚᱣᱟ ᱨᱮᱱᱟᱜ ᱵᱷᱮᱫ ᱦᱚᱸ ᱟᱹᱰᱤ ᱱᱟᱯᱟᱭ ᱵᱷᱟᱜᱟᱣ ᱠᱮᱫ ᱛᱟᱵᱚᱱᱟ ᱢᱟᱱᱚᱛᱟᱱ ᱜᱩᱨᱩ ᱵᱟᱵᱟ᱾ ᱮᱱᱛᱮ ᱠᱷᱟᱱ ᱦᱚᱸᱜᱼᱚᱭ ᱡᱮ ᱥᱚᱨᱦᱟᱭ, ᱱᱚᱣᱟ ᱫᱚ ᱦᱟᱹᱛᱤ ᱞᱮᱠᱟᱱ ᱥᱚᱨᱦᱟᱭ ᱯᱚᱨᱚᱵᱽ ᱠᱚ ᱢᱮᱛᱟᱣᱟᱜᱼᱟ᱾ ᱡᱚᱛᱚ ᱦᱚᱲ ᱜᱮ ᱱᱟᱥᱮ ᱱᱟᱥᱮ ᱫᱚᱵᱚᱱ ᱵᱟᱲᱟᱭ ᱜᱮᱭᱟ, ᱢᱮᱱᱠᱷᱟᱱ ᱮᱱ ᱨᱮᱦᱚᱸ ᱜᱩᱨᱩ ᱵᱟᱵᱟᱣᱟᱜ ᱢᱚᱪᱟ ᱠᱷᱚᱱ ᱟᱸᱡᱚᱢ ᱦᱩᱭᱩᱜᱼᱟ ᱡᱮ ᱪᱮᱫᱟᱜ ᱟᱨᱠᱤ ᱦᱟᱹᱛᱤ ᱞᱮᱠᱟᱱ ᱥᱚᱨᱦᱟᱭ ᱫᱚ ᱢᱮᱱᱚᱜᱚᱜ ᱠᱟᱱᱟ᱾ ᱦᱮᱸ, ᱟᱵᱚ ᱦᱚᱲ ᱦᱚᱯᱚᱱᱟᱜ ᱛᱤᱱᱟᱹᱜ ᱵᱚᱸᱜᱟ ᱵᱩᱨᱩ ᱢᱮᱱᱟᱜ ᱫᱚ, ᱚᱱᱟ ᱡᱚᱛᱚ ᱠᱷᱚᱱᱟᱜ ᱱᱚᱣᱟ ᱫᱚ ᱟᱹᱰᱤ ᱢᱟᱨᱟᱝ ᱯᱚᱨᱚᱵᱽ ᱠᱟᱱ ᱛᱟᱵᱚᱱᱟ᱾ ᱱᱚᱣᱟ ᱫᱚ ᱦᱟᱹᱛᱤ ᱥᱚᱸᱜᱮ ᱢᱤᱫᱴᱟᱝ ᱛᱩᱞᱩᱡ ᱟᱠᱟᱫᱟ ᱠᱚ ᱱᱚᱣᱟ ᱦᱚᱛᱮᱡ ᱛᱮᱜᱮ, ᱡᱮ ᱦᱟᱹᱛᱤ ᱫᱚ ᱡᱷᱚᱛᱚ ᱠᱷᱚᱱᱮ ᱢᱟᱨᱟᱝᱟ᱾ ᱛᱤᱱᱟᱹᱜ ᱱᱚᱣᱟ ᱟᱵᱚ ᱛᱤᱱᱟᱹᱜ ᱡᱤᱭᱟᱹᱞᱤ ᱥᱮ ᱢᱮᱱᱟᱜ ᱠᱚᱫᱚ ᱱᱚᱣᱟ ᱫᱷᱟᱹᱨᱛᱤ ᱯᱩᱨᱤ ᱨᱮ, ᱦᱟᱹᱛᱤ ᱡᱷᱚᱛᱚ ᱦᱚᱲ ᱠᱷᱚᱱᱮ ᱢᱟᱨᱟᱝᱟ᱾ ᱛᱟᱦᱞᱮ ᱚᱱᱟ ᱫᱚ ᱩᱱ ᱢᱟᱨᱟᱝᱟᱜ ᱞᱮᱠᱟ ᱠᱟᱱᱟ᱾ ᱛᱟᱦᱞᱮ ᱚᱱᱟ ᱟᱵᱚ ᱱᱚᱣᱟ ᱤᱭᱟᱹᱨᱮ ᱵᱟᱦᱟ ᱥᱮᱨᱮᱧ, ᱱᱚᱣᱟ ᱥᱚᱦᱨᱟᱭ ᱥᱮᱨᱮᱧ ᱨᱮ ᱢᱮᱱᱟᱜ ᱛᱟᱵᱚᱱᱟ ᱡᱮ, "ᱠᱩᱞᱦᱤ ᱠᱩᱞᱦᱤ ᱛᱟᱞᱟᱛᱮ, ᱟᱞᱮ ᱠᱩᱞᱦᱤ ᱛᱟᱞᱟᱛᱮ, ᱦᱟᱹᱛᱤ ᱞᱮᱠᱟᱱ ᱥᱚᱦᱨᱟᱭ ᱫᱮᱱᱮ ᱯᱟᱨᱚᱢ ᱪᱟᱞᱟᱜ ᱠᱟᱱ᱾" ᱱᱟᱥᱮᱱᱟᱜ ᱨᱟᱹᱲ ᱟᱛᱮᱫ ᱜᱚᱢᱠᱮ᱾ ᱫᱮᱥᱮ ᱫᱟᱹᱭᱱᱟ, ᱦᱮᱸ, ᱦᱮᱸ᱾ ᱠᱩᱞᱦᱤ ᱠᱩᱞᱦᱤ ᱛᱟᱞᱟᱛᱮ, ᱱᱟᱞᱮ ᱠᱩᱞᱦᱤ ᱛᱟᱞᱟᱛᱮ, ᱠᱩᱞᱦᱤ ᱠᱩᱞᱦᱤ ᱛᱟᱞᱟᱛᱮ, ᱱᱟᱞᱮ ᱠᱩᱞᱦᱤ ᱛᱟᱞᱟᱛᱮ, ᱦᱟᱹᱛᱤ ᱞᱮᱠᱟᱱᱮ ᱥᱚᱦᱨᱟᱭ ᱫᱟᱹᱭᱱᱟᱭ ᱯᱟᱨᱚᱢ ᱪᱟᱞᱟᱜ ᱠᱟᱱ᱾ ᱱᱟᱞᱮ ᱠᱩᱞᱦᱤ ᱛᱟᱞᱟᱛᱮ, ᱦᱟᱹᱛᱤ ᱞᱮᱠᱟᱱᱮ ᱥᱚᱦᱨᱟᱭ ᱫᱟᱹᱭᱱᱟᱭ ᱯᱟᱨᱚᱢ ᱪᱟᱞᱟᱜ ᱠᱟᱱ᱾ ᱫᱮᱱᱟ ᱫᱟᱹᱭᱱᱟ ᱡᱟᱹᱲᱤ ᱡᱚᱛᱮ, ᱫᱮᱱᱟ ᱫᱟᱹᱭᱱᱟ ᱫᱟᱹᱭᱱᱟ ᱥᱤᱞᱤ ᱵᱟᱵᱮᱨ, ᱫᱮᱱᱟ ᱫᱟᱹᱭᱱᱟ ᱡᱟᱹᱲᱤ ᱡᱚᱛᱮ, ᱫᱮᱱᱟ ᱫᱟᱹᱭᱱᱟ ᱥᱤᱞᱤ ᱵᱟᱵᱮᱨ, ᱦᱟᱹᱛᱤ ᱞᱮᱠᱟᱱ ᱥᱚᱦᱨᱟᱭ ᱫᱟᱹᱭᱞᱟᱝ ᱛᱚᱞ ᱫᱚᱦᱚᱭᱮ᱾ ᱫᱮᱱᱟ ᱫᱟᱹᱭᱱᱟ ᱥᱤᱞᱤ ᱵᱟᱵᱮᱨ, ᱦᱟᱹᱛᱤ ᱞᱮᱠᱟᱱ ᱥᱚᱦᱨᱟᱭ ᱫᱟᱹᱭᱞᱟᱝ ᱛᱚᱞ ᱫᱚᱦᱚᱭᱮ᱾ ᱡᱚᱡᱚᱢ ᱛᱤᱨᱮ ᱦᱟᱹᱛᱤ ᱞᱮᱠᱟᱱ ᱥᱚᱦᱨᱟᱭ ᱫᱟᱹᱭᱱᱟ ᱱᱟᱫᱮᱨᱮ ᱠᱮ᱾ ᱦᱮᱸᱛᱟ ᱞᱮᱸᱜᱟ ᱛᱤᱨᱮ ᱦᱟᱴᱟ, ᱦᱟᱹᱛᱤ ᱞᱮᱠᱟᱱ ᱥᱚᱦᱨᱟᱭ ᱫᱟᱹᱭᱱᱟ ᱱᱟᱫᱮᱨᱮ ᱠᱮ᱾ ᱫᱮᱱᱟ ᱫᱟᱹᱭᱱᱟ ᱞᱚᱴᱟ ᱫᱟᱜ, ᱫᱮᱱᱟ ᱫᱟᱹᱭᱱᱟ ᱥᱩᱵᱟᱹ ᱥᱩᱱᱩᱢ, ᱫᱮᱱᱟ ᱫᱟᱹᱭᱱᱟ ᱞᱚᱴᱟ ᱫᱟᱜ, ᱫᱮᱱᱟ ᱫᱟᱹᱭᱱᱟ ᱥᱩᱵᱟᱹ ᱥᱩᱱᱩᱢ, ᱦᱟᱹᱛᱤ ᱞᱮᱠᱟᱱ ᱥᱚᱦᱨᱟᱭ ᱫᱟᱹᱭᱞᱟᱝ ᱟᱛᱟᱝ ᱫᱟᱨᱟᱢᱮ᱾ ᱫᱮᱱᱟ ᱫᱟᱹᱭᱱᱟ ᱞᱚᱴᱟ ᱫᱟᱜ, ᱦᱟᱹᱛᱤ ᱞᱮᱠᱟᱱ ᱥᱚᱦᱨᱟᱭ ᱫᱟᱹᱭᱞᱟᱝ ᱟᱛᱟᱝ ᱫᱟᱨᱟᱢᱮ᱾ ᱫᱟᱹᱭᱱᱟ ᱫᱟᱹᱭᱱᱟ ᱞᱚᱴᱟ ᱫᱟᱜ, ᱦᱟᱹᱛᱤ ᱞᱮᱠᱟᱱ ᱥᱚᱵᱷᱟ ᱫᱟᱹᱭᱱᱟ ᱛᱟᱛᱟᱝ ᱫᱟᱨᱟᱢ ᱢᱮ᱾ ᱟᱹᱰᱤ ᱪᱮᱦᱨᱟᱱ ᱥᱮᱨᱮᱧ᱾ ᱟᱫᱚ ᱜᱩᱨᱩ ᱵᱟᱵᱟ ᱡᱟᱦᱟᱸ ᱠᱟᱛᱷᱟᱢ ᱢᱮᱱᱮᱫ ᱛᱟᱦᱮᱸᱫ ᱡᱮ ᱚᱱᱮ ᱦᱟᱹᱛᱤ ᱞᱮᱠᱟᱱᱤᱡ ᱥᱚᱨᱦᱟᱭ ᱠᱚ ᱚᱸᱰᱮ ᱠᱚ ᱟᱛᱟᱝ ᱫᱟᱨᱟᱢ ᱠᱮᱫᱮᱭᱟ, ᱚᱲᱟᱜ ᱟᱫᱮᱨ ᱟᱹᱜᱩ ᱠᱮᱫᱮᱭᱟ ᱠᱚ᱾ ᱟᱫᱚ ᱮᱱᱛᱮ ᱠᱷᱟᱱ ᱪᱮᱫᱟᱜ ᱦᱟᱹᱛᱤ ᱞᱮᱠᱟ ᱛᱩᱞᱩᱡ ᱟᱠᱟᱱᱟ, ᱡᱟᱦᱟᱸ ᱜᱟᱞᱢᱟᱨᱟᱣ ᱮᱢ ᱞᱟᱹᱭᱮᱫ ᱛᱟᱵᱚᱱ ᱛᱟᱦᱮᱸᱫ, ᱚᱸᱰᱮᱧ ᱠᱮᱪᱮᱫ ᱞᱮᱫ ᱢᱮᱭᱟ, ᱟᱫᱚ ᱢᱟ ᱚᱱᱟ ᱞᱟᱹᱭ ᱯᱩᱨᱟᱹᱣ ᱛᱟᱵᱚᱱ ᱢᱮ᱾ ᱦᱮᱸ, ᱟᱫᱚ ᱥᱮᱨᱢᱟᱯᱩᱨᱤ ᱨᱮ ᱟᱵᱚ ᱫᱚ ᱥᱟᱱᱟᱢᱟᱜ ᱠᱟᱛᱷᱟ ᱜᱮᱛᱚ ᱡᱚᱢᱥᱤᱢ ᱵᱤᱱᱛᱤ ᱨᱮᱱᱟᱜ ᱟᱵᱚ ᱥᱟᱥᱛᱚᱨ ᱠᱟᱛᱷᱟ, ᱚᱱᱟ ᱵᱤᱱᱛᱤ ᱠᱟᱛᱷᱟ ᱠᱷᱚᱱ ᱦᱮᱡ ᱟᱠᱟᱱᱟ᱾ ᱛᱚ ᱥᱟᱥᱛᱚᱨ ᱨᱮᱱᱟᱜ ᱠᱟᱛᱷᱟ ᱨᱮ ᱢᱤᱫ ᱥᱚᱢᱚᱭ ᱫᱚ ᱱᱩᱠᱩ ᱢᱚᱬᱮ ᱵᱚᱭᱦᱟ ᱠᱚ, ᱢᱚᱬᱮ ᱠᱚ ᱟᱠᱚᱨᱮᱱ ᱢᱤᱥᱨᱟ ᱵᱟᱹᱨᱩ ᱵᱟᱹᱨᱰᱩ ᱨᱮᱱ ᱠᱚᱞᱮ ᱵᱟᱞᱮ ᱦᱩᱭᱩᱜ ᱛᱮᱜᱮ ᱦᱤᱥᱠᱟᱹ ᱨᱤᱥᱟᱹᱣ ᱛᱮ ᱩᱱᱤ ᱵᱟᱹᱨᱩ ᱵᱟᱹᱨᱰᱩ ᱨᱮᱱ ᱡᱟᱦᱟᱸᱭ ᱢᱩᱨᱢᱩ ᱠᱚᱲᱟ, ᱢᱩᱨᱢᱩ ᱮᱸᱜᱟ ᱦᱚᱯᱚᱱ ᱱᱩᱭ ᱢᱩᱨᱢᱩ ᱠᱚᱲᱟ, ᱟᱠᱚ ᱠᱟᱰᱟ ᱜᱩᱯᱤ ᱜᱩᱯᱤ ᱛᱟᱦᱮᱸ ᱠᱟᱱ ᱛᱟᱠᱚᱣᱟ, ᱩᱱᱤ ᱠᱟᱰᱟ ᱵᱚᱸᱜᱟ ᱨᱮ, ᱠᱟᱰᱟ ᱨᱮ ᱨᱚᱨᱚᱜ ᱵᱚᱸᱜᱟ ᱥᱟᱝ ᱥᱤᱸᱜᱟᱹᱨ ᱠᱟᱛᱮ ᱱᱩᱭ ᱠᱚ ᱨᱚᱜ ᱜᱚᱡ ᱦᱚᱪᱚ ᱞᱮᱫᱮᱭᱟ᱾ ᱛᱟᱦᱞᱮ ᱨᱚᱜ ᱜᱚᱡ ᱦᱚᱪᱚ ᱞᱮᱫᱮ ᱠᱷᱟᱱ ᱠᱚ, ᱩᱱᱠᱩ ᱛᱚᱨᱚᱯ ᱥᱤᱢᱤ ᱦᱩᱭᱱᱟ, ᱚᱱᱟ ᱢᱤᱫᱴᱟᱝ ᱨᱤᱥᱟᱹᱣ ᱯᱟᱯ ᱵᱚᱞᱚᱭᱮᱱᱟ᱾ ᱛᱟᱦᱞᱮ ᱞᱤᱴᱟᱹ ᱩᱱᱠᱩ ᱢᱮᱛᱟᱜ ᱠᱚᱣᱟ ᱢᱚᱬᱮ ᱠᱚ ᱡᱮ ᱟᱯᱮ ᱱᱚᱜᱼᱚᱭ ᱡᱮ ᱢᱤᱥᱨᱟ ᱡᱟᱶᱟᱭ ᱯᱮ ᱜᱚᱡ ᱠᱮᱫᱮᱭᱟ, ᱜᱚᱡ ᱦᱚᱪᱚ ᱠᱮᱫᱮᱭᱟ ᱯᱮ ᱨᱤᱥᱟᱹᱣ ᱵᱚᱞᱚᱣᱟᱜ ᱛᱮ, ᱩᱱᱠᱩ ᱟᱹᱰᱤ ᱩᱛᱟᱹᱨ ᱯᱚᱝᱲᱟ ᱠᱚ ᱦᱩᱭᱩᱜ ᱠᱟᱱᱛᱮ ᱮᱸᱰᱮᱱ ᱥᱤᱧ ᱢᱟᱫᱟᱱ ᱥᱤᱧ ᱯᱮ ᱴᱩᱣᱟᱹᱨ ᱠᱮᱫ ᱠᱚᱣᱟ ᱱᱩᱠᱩ᱾ ᱛᱟᱦᱞᱮ ᱢᱚᱧᱪᱚᱯᱩᱨᱤ ᱨᱮ ᱡᱮ ᱦᱤᱞᱳᱜ ᱱᱩᱠᱩ ᱜᱟᱹᱭ ᱠᱟᱰᱟ ᱰᱟᱝᱨᱟ ᱱᱚᱝᱠᱟ ᱫᱮᱵᱟ ᱥᱮᱵᱟ ᱦᱩᱭᱩᱜᱼᱟ, ᱩᱱᱠᱩᱣᱟᱜ ᱫᱮᱵᱟ ᱥᱮᱵᱟ ᱨᱮ ᱟᱯᱮ ᱱᱩᱠᱩ ᱢᱤᱥᱨᱟ ᱡᱟᱶᱟᱭ ᱫᱚ ᱚᱲᱟᱜ ᱨᱮ ᱢᱟᱹᱱ ᱠᱚ ᱦᱩᱭᱩᱜ ᱛᱟᱯᱮᱭᱟ᱾ ᱛᱚᱵᱮ ᱱᱟ ᱱᱚᱣᱟ ᱟᱯᱮᱭᱟᱜ ᱡᱟᱦᱟᱸ ᱵᱟᱹᱲᱤᱡ ᱯᱮ, ᱯᱟᱯ ᱨᱮ ᱨᱤᱥᱟᱹᱣ ᱯᱮ ᱠᱟᱹᱢᱤ ᱠᱟᱫ ᱫᱚ ᱱᱚᱣᱟ ᱨᱮᱱᱟᱜ ᱫᱚ ᱤᱠᱟᱹ ᱯᱮ ᱧᱟᱢᱟ᱾ ᱟᱫᱚ ᱚᱱᱟ ᱞᱮᱠᱟᱛᱮ ᱚᱱᱟ ᱩᱱᱠᱩ ᱢᱚᱧᱪᱚᱯᱩᱨᱤ ᱨᱮ ᱱᱩᱠᱩ ᱢᱚᱬᱮ ᱠᱚ ᱛᱩᱨᱩᱭ ᱠᱚ ᱩᱱᱠᱩᱣᱟᱜ ᱮᱱ ᱦᱤᱞᱳᱜ ᱱᱚᱣᱟ ᱯᱟᱯ ᱠᱟᱹᱢᱤ ᱠᱷᱟᱹᱛᱤᱨ ᱛᱮ ᱮᱱ ᱦᱤᱞᱳᱜ ᱠᱚ ᱞᱤᱴᱟᱹᱭ ᱞᱟᱹᱭᱟᱫ ᱠᱚ ᱛᱟᱦᱮᱱ ᱠᱷᱟᱹᱛᱤᱨ ᱛᱮ, ᱡᱚᱠᱷᱚᱱ ᱜᱮ ᱥᱮᱨᱢᱟ ᱴᱤᱨᱮ ᱥᱚᱨᱦᱟᱭ ᱪᱟᱸᱫᱚᱭ ᱵᱚᱞᱚᱱᱟ, ᱚᱱᱟ ᱥᱚᱨᱦᱟᱭ ᱨᱮ ᱱᱩᱠᱩ ᱡᱚᱛᱚ ᱡᱮᱨᱮᱲ ᱯᱚᱛᱟᱣ ᱠᱟᱛᱮ ᱫᱟᱸᱥᱟᱭ ᱯᱟᱨᱚᱢ ᱞᱮᱱᱠᱷᱟᱱ ᱜᱮ ᱥᱚᱨᱦᱟᱭ ᱨᱮ ᱱᱩᱠᱩ ᱢᱤᱥᱨᱟ ᱡᱚᱛᱚ ᱠᱚ ᱱᱮᱣᱛᱟ ᱠᱚᱣᱟ ᱢᱤᱫ ᱫᱷᱟᱨᱮ ᱠᱷᱚᱱᱟᱜ᱾ ᱜᱟᱹᱭ ᱰᱟᱝᱨᱤ ᱠᱚ ᱫᱮᱵᱟ ᱥᱮᱵᱟ ᱠᱚᱣᱟ ᱠᱚ᱾ ᱟᱨ ᱚᱱᱟ ᱥᱟᱶ ᱥᱟᱶᱛᱮ ᱢᱟᱹᱱᱢᱤ ᱥᱳᱥ ᱥᱟᱨ ᱱᱟᱭᱴᱮ ᱜᱷᱟᱴᱟ ᱛᱮ ᱟᱹᱛᱩ ᱨᱮ ᱥᱚᱨᱦᱟᱭ ᱟᱹᱜᱩ ᱠᱟᱛᱮ ᱥᱚᱨᱦᱟᱭ ᱨᱮᱠᱚ ᱯᱚᱨᱚᱵᱚᱜᱼᱟ᱾ ᱟᱵᱚᱣᱟᱜ ᱛᱤᱱᱟᱹᱜ ᱵᱚᱸᱜᱟ ᱵᱩᱨᱩ ᱢᱮᱱᱟᱜ ᱫᱚ, ᱱᱚᱣᱟ ᱠᱷᱚᱱ, ᱱᱚᱣᱟ ᱨᱮᱱᱟᱜ ᱡᱚᱛᱚ ᱠᱷᱚᱱᱟᱜ ᱡᱮᱞᱮᱧᱟ, ᱢᱟᱱᱮ ᱥᱟᱸᱜᱮ ᱢᱟᱦᱟ ᱨᱮᱱᱟᱜ ᱯᱚᱨᱚᱵᱽ ᱫᱚ ᱟᱵᱚ ᱫᱚ ᱱᱚᱜᱼᱚ ᱱᱟ ᱥᱚᱨᱦᱟᱭ ᱠᱟᱱ ᱛᱟᱵᱚᱱᱟ᱾ ᱱᱚᱣᱟ ᱫᱚ ᱢᱚᱬᱮ ᱥᱤᱧ ᱢᱚᱬᱮ ᱧᱤᱫᱟᱹ ᱨᱮᱱᱟᱜ ᱠᱟᱱᱟ᱾ ᱟᱫᱚ ᱚᱱᱟ ᱦᱚᱛᱮᱡ ᱛᱮ ᱱᱚᱣᱟ ᱫᱚ ᱢᱟᱱᱮ ᱞᱟᱨᱡᱮᱥᱴ ᱚᱣᱟᱱ, ᱡᱚᱛᱚ ᱠᱷᱚᱱᱟᱜ ᱢᱟᱨᱟᱝ ᱠᱷᱟᱹᱛᱤᱨ ᱛᱮᱜᱮ ᱱᱚᱣᱟ ᱫᱚ ᱦᱟᱹᱛᱤ ᱫᱚ ᱟᱯᱟᱱᱮᱫ ᱠᱟᱛᱷᱟ ᱛᱮ ᱦᱟᱹᱛᱤ ᱞᱮᱠᱟᱱ ᱥᱮ ᱡᱮ ᱛᱤᱱ ᱢᱟᱨᱟᱝ ᱟᱭ, ᱡᱮ ᱦᱟᱹᱛᱤ ᱞᱮᱠᱟᱱᱟᱭ, ᱢᱟᱱᱮ ᱟᱹᱰᱤ ᱢᱟᱨᱟᱝ ᱟᱭ᱾ ᱱᱚᱣᱟ ᱫᱚ ᱢᱤᱫᱴᱟᱝ ᱟᱯᱟᱱᱮᱫ ᱠᱟᱛᱷᱟ ᱛᱮ ᱱᱚᱣᱟ ᱠᱟᱛᱷᱟ ᱠᱚ ᱞᱟᱹᱭ ᱠᱟᱫᱟ᱾ ᱢᱟᱱᱮ ᱡᱚᱛᱚ ᱠᱷᱚᱱ ᱢᱟᱨᱟᱝ ᱜᱮᱭᱟ ᱟᱨ ᱢᱚᱬᱮ ᱢᱟᱦᱟ, ᱢᱮᱱᱫᱚ ᱢᱚᱬᱮ ᱥᱤᱧ ᱢᱚᱬᱮ ᱧᱤᱫᱟᱹ ᱦᱩᱭᱩᱜᱼᱟ, ᱚᱱᱟ ᱠᱷᱟᱹᱛᱤᱨ ᱜᱮ ᱱᱚᱣᱟ ᱦᱟᱹᱛᱤ ᱥᱟᱞᱟᱜ ᱛᱩᱞᱩᱡ ᱦᱩᱭ ᱠᱟᱱᱟ᱾ ᱮᱱᱛᱮ ᱠᱷᱟᱱ ᱥᱚᱨᱦᱟᱭ ᱨᱮᱱᱟᱜ ᱱᱚᱣᱟ ᱱᱟᱜᱟᱢ ᱠᱚ ᱛᱤᱦᱤᱧ ᱦᱚᱭᱛᱳ ᱠᱤᱪᱷᱩ ᱠᱤᱪᱷᱩ ᱡᱟᱭᱜᱟ ᱨᱮ ᱟᱫ ᱟᱠᱟᱱᱟ᱾ ᱴᱷᱤᱠ ᱚᱱᱠᱟ ᱜᱮ ᱥᱚᱨᱦᱟᱭ ᱵᱟᱵᱚᱫ ᱛᱮ ᱟᱭᱢᱟ ᱠᱤᱪᱷᱩ ᱠᱩᱠᱞᱤ ᱦᱤᱡᱩᱜᱼᱟ᱾ ᱟᱫᱚ ᱱᱚᱜᱼᱚᱭ ᱡᱮ ᱜᱩᱨᱩ ᱵᱟᱵᱟᱢ ᱞᱟᱹᱭ ᱠᱮᱫᱟ ᱡᱮ ᱥᱚᱨᱦᱟᱭ ᱫᱚ ᱥᱚᱨᱦᱟᱭ ᱪᱟᱸᱫᱳ ᱨᱮᱱᱟᱜ ᱡᱟᱦᱟᱸ ᱟᱢᱵᱟᱵᱟᱹᱥᱭᱟᱹ, ᱩᱱ ᱡᱚᱠᱷᱚᱡ ᱠᱚ ᱥᱚᱨᱦᱟᱭᱚᱜᱼᱟ᱾ ᱟᱫᱚ ᱮᱱᱛᱮ ᱠᱷᱟᱱ ᱚᱱᱟ ᱢᱤᱫ ᱡᱚᱠᱷᱚᱡ ᱜᱮ ᱜᱚᱴᱟ ᱨᱮᱱ ᱥᱟᱱᱛᱟᱲ ᱠᱚ ᱥᱚᱨᱦᱟᱭᱚᱜᱼᱟ, ᱥᱮ ᱱᱚᱣᱟ ᱥᱚᱨᱦᱟᱭ ᱨᱮᱦᱚᱸ ᱡᱟᱦᱟᱱᱟᱜ ᱵᱷᱮᱜᱟᱨ ᱧᱮᱞ ᱧᱟᱢ ᱟᱠᱟᱱᱟ ᱡᱮ ᱮᱴᱟᱜ ᱠᱚ ᱥᱚᱢᱚᱭ ᱨᱮᱦᱚᱸ ᱠᱚ ᱥᱚᱨᱦᱟᱭᱚᱜ ᱠᱟᱱᱟ? ᱦᱮᱸ, ᱱᱤᱛᱚᱜ ᱫᱚ ᱦᱚᱲ ᱟᱹᱰᱤ ᱨᱚᱠᱚᱢ ᱛᱮ ᱱᱚᱣᱟ ᱥᱚᱨᱦᱟᱭ ᱨᱮᱱᱟᱜ ᱚᱱᱟ ᱨᱟᱹᱥᱠᱟᱹ ᱥᱟᱸᱜᱮ ᱞᱟᱹᱜᱤᱫ ᱟᱨᱦᱚᱸ ᱠᱚ ᱟᱢᱵᱟᱵᱟᱹᱥᱭᱟᱹ ᱵᱟᱫ ᱠᱟᱛᱮ ᱦᱟᱱᱟ ᱱᱚᱣᱟ ᱥᱚᱨᱦᱟᱭ ᱪᱟᱸᱫᱳ ᱨᱮᱱᱟᱜ ᱠᱩᱱᱟᱹᱢᱤ ᱨᱮᱠᱚ ᱥᱚᱨᱦᱟᱭᱚᱜ ᱠᱟᱱᱟ᱾ ᱟᱨᱦᱚᱸ ᱚᱱᱟ ᱟᱵᱚ ᱡᱟᱦᱟᱸ ᱢᱟᱨᱮ ᱫᱤᱥᱚᱢ ᱠᱟᱱ ᱫᱚ, ᱡᱟᱦᱟᱸ ᱫᱤᱥᱚᱢ ᱨᱮ ᱟᱵᱚᱨᱮᱱ ᱦᱩᱞᱜᱟᱹᱨᱤᱭᱟᱹ ᱠᱚ ᱡᱟᱱᱟᱢ ᱞᱮᱱᱟ, ᱥᱤᱫᱩ ᱠᱟᱹᱱᱦᱩ ᱠᱤᱱ ᱡᱟᱱᱟᱢ ᱞᱮᱱᱟ, ᱚᱱᱟ ᱫᱤᱥᱚᱢ ᱨᱮ ᱚᱱᱟ ᱥᱚᱨᱦᱟᱭ ᱚᱠᱛᱚ ᱨᱮ ᱦᱚᱲ ᱦᱩᱞ ᱦᱩᱭᱱᱟ, ᱵᱟᱠᱚ ᱥᱚᱨᱦᱟᱭ ᱫᱟᱲᱮᱭᱟᱫᱟ᱾ ᱥᱚᱨᱦᱟᱭ ᱨᱩᱣᱟᱹᱲ ᱦᱤᱡᱩᱜ ᱛᱮ ᱱᱚᱣᱟ ᱥᱚᱨᱦᱟᱭ ᱵᱚᱸᱜᱟ, ᱟᱜᱷᱟᱲ ᱵᱚᱸᱜᱟ, ᱯᱩᱥ ᱵᱚᱸᱜᱟ ᱯᱟᱲᱟᱣ ᱮᱱᱟ᱾ ᱡᱟᱜᱮ ᱠᱚ ᱨᱚᱦᱚᱭ ᱞᱮᱫᱟ, ᱚᱱᱟ ᱩᱱᱠᱩ ᱫᱚ ᱚᱱᱟ ᱯᱩᱥ ᱨᱮ ᱥᱟᱠᱨᱟᱛᱚᱜ ᱞᱟᱦᱟ ᱨᱮᱠᱚ ᱥᱚᱨᱦᱟᱭᱮᱱᱟ᱾ ᱚᱱᱟ ᱞᱮᱠᱟᱛᱮ ᱚᱱᱟ ᱫᱤᱥᱚᱢ ᱨᱮᱫᱚ ᱥᱟᱠᱨᱟᱛ ᱞᱟᱦᱟ ᱨᱮᱜᱮ ᱥᱚᱨᱦᱟᱭ ᱟᱹᱛᱤᱧ ᱟᱠᱟᱱᱟ᱾ ᱟᱫᱚ ᱡᱟᱦᱟᱸ ᱛᱤᱱᱟᱹᱜ ᱠᱚ ᱱᱚᱣᱟ ᱠᱚ ᱦᱟᱱᱛᱮ ᱱᱟᱛᱮ ᱠᱟᱱ ᱨᱮᱦᱚᱸ, ᱢᱩᱞ ᱫᱚ ᱥᱚᱨᱦᱟᱭ ᱨᱮᱱᱟᱜ ᱟᱢᱵᱟᱵᱟᱹᱥᱭᱟᱹ ᱜᱮ ᱟᱵᱚᱣᱟᱜ ᱫᱚ ᱚᱱᱟ ᱫᱚ ᱥᱚᱨᱦᱟᱭ ᱠᱟᱱᱟ᱾ ᱪᱮᱫᱟᱜ ᱵᱟᱝ ᱠᱟᱱᱟ? ᱟᱵᱚ ᱜᱟᱹᱭ ᱡᱮ ᱡᱟᱜᱟᱱᱱᱚ ᱦᱩᱭᱩᱜ ᱫᱚ, ᱜᱚᱰ ᱨᱮ ᱵᱚᱸᱜᱟ ᱦᱩᱭᱩᱜ ᱫᱚ, ᱚᱱᱟ ᱜᱚᱰ ᱵᱚᱸᱜᱟ ᱥᱚᱸᱜᱮ ᱟᱢᱵᱟᱵᱟᱹᱥᱭᱟᱹ ᱨᱮᱱᱟᱜ ᱠᱟᱛᱷᱟ ᱨᱮ ᱚᱱᱟ ᱢᱮᱱᱟᱜᱼᱟ᱾ ᱡᱮᱢᱚᱱ ᱠᱚ ᱦᱩᱭ ᱨᱮ ᱟᱹᱥᱤᱱ ᱫᱟᱸᱥᱟᱭᱮ ᱯᱟᱨᱚᱢᱮᱱᱟ, ᱥᱚᱨᱦᱟᱭᱮ ᱵᱚᱞᱚᱭᱮᱱᱟ, ᱳᱭ ᱨᱮ ᱚᱲᱤ ᱜᱮᱞᱟ ᱟᱢᱵᱟᱵᱟᱹᱥᱭᱟᱹ ᱨᱟᱛ ᱦᱚ᱾ ᱱᱟ ᱠᱟᱸᱫᱚ ᱱᱟ ᱠᱷᱮᱨᱚ ᱥᱤᱨᱚᱢᱚᱱᱤ ᱜᱟᱭᱚ ᱨᱮ, ᱯᱟᱸᱪᱚ ᱯᱚᱛᱟᱭ ᱫᱚᱥ ᱫᱤᱱᱚ ᱜᱟᱭᱚ ᱨᱮ᱾ ᱟᱫᱚ ᱱᱚᱜᱼᱚᱭ ᱡᱮ ᱜᱟᱹᱭ ᱡᱟᱜᱟᱣ, ᱱᱚᱣᱟ ᱜᱟᱹᱭ ᱡᱟᱜᱟᱣ ᱫᱚ ᱚᱠᱟ ᱦᱤᱞᱳᱜ ᱦᱩᱭᱩᱜᱼᱟ ᱜᱚᱝᱠᱮ? ᱚᱱᱟ ᱫᱚ ᱚᱢᱟᱵᱟᱹᱥᱭᱟᱹ ᱧᱤᱫᱟᱹ ᱦᱩᱭᱩᱜᱼᱟ᱾ ᱚᱢᱟᱵᱟᱹᱥᱭᱟᱹ ᱧᱤᱫᱟᱹ᱾ ᱟᱫᱚ ᱱᱚᱜᱼᱚᱭ ᱡᱮ ᱡᱟᱦᱟᱸ ᱜᱟᱹᱭ ᱡᱟᱜᱟᱣ ᱨᱮᱱᱟᱜ ᱥᱮᱨᱮᱧ, ᱟᱫᱚ ᱱᱚᱣᱟ ᱥᱮᱨᱮᱧ ᱦᱚᱸ ᱤᱧ ᱫᱚᱧ ᱟᱥᱚᱜᱼᱟ ᱡᱮ ᱨᱟᱹᱲ ᱛᱟᱞᱟ ᱛᱮᱜᱮ ᱦᱩᱭ ᱦᱚᱪᱚ᱾ ᱦᱮᱸ, ᱢᱟ ᱴᱷᱤᱠ ᱜᱮᱭᱟ᱾ ᱱᱚᱦᱤ ᱨᱮ ᱫᱟᱸᱥᱟᱭ ᱯᱟᱨᱚᱢᱮᱱᱟ, ᱥᱚᱦᱨᱟᱭ ᱵᱚᱞᱚᱭᱮᱱᱟ ᱜᱚᱦᱤᱨᱮ, ᱯᱚᱲᱤ ᱜᱮᱞᱟ ᱟᱢᱟᱵᱟᱹᱥᱭᱟᱹ ᱨᱟᱛ ᱦᱳ᱾ ᱱᱟ ᱠᱟᱸᱫᱚ ᱱᱟ ᱠᱷᱮᱨᱚ ᱥᱤᱨᱟᱢᱚᱛᱤ ᱜᱟᱭᱚᱨᱮ, ᱠᱚᱞᱚᱜᱚᱞᱤᱱ ᱫᱮᱭᱚᱛᱚ ᱫᱷᱩᱵᱚ ᱫᱷᱟᱱ ᱦᱮ᱾ ᱜᱚᱦᱤᱨᱮ ᱜᱚᱦᱤᱨᱮ ᱡᱟᱜᱚ ᱢᱟ ᱞᱚᱠᱠᱷᱤ, ᱡᱟᱜᱚ ᱢᱟ ᱵᱷᱚᱜᱚᱵᱚᱛᱤ ᱜᱚᱦᱤᱨᱮ, ᱡᱟᱜᱚ ᱛᱚ ᱟᱢᱟᱵᱟᱹᱥᱭᱟᱹ ᱨᱟᱛ ᱦᱳ᱾ ᱞᱟᱦᱟ ᱨᱮᱱᱟᱜ ᱯᱨᱚᱛᱤᱯᱷᱚᱞᱚᱱ ᱫᱮᱦᱚ ᱢᱟ ᱞᱚᱪᱷᱢᱚᱱ, ᱯᱟᱸᱪᱚ ᱯᱩᱛᱟᱭ ᱫᱚᱥᱚ ᱫᱷᱮᱲᱩ ᱜᱟᱭᱚ ᱨᱮ᱾ ᱟᱫᱚ ᱱᱚᱜᱼᱚ ᱱᱚᱝᱠᱟ ᱟᱢᱟᱵᱟᱹᱥᱭᱟᱹ ᱧᱤᱫᱟᱹ ᱢᱟᱹᱡᱷᱤ ᱦᱟᱲᱟᱢᱟᱜ ᱟᱹᱭᱩᱨ ᱛᱮ ᱟᱛᱳ ᱨᱮ ᱠᱚᱲᱟ ᱜᱤᱫᱽᱨᱟᱹ ᱠᱚ ᱴᱟᱢᱟᱠ ᱛᱩᱢᱫᱟᱜ ᱟᱛᱮ ᱢᱟᱹᱱᱢᱤ ᱠᱚ ᱡᱟᱜᱟᱣᱮᱫ ᱠᱚᱣᱟ᱾ ᱢᱟᱹᱱᱢᱤ ᱠᱚ, ᱜᱟᱹᱭ ᱫᱚ ᱵᱟᱠᱚ ᱡᱟᱜᱟᱣᱮᱫ ᱠᱚᱣᱟ, ᱢᱟᱹᱱᱢᱤ ᱡᱟᱛᱮ ᱵᱟᱠᱚ ᱡᱟᱹᱯᱤᱫ᱾ ᱞᱤᱴᱟᱹᱭ ᱢᱮᱱ ᱠᱟᱫ ᱠᱚᱣᱟ, ᱮᱱᱦᱤᱞᱳᱜ ᱟᱭᱳ ᱟᱵᱚ ᱫᱚ ᱩᱱᱤ ᱵᱟᱵᱟᱭ ᱟᱹᱜᱩᱭᱮᱭᱟ, ᱢᱟᱱᱮ ᱴᱷᱟᱹᱠᱨᱟᱹᱱ ᱴᱷᱟᱹᱠᱩᱨ ᱢᱚᱧᱪᱚᱯᱩᱨᱤ ᱛᱮ ᱟᱹᱜᱩᱭᱮᱭᱟᱭ᱾ ᱛᱟᱦᱞᱮ ᱡᱚᱠᱷᱚᱱ ᱜᱮ ᱢᱤᱫᱴᱟᱝ ᱱᱚᱝᱠᱟᱱ ᱜᱟᱹᱭ ᱡᱟᱜᱟᱣ ᱠᱚ ᱵᱚᱞᱚᱭᱮᱱᱟ, ᱜᱚᱲᱟ ᱨᱮᱠᱚ ᱱᱚᱝᱠᱟ ᱠᱚ ᱥᱮᱨᱮᱧ ᱠᱮᱫᱟ, ᱜᱟᱹᱭ ᱠᱚ ᱡᱟᱜᱟᱣ ᱠᱮᱫ ᱠᱚᱣᱟ, ᱟᱨᱟᱫᱷᱚᱱ ᱠᱮᱫᱟ ᱠᱚ ᱴᱷᱟᱹᱠᱩᱨᱟᱜ᱾ ᱚᱦᱤᱨᱮ ᱢᱟᱱᱮ ᱦᱚᱨᱤ ᱦᱮ, ᱦᱚᱨᱤ ᱦᱮ ᱢᱟᱱᱮ ᱴᱷᱟᱹᱠᱩᱨ ᱠᱚ ᱦᱚᱦᱚᱣᱟᱭ ᱠᱟᱱᱟ᱾ ᱛᱟᱦᱞᱮ ᱩᱱᱤ ᱴᱷᱟᱹᱠᱩᱨ ᱨᱮᱱ ᱚᱝᱥᱚ ᱠᱟᱱᱟ ᱠᱚ, ᱚᱱᱟᱨᱮ ᱡᱟᱦᱟᱸᱭ ᱚᱲᱟᱜ ᱟᱵᱚᱨᱮᱱ ᱜᱟᱹᱞᱤᱢ ᱠᱟᱱᱟᱭ, ᱵᱟᱵᱟ ᱢᱮᱱᱟᱭ ᱫᱚ, ᱟᱨ ᱱᱩᱭ ᱫᱚ ᱚᱲᱟᱜ ᱨᱮ ᱥᱚᱸᱜᱮ ᱛᱮ ᱵᱮᱨᱮᱫ ᱠᱟᱛᱮ ᱟᱞᱟ ᱛᱟᱲᱟᱛᱟᱲᱤ ᱜᱚᱲᱟ ᱵᱚᱞᱚ ᱠᱟᱛᱮ ᱢᱮᱱ ᱠᱟᱛᱮ ᱩᱱᱠᱩ ᱤᱭᱟᱹ ᱠᱚ, "ᱢᱟ, ᱢᱟ, ᱵᱮᱨᱮᱫ ᱢᱮ, ᱵᱮᱨᱮᱫ ᱢᱮ, ᱨᱟᱺᱜᱤᱭᱟᱹ, ᱨᱟᱺᱜᱤᱭᱟᱹ, ᱢᱟ, ᱠᱟᱞᱤᱱᱫᱤ ᱵᱮᱨᱮᱫ ᱢᱮ, ᱢᱟ᱾" ᱟᱨ ᱡᱚᱢ ᱮᱢᱟᱱ ᱠᱚᱣᱟ, ᱢᱤᱫ ᱧᱤᱫᱟᱹ ᱠᱚ ᱡᱚᱢ ᱧᱩ ᱦᱚᱪᱚ ᱠᱚᱣᱟ᱾ ᱟᱨ ᱠᱩᱲᱤ ᱜᱤᱫᱽᱨᱟᱹ ᱫᱚ ᱟᱭᱳ ᱫᱚ ᱢᱟᱹᱡᱷᱤ ᱵᱩᱰᱷᱤ ᱟᱭᱳ ᱛᱮ ᱚᱲᱟᱜ ᱚᱲᱟᱜ ᱫᱚ ᱡᱟᱛᱮ ᱦᱚᱲ ᱵᱟᱠᱚ ᱡᱟᱹᱯᱤᱫ, ᱱᱩᱭ ᱠᱚ ᱫᱷᱩᱵᱤ ᱫᱷᱟᱹᱱᱤ ᱠᱚᱣᱟ ᱠᱚ, ᱪᱩᱢᱟᱹᱲᱟ ᱠᱚᱣᱟ᱾ ᱚᱱᱟ ᱦᱚᱸ ᱟᱵᱚᱣᱟᱜ ᱚᱱᱠᱟᱱᱟᱜ ᱥᱮᱨᱣᱟ ᱢᱮᱱᱟᱜ ᱛᱟᱵᱚᱱᱟ ᱡᱮ ᱱᱮ ᱨᱮᱸᱜᱮ ᱟᱢ ᱨᱮᱸᱜᱮ ᱛᱮ ᱥᱟᱭ ᱨᱮᱸᱜᱮ ᱱᱟᱹᱭ ᱯᱟᱨᱚᱢ, ᱜᱟᱰᱟ ᱯᱟᱨᱚᱢ, ᱵᱟᱞᱟ ᱵᱟᱲᱮ, ᱥᱟᱛᱟ ᱵᱟᱲᱮ, ᱟᱹᱭᱩᱨ ᱟᱹᱜᱩ, ᱥᱩᱛᱩᱜ ᱟᱹᱜᱩ᱾ ᱦᱮᱸ, ᱟᱢ ᱜᱚᱢᱠᱮᱢ ᱫᱚ, ᱯᱟᱭᱠᱮᱢ ᱫᱚ, ᱱᱟᱹᱭ ᱯᱟᱨᱚᱢ, ᱜᱟᱰᱟ ᱯᱟᱨᱚᱢ, ᱦᱚᱯᱚᱱ ᱵᱟᱲᱮ, ᱟᱹᱭᱩᱨ ᱟᱹᱜᱩ, ᱥᱩᱛᱩᱜ ᱟᱹᱜᱩ, ᱱᱚᱣᱟ ᱡᱟᱛᱨᱟ, ᱱᱚᱣᱟ ᱜᱚᱲᱟ ᱯᱮᱨᱮᱡ ᱠᱟᱜ, ᱪᱚᱲᱟᱝ ᱠᱟᱜ ᱟᱢ᱾ ᱟᱨ ᱠᱩᱲᱤ ᱦᱚᱯᱚᱱ ᱟᱭᱳ ᱠᱚ ᱪᱩᱢᱟᱹᱲᱟᱭᱮᱫ ᱠᱚᱣᱟ, ᱟᱨ ᱟᱭᱳ ᱦᱚᱲ ᱠᱚᱫᱚ, ᱵᱩᱰᱷᱤ ᱦᱚᱲ ᱠᱚᱫᱚ ᱱᱩᱠᱩ ᱜᱟᱹᱭᱨᱟᱜ ᱠᱟᱛᱷᱟ ᱞᱮᱠᱟᱛᱮ ᱜᱟᱹᱭᱟᱜ ᱠᱚ ᱚᱬᱦᱮ ᱟᱠᱚ ᱠᱟᱱᱟ ᱠᱚ, ᱚᱱᱟ ᱠᱚ ᱥᱮᱨᱮᱧ ᱫᱟᱠᱚ᱾ ᱛᱟᱦᱞᱮ ᱢᱤᱫᱴᱟᱝ ᱟᱵᱚ ᱥᱟᱲᱯᱟ ᱦᱚᱸ ᱥᱮᱨᱮᱧ ᱟᱠᱚ, ᱩᱱᱠᱩ ᱥᱟᱲᱯᱟ ᱠᱚ ᱥᱮᱨᱮᱧ ᱫᱟᱠᱚ, ᱚᱱᱟ ᱠᱟᱹᱴᱤᱡ ᱵᱚᱱ ᱟᱸᱡᱚᱢ ᱞᱮᱜᱮ ᱢᱟ᱾ ᱦᱳᱭ᱾ ᱠᱚᱱᱟᱜᱮ ᱥᱤᱨᱤ ᱡᱟᱞᱟ ᱵᱚᱨ ᱢᱟ ᱯᱤᱨᱤᱛᱤ ᱢᱟ ᱦᱚ᱾ ᱠᱚᱱᱟᱜᱮ ᱥᱤᱨᱤ ᱡᱟᱞᱟ ᱵᱚᱨ ᱢᱟ ᱯᱤᱨᱤᱛᱤ ᱢᱟ ᱦᱚ᱾ ᱠᱚᱱᱟᱦᱤ ᱥᱤᱨᱤ ᱡᱟᱞᱟ ᱜᱟᱭᱚ ᱡᱚᱭᱚ ᱨᱮ᱾ ᱠᱚᱱᱟᱦᱤ ᱥᱤᱨᱤ ᱡᱟᱞᱟ ᱜᱟᱭᱚ ᱡᱚᱭᱚ ᱨᱮ᱾ ᱴᱷᱟᱹᱠᱩᱨᱟᱜᱮ ᱥᱤᱨᱤ ᱡᱟᱞᱟ ᱵᱚᱨ ᱢᱟ ᱯᱤᱨᱤᱛᱤ ᱦᱚ᱾ ᱴᱷᱟᱹᱠᱩᱨᱟᱜᱮ ᱥᱤᱨᱤ ᱡᱟᱞᱟ ᱵᱚᱨ ᱢᱟ ᱯᱤᱨᱤᱛᱤ ᱢᱟ ᱦᱚ᱾ ᱴᱷᱟᱹᱠᱩᱨᱟᱜᱮ ᱥᱤᱨᱤ ᱡᱟᱞᱟ ᱜᱟᱭᱚ ᱡᱚᱭᱚ ᱨᱮ᱾ ᱴᱷᱟᱹᱠᱩᱨᱟᱹᱦᱤ ᱥᱤᱲᱤ ᱡᱟᱞᱟ ᱜᱟᱭᱟ ᱡᱚᱭᱚ ᱨᱮ᱾ ᱠᱚᱱᱟᱢᱤ ᱫᱤᱵᱟᱢᱤ ᱛᱮᱞᱟ ᱢᱟᱜᱚ ᱥᱤᱸᱫᱩᱨᱟ᱾ ᱠᱚᱱᱚ ᱥᱤᱢᱮ ᱫᱤᱵᱟᱢᱤ ᱛᱮᱞᱟ ᱢᱟᱜᱚ ᱥᱤᱸᱫᱩᱨᱟ᱾ ᱠᱚᱱᱮ ᱯᱤᱴᱷᱟᱹ ᱫᱤᱵᱚ ᱫᱷᱩᱵᱤ ᱫᱷᱟᱱᱟ ᱟᱡᱚ᱾ ᱠᱚᱱᱮ ᱯᱤᱴᱷᱟᱹ ᱫᱤᱵᱚ ᱦᱚᱨᱤ ᱫᱷᱩᱵᱤ ᱫᱷᱟᱱᱟ ᱟᱡᱚ᱾ ᱠᱚᱱᱮ ᱯᱤᱴᱷᱟᱹ ᱫᱤᱵᱚ ᱟᱵᱤ ᱫᱷᱩᱵᱤ ᱫᱷᱟᱱᱟ ᱟᱡᱚ᱾ ᱟᱫᱚ ᱚᱱᱠᱟ ᱜᱟᱹᱭ ᱠᱚ ᱪᱩᱢᱟᱹᱲᱟᱭᱮᱫ ᱠᱚᱣᱟ ᱟᱭᱳ ᱠᱚ, ᱟᱨ ᱱᱩᱠᱩ, ᱟᱨ ᱮᱢᱱᱤ ᱵᱟᱹᱦᱩᱲᱤᱭᱟᱹ ᱠᱚᱫᱚ ᱜᱟᱹᱭ ᱠᱚ, ᱟᱭᱳ ᱠᱚᱠᱚ ᱥᱮᱨᱮᱧ ᱮᱫᱟ, ᱜᱟᱹᱭ ᱠᱚ ᱪᱩᱢᱟᱹᱲᱟᱭᱮᱫ ᱠᱚᱣᱟ᱾ ᱱᱚᱝᱠᱟ ᱞᱮᱠᱟᱛᱮ ᱥᱮᱨᱢᱟᱯᱩᱨᱤ ᱠᱷᱚᱱ ᱴᱷᱟᱹᱠᱩᱨᱮ ᱧᱮᱞ ᱠᱮᱫ ᱠᱷᱟᱱ, ᱴᱷᱟᱹᱠᱨᱟᱹᱱ ᱩᱫᱩᱜ ᱟᱫᱮᱭᱟ, ᱨᱟᱹᱥᱠᱟᱹᱭᱮᱱᱟ ᱠᱤᱱ, ᱵᱚᱞᱮ, ᱢᱟ, ᱱᱚᱜᱼᱚᱭ ᱟᱢᱟᱜ ᱜᱮ ᱢᱟᱹᱱ ᱢᱟᱨᱟᱝᱟ᱾ ᱱᱚᱣᱟ ᱥᱚᱨᱦᱟᱭ ᱨᱮᱫᱚ ᱟᱢᱜᱮ ᱫᱷᱟᱹᱨᱛᱤᱯᱩᱨᱤ ᱨᱮ ᱚᱲᱟᱜ ᱚᱲᱟᱜ ᱢᱟᱹᱱᱮᱢ ᱧᱟᱢᱟ᱾ ᱟᱢ ᱫᱚ ᱱᱚᱰᱮ ᱫᱚ ᱵᱟᱹᱦᱩ ᱠᱩᱲᱤ ᱨᱩᱯ ᱨᱮ ᱢᱮᱱᱟᱜ ᱢᱮᱭᱟ, ᱠᱤᱱᱛᱩ ᱱᱤᱛᱚᱜ ᱫᱚ ᱦᱚᱯᱚᱱ ᱮᱨᱟ ᱢᱤᱥᱨᱟ ᱨᱩᱯ ᱨᱮ ᱟᱢ ᱫᱚ ᱥᱚᱨᱦᱟᱭ ᱨᱮᱠᱚ ᱟᱫᱮᱨ ᱟᱹᱜᱩ ᱢᱮᱭᱟ᱾ ᱚᱱᱟᱛᱮ ᱡᱚᱛᱚ ᱠᱷᱚᱱᱟᱜ ᱤᱧ ᱫᱚ ᱟᱢ ᱢᱟᱨᱟᱝ ᱢᱟᱹᱱᱤᱧ ᱪᱟᱞᱟᱫ ᱢᱮᱭᱟ᱾ ᱚᱱᱟ ᱥᱚᱨᱦᱟᱭ ᱛᱮ ᱟᱭᱳᱣᱟᱜ ᱥᱚᱨᱦᱟᱭ ᱠᱟᱱ ᱛᱮ ᱚᱱᱟ ᱫᱚ ᱢᱟᱨᱟᱝ ᱫᱟᱹᱭᱟᱜ ᱦᱚᱸᱠᱚ ᱥᱚᱨᱦᱟᱭ ᱠᱚ ᱞᱟᱹᱭᱟ᱾ ᱢᱟᱨᱟᱝ ᱫᱟᱹᱭᱟᱜ ᱥᱚᱨᱦᱟᱭ, ᱚᱱᱟ ᱫᱚ ᱥᱮᱨᱮᱧ ᱨᱮᱦᱚᱸ ᱟᱸᱡᱚᱢ ᱧᱟᱢ ᱠᱟᱱᱟ, ᱢᱟᱨᱟᱝ ᱫᱟᱹᱭᱟᱜ ᱠᱟᱛᱷᱟ ᱟᱸᱡᱚᱢ ᱧᱟᱢ ᱠᱟᱱᱟ᱾ ᱢᱮᱱᱠᱷᱟᱱ ᱱᱚᱣᱟ ᱥᱚᱨᱦᱟᱭ ᱵᱟᱵᱚᱫ ᱛᱮ ᱟᱭᱢᱟ ᱠᱤᱪᱷᱩ ᱜᱟᱞᱢᱟᱨᱟᱣ ᱵᱟᱹᱠᱤ ᱢᱮᱱᱟᱜ ᱜᱮᱭᱟ, ᱜᱟᱞᱢᱟᱨᱟᱣ ᱟᱵᱚᱱ᱾ ᱱᱤᱛ ᱚᱠᱛᱚ ᱦᱩᱭ ᱠᱟᱱᱟ ᱦᱩᱰᱤᱧ ᱢᱟᱪᱷᱟ ᱡᱤᱨᱟᱹᱣ ᱨᱮᱱᱟᱜ, ᱡᱤᱨᱟᱹᱣ ᱛᱟᱭᱚᱢ ᱤᱧ ᱨᱩᱣᱟᱹᱲ ᱦᱤᱡᱩᱜ ᱠᱟᱱᱟ, ᱥᱟᱶ ᱨᱮ ᱛᱟᱦᱮᱱ ᱯᱮ᱾ ᱡᱤᱨᱟᱹᱣ ᱛᱟᱭᱚᱢ ᱟᱨᱦᱚᱸ ᱢᱤᱫ ᱫᱷᱟᱣ ᱥᱟᱱᱟᱢ ᱠᱚᱜᱮ ᱥᱟᱹᱜᱩᱱ ᱫᱟᱨᱟᱢ᱾ ᱮᱱᱛᱮ ᱠᱷᱟᱱ ᱟᱵᱚ ᱵᱚᱱ ᱜᱟᱞᱢᱟᱨᱟᱣ ᱮᱫᱟ ᱥᱚᱨᱦᱟᱭ ᱵᱟᱵᱚᱫ ᱛᱮ, ᱟᱨ ᱥᱚᱨᱦᱟᱭ ᱵᱟᱵᱚᱫ ᱛᱮ ᱜᱟᱞᱢᱟᱨᱟᱣ ᱞᱟᱹᱜᱤᱫ ᱟᱵᱚ ᱥᱟᱞᱟᱜ ᱡᱚᱯᱲᱟᱣ ᱠᱟᱛᱮ ᱢᱮᱱᱟᱭ ᱠᱟᱫᱮᱭᱟ ᱥᱟᱹᱨᱤ ᱫᱷᱚᱨᱚᱢ ᱜᱩᱨᱩ ᱵᱟᱵᱟ ᱢᱟᱱᱚᱛᱟᱱ ᱥᱚᱢᱟᱭ ᱠᱤᱥᱠᱩ ᱟᱨ ᱥᱟᱶᱛᱮ ᱥᱟᱯᱟᱵ ᱛᱤᱠᱚ᱾ ᱮᱱᱛᱮ ᱠᱷᱟᱱ ᱡᱟᱦᱟᱸ ᱩᱱ ᱜᱷᱟᱹᱲᱤᱡ ᱜᱟᱞᱢᱟᱨᱟᱣ ᱦᱩᱭᱩᱜ ᱠᱟᱱ ᱛᱟᱦᱮᱸᱫ ᱥᱚᱨᱦᱟᱭ ᱵᱟᱵᱚᱫ ᱛᱮ, ᱜᱚᱢᱠᱮᱭ ᱞᱟᱹᱭ ᱠᱮᱫᱟᱭ, ᱡᱟᱦᱟᱸ ᱫᱚ ᱜᱟᱹᱭ ᱡᱟᱜᱟᱣ ᱠᱷᱚᱱ ᱮᱛᱚᱦᱚᱵ ᱠᱟᱛᱮ ᱜᱟᱹᱭ ᱪᱩᱢᱟᱹᱲᱟ ᱥᱮᱨᱮᱧ ᱦᱚᱸᱭ ᱞᱟᱹᱭ ᱟᱸᱡᱚᱢᱟᱫ ᱵᱚᱱᱟᱭ᱾ ᱮᱱᱛᱮ ᱠᱷᱟᱱ ᱟᱫᱚ ᱚᱱᱟ ᱛᱟᱞᱟᱨᱮ ᱜᱟᱹᱭ ᱡᱟᱜᱟᱣ ᱴᱷᱮᱱ ᱢᱤᱫᱴᱟᱝ ᱠᱟᱛᱷᱟ ᱦᱮᱡ ᱞᱮᱱᱟ᱾ ᱟᱫᱚ ᱚᱱᱟ ᱠᱟᱛᱷᱟ ᱫᱚ ᱡᱩᱫᱤᱭᱳ ᱱᱟᱥᱮ ᱵᱷᱮᱜᱟᱨ ᱜᱮᱭᱟ, ᱢᱮᱱᱠᱷᱟᱱ ᱱᱟᱥᱮᱱᱟᱜ ᱚᱱᱟ ᱵᱟᱵᱚᱫ ᱛᱮ ᱵᱟᱝ ᱨᱚᱲ ᱞᱮᱠᱷᱟᱱ ᱜᱮ ᱵᱟᱝ ᱜᱟᱱᱚᱜ ᱠᱟᱱᱟ᱾ ᱱᱤᱛ ᱚᱠᱛᱚ ᱨᱮ ᱟᱭᱢᱟ ᱦᱚᱲᱟᱜ ᱢᱚᱪᱟ ᱨᱮ ᱱᱚᱝᱠᱟ ᱠᱟᱛᱷᱟ ᱟᱸᱡᱚᱢᱚᱜᱚᱜ ᱠᱟᱱᱟ ᱡᱮ ᱠᱤᱪᱷᱩ ᱠᱤᱪᱷᱩ ᱟᱹᱲᱟᱹ ᱟᱵᱚᱣᱟᱜ ᱵᱟᱝ ᱠᱟᱱᱟ, ᱟᱨ ᱱᱚᱣᱟ ᱫᱟᱨᱟᱭ ᱛᱮ ᱧᱮᱞᱚᱜ ᱠᱟᱱᱟ ᱥᱳᱥᱟᱞ ᱢᱤᱰᱤᱭᱟ ᱦᱩᱞᱟ ᱪᱟᱢᱠᱟᱜ ᱠᱟᱱᱟ᱾ ᱴᱷᱤᱠ ᱚᱱᱠᱟ ᱜᱮ ᱱᱚᱰᱮ ᱡᱟᱦᱟᱸ ᱜᱩᱨᱩ ᱵᱟᱵᱟ ᱟᱢ ᱢᱤᱫᱴᱟᱝ ᱠᱟᱛᱷᱟᱢ ᱞᱟᱹᱭ ᱠᱮᱫᱟ, ᱚᱦᱤᱨᱮ ᱢᱟᱱᱮ ᱡᱟᱦᱟᱸᱭ ᱦᱚᱨᱤ ᱠᱟᱱᱟᱭ᱾ ᱟᱫᱚ ᱱᱤᱛ ᱚᱠᱛᱚ ᱨᱮ ᱟᱭᱢᱟ ᱥᱟᱱᱛᱟᱲ ᱠᱚ ᱢᱮᱱᱫᱟ ᱱᱚᱣᱟ ᱦᱚᱨᱤ ᱡᱟᱦᱟᱸ ᱥᱟᱵᱟᱫ ᱠᱟᱱᱟ, ᱱᱚᱣᱟ ᱥᱟᱱᱛᱟᱲᱟᱜ ᱜᱮ ᱵᱟᱝ ᱠᱟᱱᱟ᱾ ᱠᱟᱛᱷᱟ ᱦᱩᱭᱩᱜ ᱠᱟᱱᱟ, ᱦᱚᱨᱤ ᱫᱚ ᱟᱵᱚ ᱫᱚ ᱴᱷᱟᱹᱠᱩᱨ ᱠᱟᱱᱟᱭ᱾ ᱴᱷᱟᱹᱠᱩᱨ ᱱᱚᱣᱟ ᱢᱚᱧᱪᱚᱯᱩᱨᱤ ᱦᱩᱨ ᱦᱩᱨᱮ ᱟᱹᱪᱩᱨᱮᱫ ᱫᱮ, ᱥᱮ ᱱᱤᱛᱚᱜ ᱟᱹᱪᱩᱨ ᱵᱤᱦᱩᱨ ᱢᱮᱱᱟᱜ ᱟᱠᱟᱫ ᱜᱮ ᱫᱚ, ᱟᱨ ᱦᱩᱨ ᱦᱩᱨ ᱵᱷᱟᱱᱰᱚ ᱛᱟᱞᱟᱛᱮ ᱥᱟᱱᱟᱢ ᱵᱚᱸᱜᱟ ᱵᱩᱨᱩ ᱞᱟᱰᱟ ᱩᱰᱩᱠ ᱠᱮᱫ ᱠᱚᱫᱚ, ᱞᱩᱜᱩᱵᱩᱨᱩ ᱜᱷᱟᱱᱴᱟ ᱵᱟᱲᱮ ᱨᱮᱱᱟᱜ ᱥᱚᱸᱜᱷᱟ ᱠᱷᱚᱱ, ᱚᱱᱟ ᱰᱷᱚᱸᱰᱚᱨ ᱠᱷᱚᱱ, ᱡᱟᱦᱟᱸ ᱫᱚ ᱱᱤᱛᱚᱜ ᱵᱤᱥᱥᱚ ᱫᱚᱨᱵᱟᱨ ᱨᱮᱫᱚ ᱢᱚᱦᱟ ᱜᱚᱦᱵᱚᱨ ᱠᱚ ᱞᱟᱹᱭᱮᱫ ᱫᱚ, ᱛᱚ ᱚᱱᱟ ᱠᱷᱚᱱ ᱦᱩᱨ ᱦᱩᱨ ᱦᱩᱨᱞᱟᱹ ᱛᱟᱞᱟᱛᱮ ᱵᱚᱸᱜᱟ ᱵᱩᱨᱩ ᱞᱟᱰᱟ ᱩᱰᱩᱠ ᱠᱮᱫ ᱠᱚ ᱠᱷᱟᱹᱛᱤᱨ ᱛᱮ ᱜᱷᱩᱨᱱᱤ ᱛᱟᱞᱟᱛᱮ, ᱵᱷᱟᱱᱰᱚ ᱛᱟᱞᱟᱛᱮ ᱴᱷᱟᱹᱠᱩᱨ ᱫᱚ ᱦᱩᱨᱤ ᱠᱚ ᱢᱮᱛᱟᱭᱟ᱾ ᱱᱩᱭ ᱦᱩᱨᱤ ᱜᱮ, ᱦᱩᱨᱤ ᱢᱟᱱᱮ ᱩᱱᱠᱩ ᱦᱤᱱᱫᱩ ᱠᱚᱨᱮᱱ ᱦᱚᱨᱤ ᱫᱚ ᱵᱟᱝ ᱠᱟᱱᱟ, ᱱᱩᱭ ᱫᱚ ᱦᱩᱨᱤ, ᱦᱩᱨ ᱦᱩᱨ ᱟᱹᱪᱩᱨᱤᱡ ᱦᱩᱨᱤ ᱠᱟᱱᱟᱭ᱾ ᱚᱱᱟ ᱦᱚᱛᱮᱡ ᱛᱮ ᱟᱵᱚᱣᱟᱜ ᱫᱚ ᱦᱟᱱᱮ ᱟᱹᱫ ᱠᱷᱚᱱᱟᱜ ᱜᱮ, ᱥᱮᱫᱟᱭ ᱠᱷᱚᱱᱟᱜ ᱜᱮ ᱞᱤᱴᱟᱹ ᱥᱩᱠᱷᱟᱹ ᱠᱟᱛᱷᱟ ᱞᱮᱠᱟᱛᱮ ᱟᱵᱚ ᱢᱤᱫᱴᱟᱝ ᱦᱚᱲᱮ ᱜᱚᱡ ᱞᱮᱱᱠᱷᱟᱱ ᱦᱩᱨᱤ ᱨᱮᱵᱚᱱ ᱩᱱᱤ ᱵᱚᱱ ᱦᱤᱨᱞᱟᱹᱭᱮᱭᱟ᱾ ᱠᱟᱨᱚᱱ ᱢᱟᱨᱟᱝ ᱵᱩᱨᱩ ᱫᱚ ᱟᱵᱚ ᱫᱚ ᱦᱤᱨᱞᱟᱹ ᱨᱮᱱ ᱦᱚᱲ ᱫᱚ, ᱩᱱᱤ ᱫᱚ ᱟᱵᱚᱣᱟᱜ ᱡᱤᱣᱤ ᱤᱫᱤ ᱟᱹᱜᱩ ᱨᱮᱱ ᱦᱚᱲ ᱠᱟᱱᱟᱭ᱾ ᱱᱩᱭ ᱫᱚ ᱦᱩᱨᱤ ᱥᱮ ᱴᱷᱟᱹᱠᱩᱨ ᱥᱤᱨᱡᱚᱱ ᱦᱚᱲ ᱠᱟᱱᱟᱭ᱾ ᱴᱷᱟᱹᱠᱩᱨ ᱥᱤᱨᱡᱚᱱ ᱫᱮᱵᱟᱞᱳᱠ ᱠᱟᱱᱟᱭ᱾ ᱛᱟᱦᱞᱮ ᱚᱱᱟᱛᱮ ᱟᱵᱚ ᱡᱤᱣᱤ ᱫᱚ ᱴᱷᱟᱹᱠᱩᱨ ᱴᱷᱮᱱ ᱢᱮᱱᱟᱜᱼᱟ᱾ ᱴᱷᱟᱹᱠᱩᱨ ᱜᱮ ᱩᱱᱤᱭᱟᱜ ᱡᱤᱣᱤ ᱨᱮᱱᱟᱜ ᱟᱫᱷᱟᱨ ᱠᱟᱱᱟᱭ᱾ ᱱᱩᱭ ᱜᱮ ᱯᱚᱨᱚᱢᱟᱛᱢᱟ ᱠᱟᱱᱟᱭ᱾ ᱱᱩᱭ ᱜᱮ ᱡᱤᱵᱟᱛᱢᱟ ᱥᱚᱸᱜᱮ ᱢᱤᱞᱚᱱ ᱨᱮᱱᱟᱜ ᱟᱨᱟᱫᱷᱚᱱ ᱜᱮ ᱴᱷᱟᱹᱠᱩᱨ ᱵᱚᱱ ᱟᱨᱟᱫᱷᱚᱱᱮᱭᱟ᱾ ᱦᱟᱹᱱᱤ ᱚᱱᱟ ᱫᱟᱲᱮ ᱥᱚᱸᱜᱮ ᱟᱵᱚ ᱥᱮᱱ ᱢᱮᱥᱟᱜ ᱨᱮᱱᱟᱜ ᱜᱮ ᱠᱟᱹᱢᱤ ᱛᱟᱵᱚᱱ᱾ ᱡᱟᱦᱟᱸ ᱱᱟᱹᱭ ᱨᱮᱱᱟᱜ ᱫᱟᱜ ᱥᱚᱢᱩᱫᱨᱚ ᱠᱷᱚᱱᱟᱜ ᱫᱚᱨᱭᱟ ᱛᱮ ᱨᱟᱠᱟᱵ ᱠᱟᱛᱮ ᱟᱨᱚ ᱱᱟᱹᱭ ᱛᱟᱞᱟᱛᱮ ᱟᱨᱚ ᱫᱚᱨᱭᱟ ᱨᱮᱜᱮ ᱢᱮᱥᱟᱜ ᱠᱟᱱᱟ᱾ ᱱᱚᱜᱼᱚᱭ ᱡᱮ ᱢᱤᱫᱴᱟᱝ ᱥᱤᱥᱤᱨᱡᱚᱱ ᱨᱟᱹᱲ ᱠᱟᱱ ᱫᱚ, ᱚᱱᱟ ᱦᱚᱛᱮᱡ ᱛᱮ ᱩᱱᱤ ᱦᱩᱨᱤ ᱢᱮᱱ ᱠᱟᱛᱮ ᱦᱩᱨᱤᱭᱟᱜ ᱵᱚᱞ, ᱢᱟᱱᱮ ᱴᱷᱟᱹᱠᱩᱨᱟᱜ ᱫᱟᱲᱮ ᱠᱚ ᱠᱚᱭᱮᱭᱟ᱾ ᱡᱚᱠᱷᱚᱱ ᱟᱵᱚ ᱡᱟᱱᱟᱢ ᱨᱮ, ᱟᱵᱚ ᱵᱟᱯᱞᱟ ᱨᱮ ᱡᱚᱠᱷᱚᱱ ᱵᱟᱨᱭᱟ, ᱢᱟᱨᱟᱝ ᱵᱩᱨᱩ ᱡᱟᱦᱮᱨ ᱮᱨᱟ ᱵᱷᱚᱨ ᱨᱮ, ᱡᱟᱦᱟᱸ ᱫᱚ ᱴᱷᱟᱹᱠᱩᱨ ᱴᱷᱟᱹᱠᱨᱟᱹᱱ ᱨᱮᱱᱟᱜ ᱯᱟᱦᱴᱟ ᱠᱟᱱᱟ, ᱵᱷᱚᱨ ᱨᱮ ᱵᱟᱹᱦᱩ ᱟᱨ ᱡᱟᱶᱟᱭ ᱵᱚᱱ ᱵᱟᱯᱞᱟ ᱠᱤᱱ ᱫᱚ, ᱚᱱᱟ ᱥᱤᱸᱫᱽᱨᱟᱹ ᱫᱟᱱ ᱥᱚᱢᱚᱭ ᱟᱵᱚ ᱵᱚᱞ ᱦᱩᱨᱤ, ᱵᱚᱞ ᱦᱩᱨᱤ ᱢᱮᱱ ᱠᱟᱛᱮ ᱵᱚᱱ ᱟᱵᱚ ᱦᱩᱨᱤᱭᱟᱜ ᱵᱚᱞ ᱵᱚᱱ ᱠᱷᱚᱡᱟᱭᱟ᱾ ᱟᱨ ᱡᱮᱞᱮᱧ ᱰᱟᱦᱟᱨ ᱡᱚᱠᱷᱚᱱ ᱵᱚᱱ ᱪᱟᱞᱟᱜᱼᱟ, ᱟᱨ ᱥᱟᱠᱨᱟᱛ ᱨᱮ ᱩᱱ ᱦᱚᱸ, ᱟᱫᱚ ᱚᱱᱟ ᱱᱚᱜᱼᱚᱭ ᱡᱮ ᱛᱤᱱᱟᱹᱜ ᱠᱟᱛᱷᱟ ᱢᱮᱱᱟᱜ, ᱱᱚᱜᱼᱚᱭ ᱡᱮ ᱦᱩᱨᱤ ᱫᱚ ᱟᱵᱚ ᱫᱚ ᱴᱷᱟᱹᱠᱩᱨ ᱥᱤᱥᱤᱨᱡᱟᱹᱣᱤᱡ ᱠᱟᱱᱟᱭ᱾ ᱟᱹᱰᱤ ᱛᱚ ᱱᱚᱣᱟ ᱫᱤᱠᱩ ᱠᱟᱛᱷᱟ ᱟᱵᱚ ᱥᱚᱸᱜᱮ ᱜᱟᱛᱮ ᱟᱠᱟᱱᱟ, ᱪᱤᱠᱟᱹ ᱟᱠᱟᱱᱟ, ᱛᱟᱞᱟᱢᱟᱞᱟ ᱨᱮ ᱡᱚᱠᱷᱚᱱ ᱦᱩᱭᱱᱟ, ᱱᱚᱣᱟ ᱡᱚᱠᱷᱚᱱ ᱥᱳᱥᱟᱞ ᱮᱯᱞᱤᱠᱮᱥᱚᱱ ᱨᱮ ᱥᱮ ᱵᱟᱥᱛᱚᱵ ᱠᱟᱹᱢᱤ ᱦᱚᱨᱟ ᱨᱮ ᱡᱚᱠᱷᱚᱱ ᱱᱚᱣᱟ ᱫᱤᱥᱚᱢ ᱨᱮ ᱫᱤᱠᱩ ᱠᱚ ᱨᱟᱡᱽ ᱮᱱᱟ, ᱦᱟᱱᱠᱩ ᱦᱤᱱᱫᱩᱥᱛᱟᱱᱤ, ᱩᱱᱠᱩ ᱠᱚ ᱨᱟᱡᱽ ᱮᱱᱟ, ᱟᱫᱚ ᱚᱸᱰᱮ ᱟᱵᱚ ᱦᱚᱲᱟᱜ ᱡᱟᱦᱟᱸ ᱱᱚᱣᱟ ᱠᱟᱹᱢᱤ ᱨᱮᱵᱚᱱ ᱛᱟᱦᱮᱱᱟ, ᱛᱟᱦᱞᱮ ᱩᱱᱠᱩᱣᱟᱜ ᱠᱟᱛᱷᱟ ᱢᱮᱥᱟ ᱠᱟᱛᱮ, ᱵᱷᱮᱡᱟᱞ ᱠᱟᱛᱮ, ᱚᱱᱠᱟᱱ ᱟᱹᱰᱤ ᱥᱮᱨᱮᱧ, ᱞᱟᱜᱽᱲᱮ ᱥᱮᱨᱮᱧ, ᱟᱵᱚᱣᱟᱜ ᱜᱟᱹᱭ ᱡᱟᱜᱟᱱ ᱨᱮᱱᱟᱜ ᱥᱮᱨᱮᱧ, ᱟᱵᱚᱣᱟᱜ ᱱᱚᱣᱟ ᱠᱚᱣᱱ ᱦᱮ ᱥᱤᱨᱤᱡᱟᱞᱟ, ᱚᱱᱟ ᱦᱤᱱᱫᱤ ᱠᱟᱛᱷᱟ ᱵᱚᱞᱚ ᱟᱠᱟᱱᱟ᱾ ᱚᱠᱚᱭ ᱥᱤᱨᱡᱟᱹᱣ ᱠᱮᱫᱟ ᱱᱚᱣᱟ ᱵᱚᱨᱱᱚ ᱯᱨᱤᱛᱷᱤᱵᱤ? ᱟᱨ ᱠᱚᱣᱱ ᱦᱮ ᱥᱤᱨᱤᱡᱟᱞᱟ ᱜᱟᱹᱭᱮ ᱡᱚᱭ ᱨᱮ, ᱚᱠᱚᱭ ᱥᱤᱨᱡᱟᱹᱣ ᱠᱮᱫ ᱠᱚᱣᱟ ᱱᱩᱠᱩ ᱜᱟᱹᱭ? ᱟᱨ ᱩᱛᱛᱚᱨ ᱨᱮ ᱴᱷᱟᱹᱠᱩᱨ ᱦᱮ ᱥᱤᱨᱤᱡᱟᱞᱟ, ᱢᱟᱱᱮ ᱴᱷᱟᱹᱠᱩᱨ ᱜᱮ ᱥᱤᱨᱡᱟᱹᱣ ᱮᱫᱟ᱾ ᱛᱚ ᱚᱱᱠᱟ ᱩᱱᱠᱩ ᱥᱤᱨᱡᱟᱹᱣ ᱟᱠᱟᱫ ᱠᱚ, ᱜᱟᱹᱭ ᱥᱤᱨᱡᱟᱹᱣ ᱟᱠᱟᱫ, ᱚᱱᱠᱟ ᱞᱮᱠᱟᱛᱮ ᱟᱵᱚ ᱫᱚ ᱴᱷᱟᱹᱠᱩᱨᱟᱜ ᱠᱟᱛᱷᱟ, ᱦᱩᱨᱤᱭᱟᱜ ᱠᱟᱛᱷᱟ, ᱟᱵᱚ ᱫᱚ ᱱᱚᱣᱟ ᱡᱚᱢᱥᱤᱢ ᱵᱤᱱᱛᱤ ᱯᱟᱲᱦᱟᱣ ᱞᱮᱱᱠᱷᱟᱱ ᱜᱮ ᱱᱚᱣᱟ ᱠᱟᱛᱷᱟ ᱵᱩᱡᱩᱜᱼᱟ᱾ ᱡᱚᱢᱥᱤᱢ ᱵᱤᱱᱛᱤ ᱠᱷᱚᱱ ᱛᱮᱦᱮᱧ ᱟᱵᱚ ᱦᱚᱲ ᱥᱟᱥᱛᱚᱨ ᱠᱟᱛᱷᱟ ᱠᱷᱚᱱ ᱚᱪᱚᱜ ᱠᱟᱱ ᱠᱷᱟᱹᱛᱤᱨ ᱛᱮ ᱱᱚᱣᱟ ᱠᱟᱛᱷᱟ ᱟᱫ ᱟᱠᱟᱱᱟ᱾ ᱦᱚᱭᱛᱳ ᱚᱱᱟ ᱠᱚ ᱞᱟᱹᱭᱫᱟ, ᱠᱤᱱᱛᱩ ᱱᱚᱣᱟ ᱫᱚ ᱴᱷᱟᱹᱠᱩᱨ ᱠᱟᱛᱷᱟ ᱫᱚ ᱟᱨ ᱫᱤᱠᱩ ᱠᱟᱛᱷᱟ ᱫᱚ ᱵᱟᱝ ᱠᱟᱱᱟ᱾ ᱮᱯᱟᱨᱮᱱᱴᱞᱤ ᱦᱚᱲ ᱠᱚ ᱟᱸᱡᱚᱢ ᱞᱮᱠᱷᱟᱱ ᱞᱟᱹᱭᱟ ᱠᱚ ᱴᱷᱟᱹᱠᱩᱨ ᱫᱚ ᱫᱤᱠᱩ ᱠᱟᱛᱷᱟ ᱠᱟᱱᱟ᱾ ᱢᱮᱱᱠᱷᱟᱱ ᱩᱱᱠᱩ ᱥᱩᱱᱤᱛᱤ ᱪᱚᱴᱴᱳᱯᱟᱫᱽᱫᱷᱟᱭ ᱵᱷᱟᱥᱟᱵᱤᱫ, ᱱᱩᱭ ᱫᱚ ᱵᱟᱝᱞᱟ ᱥᱟᱦᱤᱛᱛᱚ ᱨᱮ ᱱᱩᱱ ᱢᱟᱨᱟᱝ ᱦᱚᱲ ᱠᱟᱱᱟ, ᱤᱱᱴᱟᱨᱱᱮᱥᱱᱟᱞ ᱵᱷᱟᱥᱟᱵᱤᱫ, ᱮᱥᱤᱭᱟ ᱨᱮᱱ ᱵᱨᱤᱦᱚᱛᱛᱚᱨ ᱵᱷᱟᱥᱟᱵᱤᱫ ᱠᱟᱱᱟᱭ᱾ ᱩᱱᱤ ᱢᱮᱱ ᱠᱮᱫᱟᱭ ᱡᱮ ᱱᱚᱣᱟ ᱵᱷᱟᱨᱚᱛ ᱵᱚᱨᱥᱚ ᱨᱮᱱᱟᱜ ᱵᱷᱟᱥᱟ ᱠᱚ ᱢᱩᱫᱽᱨᱮ ᱵᱟᱝᱞᱟ ᱵᱷᱟᱥᱟ, ᱱᱚᱜᱼᱚ ᱵᱷᱟᱥᱟ ᱥᱚᱢᱩᱦᱚ ᱠᱚ, ᱚᱱᱟ ᱫᱚ ᱚᱥᱴᱨᱤᱠ ᱜᱳᱥᱴᱷᱤᱭᱟᱜ ᱵᱷᱟᱥᱟ ᱠᱷᱚᱱ ᱦᱮᱡ ᱟᱠᱟᱱᱟ ᱮᱵᱚᱝ 80% ᱱᱚᱣᱟ ᱥᱟᱱᱛᱟᱲᱤ ᱞᱮᱝᱜᱩᱭᱮᱡᱽ ᱠᱚ ᱱᱚᱣᱟ ᱵᱷᱟᱥᱟ ᱦᱮᱡ ᱟᱠᱟᱱᱟ᱾ ᱟᱨ ᱰᱚᱠᱴᱚᱨ ᱯᱚᱨᱤᱢᱚᱞ ᱢᱤᱛᱨᱚ, ᱩᱱᱤ PhD ᱠᱮᱫᱟᱭ, ᱰᱚᱠᱴᱚᱨᱮᱴ ᱠᱮᱫᱟᱭ, ᱩᱱᱤ ᱢᱮᱱ ᱠᱮᱫᱟᱭ, "Santali the base of all languages." ᱩᱱᱤ ᱯᱨᱚᱢᱟᱱ ᱠᱮᱫᱟᱭ᱾ ᱛᱚ ᱱᱚᱣᱟ ᱛᱤᱱᱟᱹᱜ ᱠᱟᱛᱷᱟ ᱢᱮᱱᱟᱜᱼᱟ? ᱛᱟᱦᱞᱮ ᱟᱵᱚ ᱱᱚᱣᱟ ᱚᱠᱟ ᱫᱚ ᱩᱱᱠᱩᱣᱟᱜ ᱠᱟᱱᱟ, ᱚᱠᱟ ᱫᱚ ᱟᱵᱚᱣᱟᱜ ᱠᱟᱱᱟ, ᱚᱱᱟ ᱫᱚ ᱟᱞᱚᱵᱚᱱ ᱢᱚᱱᱮ ᱢᱟ᱾ ᱟᱵᱚᱣᱟᱜ ᱠᱟᱛᱷᱟ ᱦᱟᱸᱰᱮ ᱥᱮᱱ ᱠᱟᱱᱟ, ᱟᱨ ᱫᱤᱠᱩ ᱠᱟᱛᱷᱟ ᱨᱮ ᱨᱟᱣᱟᱜ ᱠᱟᱱᱟ᱾ ᱚᱱᱟ ᱞᱮᱠᱟᱛᱮ ᱱᱚᱣᱟ ᱤᱭᱟᱹ ᱠᱟᱛᱷᱟ ᱛᱮ ᱟᱵᱚᱣᱟᱜ ᱱᱮᱢᱟᱪᱟᱨ ᱠᱚ ᱵᱚᱞᱚ ᱟᱠᱟᱱᱟ᱾ ᱮᱱᱠᱷᱟᱱ ᱟᱭᱢᱟ ᱜᱟᱱ ᱥᱟᱵᱟᱫ ᱜᱮ ᱦᱟᱱᱛᱮ ᱱᱟᱛᱮ ᱟᱠᱟᱱᱟ, ᱦᱚᱭᱛᱳ ᱟᱵᱚᱣᱟᱜ ᱯᱟᱹᱨᱥᱤ ᱨᱮᱦᱚᱸ ᱠᱤᱪᱷᱩ ᱱᱚᱝᱠᱟ ᱥᱚᱲᱚ ᱵᱚᱞᱚ ᱢᱮᱱᱟᱜ ᱟᱠᱟᱫᱟ᱾ ᱟᱫᱚ ᱡᱟᱦᱟᱸ ᱛᱮᱫᱚ ᱟᱹᱰᱤ ᱱᱟᱯᱟᱭ ᱦᱚᱸ ᱟᱸᱡᱚᱢ ᱦᱚᱸ ᱟᱸᱡᱚᱢᱚᱜ ᱠᱟᱱᱟ, ᱥᱮ ᱚᱱᱟ ᱞᱩᱛᱩᱨ ᱦᱚᱸ ᱚᱱᱠᱟ ᱟᱸᱡᱚᱢᱮ ᱯᱟᱹᱨᱠᱟᱹᱣ ᱟᱠᱟᱱᱟ ᱱᱤᱛ ᱚᱠᱛᱚ ᱨᱮᱫᱚ᱾ ᱞᱟᱜᱽᱲᱮ ᱥᱮᱨᱮᱧ ᱠᱚᱨᱮ ᱧᱮᱞᱚᱜᱚᱜᱼᱟ ᱡᱮ ᱡᱟᱣᱜᱮ ᱵᱟᱝᱞᱟ ᱟᱹᱲᱟᱹ ᱠᱚ ᱥᱟᱵᱟᱫ ᱠᱚ ᱢᱮᱥᱟ ᱢᱮᱱᱟᱜ ᱟᱠᱟᱫᱟ, ᱟᱨ ᱚᱱᱟᱛᱮ ᱚᱱᱟ ᱥᱮᱨᱮᱧ ᱨᱮᱱᱟᱜ ᱢᱤᱫᱴᱟᱝ ᱦᱟᱢᱟᱞ ᱛᱮᱫ ᱦᱚᱸ ᱢᱤᱫᱴᱟᱝ ᱵᱷᱮᱜᱟᱨᱚᱜᱼᱟ, ᱟᱨ ᱚᱱᱟ ᱨᱟᱦᱟ ᱥᱟᱞᱟᱜ ᱟᱸᱡᱚᱢ ᱞᱩᱛᱩᱨ ᱦᱚᱸᱭ ᱯᱟᱹᱨᱠᱟᱹᱣ ᱟᱠᱟᱱᱟ ᱚᱱᱟ ᱥᱮᱨᱮᱧ ᱟᱸᱡᱚᱢ ᱨᱮ, ᱚᱱᱠᱟᱱᱟᱜ ᱠᱟᱛᱷᱟ ᱜᱟᱵᱟᱱ ᱨᱮ᱾ ᱮᱱᱛᱮ ᱠᱷᱟᱱ ᱥᱚᱨᱦᱟᱭ ᱵᱟᱵᱚᱫ ᱛᱮ ᱟᱭᱢᱟ ᱠᱤᱪᱷᱩ ᱜᱟᱞᱢᱟᱨᱟᱣ ᱢᱮᱱᱟᱜ ᱟᱠᱟᱫᱟ, ᱠᱩᱠᱞᱤ ᱢᱮᱱᱟᱜ ᱟᱠᱟᱫᱟ᱾ ᱟᱫᱚ ᱱᱤᱛᱚᱜ ᱚᱠᱛᱚ ᱨᱮ ᱡᱩᱫᱤ ᱛᱤᱸᱜᱩ ᱠᱟᱛᱮ ᱧᱮᱞ ᱦᱩᱭᱩᱜᱚᱜᱼᱟ, ᱟᱫᱚ ᱦᱟᱺᱰᱤ ᱨᱮᱱᱟᱜ ᱢᱤᱫᱴᱟᱝ ᱵᱮᱣᱦᱟᱨ ᱢᱮᱱᱟᱜ ᱟᱠᱟᱫᱟ᱾ ᱟᱫᱚ ᱱᱚᱰᱮ ᱜᱩᱨᱩ ᱵᱟᱵᱟ ᱴᱷᱮᱱᱤᱧ ᱠᱩᱞᱤᱭᱮᱭᱟ ᱡᱮ ᱛᱟᱦᱞᱮ ᱥᱚᱨᱦᱟᱭ ᱨᱮᱫᱚ ᱦᱟᱺᱰᱤ ᱠᱚᱠᱚ ᱫᱚᱦᱚᱭᱟ ᱥᱮ ᱵᱟᱝ? ᱡᱩᱫᱤ ᱠᱚ ᱫᱚᱦᱚᱭᱟ, ᱛᱤᱱᱟᱹᱜ ᱴᱩᱠᱩᱡ ᱠᱚ ᱫᱚᱦᱚᱭᱟ? ᱦᱮᱸ, ᱦᱟᱺᱰᱤ ᱠᱚ ᱫᱚᱦᱚᱭᱟ᱾ ᱦᱟᱺᱰᱤ ᱫᱚ ᱟᱵᱚ ᱦᱟᱯᱲᱟᱢ ᱠᱚ ᱡᱚᱠᱷᱚᱱ ᱜᱮᱠᱚ ᱧᱩᱢᱩᱜ ᱟᱠᱚ, ᱥᱚᱨᱦᱟᱭ ᱨᱮ ᱦᱟᱯᱲᱟᱢ ᱠᱚ ᱟᱵᱚ ᱟᱢᱟᱵᱟᱹᱥᱭᱟᱹ ᱦᱤᱞᱳᱜ ᱜᱚᱴ ᱴᱟᱺᱰᱤ ᱨᱮᱵᱚᱱ ᱵᱚᱸᱜᱟᱭᱟ᱾ ᱜᱚᱴ ᱴᱟᱺᱰᱤ ᱨᱮ ᱵᱚᱸᱜᱟ ᱠᱟᱛᱮ ᱱᱟᱭᱠᱮ ᱦᱟᱴᱟᱜ ᱛᱮ ᱥᱚᱨᱦᱟᱭ ᱵᱚᱱ ᱟᱫᱮᱨ ᱟᱹᱜᱩᱭᱟ᱾ ᱞᱤᱴᱟᱹᱭ ᱥᱤᱠᱷᱟᱹᱣ ᱠᱮᱫ ᱵᱚᱱᱟ᱾ ᱢᱮᱛᱟᱫ ᱠᱚᱣᱟ, ᱚᱱᱟ ᱟᱫᱮᱨ ᱟᱹᱜᱩᱭ ᱯᱮ᱾ ᱟᱫᱮᱨ ᱠᱟᱛᱮ ᱱᱟᱭᱠᱮ ᱨᱟᱪᱟᱨᱮ ᱪᱷᱟᱴᱠᱟ ᱨᱮ, ᱩᱱᱠᱤᱱ ᱠᱩᱲᱤ ᱜᱤᱫᱽᱨᱟᱹ ᱠᱚ, ᱰᱟᱺᱜᱩᱣᱟᱹ ᱠᱩᱲᱤ ᱜᱤᱫᱽᱨᱟᱹ ᱚᱱᱮ ᱠᱚ ᱞᱟᱹᱭᱮᱫ ᱫᱚ ᱡᱮ, ᱫᱮᱞᱟᱝ ᱟᱛᱟᱝ ᱫᱟᱨᱟᱢᱮ᱾ ᱟᱨ ᱡᱟᱸᱜᱟ ᱫᱟᱜ ᱠᱟᱛᱮ ᱞᱚᱴᱟ ᱫᱟᱜ ᱰᱤᱵᱟᱹ ᱥᱩᱱᱩᱢ ᱟᱛᱮ ᱟᱛᱟᱝ ᱫᱟᱨᱟᱢ ᱠᱮᱫᱟ ᱠᱚ, ᱚᱲᱟᱜ ᱨᱮᱠᱚ ᱟᱹᱛᱩ ᱨᱮᱠᱚ ᱥᱚᱨᱦᱟᱭᱮᱱᱟ᱾ ᱥᱚᱨᱦᱟᱭ ᱠᱚ ᱟᱹᱜᱩ ᱠᱮᱫᱟ᱾ ᱮᱱ ᱦᱤᱞᱳᱜ ᱧᱤᱫᱟᱹ ᱫᱚ ᱜᱟᱹᱭ ᱠᱚ ᱡᱟᱜᱟᱱᱟ ᱠᱚᱣᱟ ᱢᱤᱫ ᱧᱤᱫᱟᱹ᱾ ᱫᱚᱥᱟᱨ ᱦᱤᱞᱳᱜ ᱫᱚ ᱟᱫᱚ ᱠᱚ ᱵᱚᱸᱜᱟᱜ ᱟᱠᱚ, ᱥᱚᱨᱦᱟᱭᱚᱜ ᱟᱠᱚ᱾ ᱥᱚᱨᱦᱟᱭᱚᱜ ᱠᱚ ᱚᱲᱟᱜ ᱨᱮ, ᱟᱫᱚ ᱜᱚᱲᱟ ᱨᱮᱠᱚ ᱵᱚᱸᱜᱟᱭᱟ᱾ ᱜᱚᱲᱟ ᱨᱮᱠᱚ ᱵᱚᱸᱜᱟ ᱥᱟᱹᱛ ᱠᱮᱫᱟ᱾ ᱟᱨ ᱥᱚᱨᱦᱟᱭ ᱧᱩᱨ ᱮᱱᱟ, ᱚᱱᱟ ᱟᱢᱟᱵᱟᱹᱥᱭᱟᱹ ᱫᱚᱥᱟᱨ ᱦᱤᱞᱳᱜ, ᱮᱱ ᱦᱤᱞᱳᱜ ᱫᱚ ᱜᱟᱹᱭ ᱠᱚᱣᱟᱜ ᱫᱚ ᱡᱤᱨᱟᱹᱣ ᱠᱟᱱᱟ᱾ ᱟᱨ ᱢᱟᱹᱱᱢᱤ ᱫᱚ ᱵᱚᱸᱜᱟ ᱵᱩᱨᱩᱜ ᱠᱟᱱᱟ ᱵᱚᱱ᱾ ᱚᱱᱮ ᱡᱮ ᱦᱟᱯᱲᱟᱢ ᱠᱚ ᱚᱱᱟ ᱜᱚᱲᱟ ᱨᱮ ᱵᱚᱸᱜᱟ ᱦᱩᱭᱱᱟ, ᱛᱟᱦᱞᱮ ᱚᱱᱟ ᱧᱤᱫᱟᱹ ᱵᱚᱸᱜᱟ ᱦᱩᱭᱱᱟ, ᱚᱱᱟ ᱫᱚᱥᱟᱨ ᱦᱤᱞᱳᱜ, ᱢᱟᱱᱮ ᱟᱢᱟᱵᱟᱹᱥᱭᱟᱹ ᱫᱚᱥᱟᱨ, ᱛᱮᱥᱟᱨ ᱦᱤᱞᱳᱜ, ᱟᱫᱚ ᱦᱟᱯᱲᱟᱢ ᱠᱚ ᱡᱟᱦᱟᱸᱭ ᱵᱷᱤᱛᱟᱹᱨ ᱨᱮ ᱢᱮᱱᱟᱜ ᱠᱚᱫᱚ, ᱱᱩᱠᱩ ᱚᱱᱟ ᱟᱵᱚ ᱦᱟᱺᱰᱤ ᱪᱚᱰᱚᱨ ᱠᱟᱛᱮ, ᱦᱟᱺᱰᱤ ᱮᱢ ᱠᱟᱛᱮ, ᱱᱩᱠᱩ ᱵᱚᱸᱜᱟ ᱵᱩᱨᱩ ᱴᱷᱮᱱ ᱟᱵᱚ ᱱᱤᱡᱮ ᱥᱩᱯᱨᱩᱫ ᱦᱩᱭᱩᱜᱼᱟ᱾ ᱚᱱᱟ ᱪᱮᱫ ᱠᱟᱱᱟ ᱱᱚᱣᱟ ᱦᱟᱺᱰᱤ ᱫᱚ? ᱦᱟᱺᱰᱤ ᱮᱱᱫᱚ ᱢᱤᱫ ᱴᱩᱠᱩᱡ ᱠᱚ ᱫᱚᱦᱚᱭᱟ᱾ ᱴᱩᱠᱩᱡ ᱴᱩᱠᱩᱡ ᱦᱟᱺᱰᱤ ᱨᱮᱱᱟᱜ ᱫᱚ ᱠᱳᱱᱳ ᱟᱵᱚᱣᱟᱜ ᱫᱚ ᱠᱟᱛᱷᱟ ᱜᱮ ᱵᱟᱹᱱᱩᱜᱼᱟ᱾ ᱦᱟᱺᱰᱤ ᱫᱚ ᱟᱵᱚ ᱧᱩᱭ ᱞᱟᱹᱜᱤᱫ ᱫᱚ ᱵᱟᱝ ᱠᱟᱱᱟ ᱵᱟᱵᱟ, ᱦᱟᱺᱰᱤ ᱫᱚ ᱵᱚᱸᱜᱟ ᱵᱩᱨᱩ ᱴᱷᱮᱱ ᱥᱩᱯᱨᱩᱫ ᱞᱟᱹᱜᱤᱫ᱾ ᱢᱤᱫᱴᱟᱝ ᱦᱟᱺᱰᱤ ᱨᱮᱱᱟᱜ, ᱢᱤᱫ ᱴᱩᱠᱩᱡ ᱦᱟᱺᱰᱤ ᱨᱮ ᱢᱟᱱᱮ 2 ᱠᱮᱡᱤ 2 ᱥᱮᱨ ᱪᱟᱣᱞᱮ ᱨᱮᱱᱟᱜ 2 ᱜᱤᱞᱟᱥ ᱥᱮ 1 ᱜᱤᱞᱟᱥ ᱚᱱᱟ ᱱᱤᱨᱡᱟᱥ ᱛᱮᱫ ᱫᱟᱲᱮ ᱛᱮᱫ ᱩᱰᱩᱠᱚᱜᱼᱟ᱾ ᱚᱱᱟ ᱫᱟᱲᱮ ᱵᱚᱸᱜᱟ ᱴᱷᱮᱱ ᱵᱚᱱ ᱥᱩᱯᱨᱩᱫ ᱮᱫᱟ, ᱢᱟᱨᱟᱝ ᱵᱩᱨᱩ ᱮᱢ ᱠᱟᱛᱮ᱾ ᱟᱨ ᱦᱟᱯᱲᱟᱢ ᱠᱚ ᱮᱢᱟ ᱠᱟᱱᱟ ᱡᱮ ᱡᱮ, "ᱦᱮ ᱴᱷᱟᱹᱠᱩᱨ, ᱦᱮ ᱜᱚᱸᱥᱟᱭ, ᱦᱮ ᱢᱟᱨᱟᱝ ᱵᱩᱨᱩ, ᱱᱚᱜᱼᱚᱭ ᱦᱟᱺᱰᱤ ᱜᱮ ᱛᱟᱨᱟ, ᱦᱟᱺᱰᱤ ᱞᱮᱠᱟ ᱤᱧᱟᱹᱜ ᱡᱤᱣᱤ ᱟᱢ ᱴᱷᱮᱱᱤᱧ ᱥᱩᱯᱨᱩᱫ ᱠᱮᱫᱟ᱾" ᱪᱮᱫ ᱤᱧ ᱥᱩᱯᱨᱩᱫ ᱠᱮᱫᱟ? ᱤᱧᱟᱹᱜ ᱫᱚ ᱦᱚᱭ ᱡᱤᱣᱤ ᱦᱟᱥᱟ ᱦᱚᱲᱢᱚ, ᱱᱚᱣᱟ ᱦᱟᱥᱟ ᱴᱩᱢᱟᱹᱝ ᱠᱟᱱᱟ, ᱦᱚᱲᱢᱚ ᱜᱮ ᱢᱤᱫᱴᱟᱝ ᱚᱱᱟ ᱴᱩᱢᱟᱹᱝ ᱠᱟᱱᱟ᱾ ᱱᱚᱣᱟ ᱴᱩᱢᱟᱹᱝ ᱨᱮ ᱡᱟᱦᱟᱸᱧ ᱠᱟᱹᱢᱤ ᱠᱤᱫᱟᱹᱧ, ᱠᱤᱥᱱᱤ ᱠᱤᱫᱟᱹᱧ, ᱯᱟᱯ ᱠᱤᱫᱟᱹᱧ, ᱯᱩᱱᱱᱚ ᱠᱤᱫᱟᱹᱧ, ᱛᱤᱱᱟᱹᱜ ᱤᱧ ᱟᱨᱡᱟᱣ ᱵᱤᱨᱡᱟᱹᱣ ᱠᱮᱫᱟ, ᱚᱱᱟ ᱨᱮᱱᱟᱜ ᱥᱟᱱᱟᱢ ᱚᱱᱟ ᱨᱟᱥᱟ ᱛᱮ ᱦᱟᱺᱰᱤ ᱛᱟᱨᱟ ᱤᱧ ᱟᱢ ᱴᱷᱮᱱᱤᱧ ᱫᱩᱞᱩᱜ ᱠᱟᱱᱟ, ᱥᱩᱯᱨᱩᱫᱚᱜ ᱠᱟᱹᱱᱟᱹᱧ᱾ ᱱᱚᱣᱟ ᱦᱩᱭᱩᱜ ᱠᱟᱱᱟ ᱦᱟᱺᱰᱤ ᱨᱮᱱᱟᱜ ᱯᱷᱤᱞᱳᱡᱚᱯᱷᱤ ᱠᱟᱱᱟ᱾ ᱚᱱᱟ ᱫᱚ ᱧᱩ ᱞᱟᱹᱜᱤᱫ ᱫᱚ ᱵᱟᱝ, ᱟᱵᱚ ᱫᱚ ᱚᱱᱟ ᱫᱚ ᱵᱚᱸᱜᱟ ᱴᱷᱮᱱ ᱥᱩᱯᱨᱩᱫ ᱞᱟᱹᱜᱤᱫ᱾ ᱦᱮᱸ᱾ ᱟᱫᱚ ᱮᱱᱛᱮ ᱠᱷᱟᱱ ᱱᱚᱰᱮ ᱜᱩᱨᱩ ᱵᱟᱵᱟ ᱢᱤᱫᱴᱟᱝ ᱠᱩᱠᱞᱤ, ᱱᱤᱛ ᱚᱠᱛᱚ ᱨᱮ ᱠᱤᱪᱷᱩ ᱜᱟᱶᱛᱟ ᱢᱮᱱᱟᱜ ᱟᱠᱟᱫ ᱠᱚᱣᱟ, ᱜᱚᱱᱚᱴᱷᱚᱱ ᱠᱚ ᱢᱮᱱᱟᱜ ᱟᱠᱟᱫ ᱠᱚᱣᱟ, ᱡᱟᱦᱟᱸᱭ ᱠᱚᱫᱚ ᱠᱚ ᱢᱮᱢᱮᱱ ᱠᱟᱱᱟ ᱡᱮ ᱦᱟᱺᱰᱤ ᱫᱚ ᱵᱟᱵᱚᱱ ᱪᱚᱰᱚᱨᱟ, ᱦᱟᱺᱰᱤ ᱛᱮᱫᱚ ᱵᱚᱸᱜᱟ ᱵᱩᱨᱩ ᱵᱟᱵᱚᱱ ᱵᱚᱫᱷᱟᱣ ᱠᱚᱣᱟ, ᱵᱮᱨᱮᱞ ᱫᱟᱜ ᱵᱚᱱ ᱪᱚᱰᱚᱨᱟ᱾ ᱮᱸᱰᱮᱠᱷᱟᱱ ᱱᱚᱣᱟ ᱵᱟᱵᱚᱫ ᱛᱮᱫᱚ ᱪᱮᱫ ᱮᱢ ᱞᱟᱹᱭᱟ? ᱟᱨ ᱵᱟᱝ, ᱚᱱᱟ ᱫᱚ ᱵᱮᱨᱮᱞ ᱫᱟᱜ ᱛᱚᱵᱚᱱ ᱮᱢ ᱜᱮᱭᱟ, ᱚᱱᱟ ᱫᱚ ᱟᱞᱟᱫᱟ ᱠᱟᱱᱟ᱾ ᱠᱟᱛᱷᱟ ᱦᱩᱭᱩᱜ ᱠᱟᱱᱟ, ᱦᱟᱺᱰᱤ ᱨᱮᱱᱟᱜ ᱢᱤᱫᱴᱟᱝ ᱟᱵᱚ ᱢᱟᱭᱛᱷᱳᱞᱚᱡᱤ ᱢᱮᱱᱟᱜᱼᱟ, ᱨᱤᱞᱤᱡᱤᱭᱟᱥ ᱯᱷᱤᱞᱳᱡᱚᱯᱷᱤ ᱢᱮᱱᱟᱜᱼᱟ, ᱢᱤᱫᱴᱟᱝ ᱫᱷᱚᱨᱢᱤᱭᱚ ᱫᱚᱨᱥᱚᱱ ᱢᱮᱱᱟᱜᱼᱟ᱾ ᱱᱚᱣᱟ ᱦᱟᱺᱰᱤ ᱫᱚ ᱠᱟᱛᱷᱟ ᱦᱩᱭᱩᱜ ᱠᱟᱱᱟ ᱪᱮᱫ ᱞᱮᱠᱟ, ᱟᱵᱚ ᱦᱟᱺᱰᱤ ᱨᱮᱱᱟᱜ ᱢᱤᱫᱴᱟᱝ ᱵᱳᱭᱜᱟᱱᱤᱠ ᱛᱷᱤᱥᱤᱥ ᱢᱮᱱᱟᱜᱼᱟ᱾ ᱢᱤᱫᱴᱟᱝ ᱦᱟᱺᱰᱤ ᱚᱛᱭᱟᱥᱪᱚᱨᱡᱚ, ᱚᱛᱤ ᱟᱥᱪᱚᱨᱡᱚ, ᱟᱹᱰᱤ ᱦᱟᱦᱟᱲᱟᱜ ᱟᱵᱚᱣᱟᱜ ᱥᱤᱨᱡᱚᱱ ᱠᱟᱱᱟ᱾ ᱟᱵᱚᱨᱮᱱ ᱱᱚᱜᱼᱚᱭ ᱡᱮ ᱵᱤᱨ ᱵᱩᱨᱩ ᱨᱮ ᱡᱟᱦᱟᱸ ᱫᱟᱨᱮ ᱱᱟᱹᱲᱤ ᱢᱮᱱᱟᱜ ᱫᱚ, ᱡᱟᱦᱟᱸ ᱫᱚ ᱞᱤᱴᱟᱹ ᱯᱤᱞᱪᱩ ᱦᱟᱲᱟᱢ ᱯᱤᱞᱪᱩ ᱵᱩᱲᱦᱤ ᱩᱫᱩᱜ ᱟᱠᱟᱫ ᱠᱤᱱᱟᱹ, ᱟᱵᱚ ᱦᱟᱺᱰᱤ ᱯᱳᱭᱞᱳ ᱡᱚᱠᱷᱚᱱ ᱨᱟᱹᱱᱩᱭ ᱪᱟᱯᱟᱫ ᱠᱮᱫᱟ, ᱵᱟᱨᱭᱟ ᱦᱟᱲᱟᱢ ᱟᱨ ᱵᱩᱰᱷᱤ ᱵᱮᱱᱟᱣ ᱠᱮᱫ ᱠᱤᱱᱟ᱾ ᱩᱱᱠᱤᱱ ᱜᱮ ᱯᱤᱞᱪᱩ ᱦᱟᱲᱟᱢ ᱯᱤᱞᱪᱩ ᱵᱩᱲᱦᱤ᱾ ᱚᱱᱟ ᱛᱟᱭᱚᱢ ᱨᱮ ᱨᱟᱹᱱᱩ ᱨᱮᱱ ᱦᱚᱯᱚᱱ ᱛᱮᱫ ᱠᱚ ᱵᱮᱱᱟᱣᱮᱫ ᱠᱚᱣᱟᱭ᱾ ᱱᱩᱠᱩ ᱫᱚ ᱯᱤᱞᱪᱩ ᱦᱟᱲᱟᱢ ᱨᱮᱱ ᱦᱚᱯᱚᱱ ᱠᱟᱱᱟ ᱠᱚ᱾ ᱛᱟᱦᱞᱮ ᱥᱤᱨᱡᱚᱱ ᱨᱮ ᱩᱱᱠᱤᱱ ᱦᱟᱲᱟᱢ ᱵᱩᱲᱦᱤ ᱨᱮᱱ ᱜᱮ ᱦᱚᱯᱚᱱ ᱠᱟᱱᱟ ᱠᱚ ᱱᱩᱠᱩ ᱫᱚ᱾ ᱚᱱᱟ ᱦᱟᱺᱰᱤ ᱧᱩ ᱠᱟᱛᱮ ᱯᱤᱞᱪᱩ ᱦᱟᱲᱟᱢ ᱯᱤᱞᱪᱩ ᱵᱩᱲᱦᱤᱭᱟᱜ ᱟᱹᱠᱤᱱᱟᱜ ᱵᱚᱭᱦᱟ ᱥᱟᱹᱜᱟᱹᱭ ᱫᱷᱩᱨᱤ ᱠᱟᱛᱮ ᱛᱤᱨᱤ ᱡᱩᱨᱤ ᱠᱤᱱ ᱜᱟᱯᱟᱱ ᱦᱚᱯᱚᱱ ᱠᱤᱱ ᱟᱵᱚ ᱦᱚᱲ ᱠᱤᱱ ᱯᱟᱨᱪᱟᱣᱮᱱ ᱛᱟᱵᱚᱱᱟ᱾ ᱛᱟᱦᱞᱮ ᱩᱱ ᱥᱚᱢᱚᱭ ᱞᱤᱴᱟᱹ ᱡᱟᱦᱟᱸᱭ ᱦᱟᱯᱲᱟᱢ ᱠᱚ ᱦᱟᱺᱰᱤ ᱯᱟᱹᱣᱨᱟᱹ ᱧᱩᱭ, ᱦᱟᱺᱰᱤ ᱯᱟᱹᱣᱨᱟᱹ ᱫᱚ ᱵᱟᱝ, ᱦᱟᱺᱰᱤ ᱧᱩᱭ ᱯᱟᱹᱨᱠᱟᱹᱣ ᱞᱮᱫ ᱠᱚᱫᱚ, ᱛᱤᱱ ᱥᱚᱢᱚᱭ ᱜᱮ ᱟᱵᱚ ᱫᱮᱥ ᱫᱤᱥᱚᱢ ᱨᱮᱱ ᱫᱤᱥᱚᱢ ᱵᱚᱸᱜᱟ ᱵᱩᱨᱩ ᱵᱚᱱ ᱵᱚᱸᱜᱟ ᱟᱠᱚᱣᱟ, ᱚᱲᱟᱜ ᱨᱮ ᱠᱷᱚᱴ ᱵᱚᱸᱜᱟ ᱵᱚᱱ ᱵᱚᱸᱜᱟ ᱟᱠᱚᱣᱟ, ᱩᱱ ᱥᱚᱢᱚᱭ ᱠᱷᱟᱱ ᱚᱱᱟ ᱛᱟᱭᱚᱢ ᱨᱮᱜᱮ ᱦᱟᱯᱲᱟᱢ ᱠᱚᱠᱚ ᱨᱮᱸᱜᱮᱡᱚᱜᱼᱟ᱾ ᱱᱩᱠᱩ ᱮᱢᱟ ᱠᱚ ᱦᱩᱭᱩᱜᱼᱟ᱾ ᱱᱩᱠᱩᱣᱟᱜ ᱚᱱᱟ ᱫᱚ ᱟᱠᱚ ᱚᱱᱟ ᱦᱟᱺᱰᱤ, ᱱᱤᱛᱚᱜ ᱡᱩᱫᱤ ᱛᱟᱦᱞᱮ ᱚᱱᱟ ᱵᱟᱵᱚᱫ ᱥᱟᱸᱫᱮᱥ ᱵᱟᱵᱚᱱ ᱮᱢᱟ, ᱛᱟᱦᱞᱮ ᱪᱮᱫ ᱛᱮ ᱱᱩᱠᱩ ᱫᱚᱵᱚᱱ ᱵᱚᱫᱷᱟᱣ ᱠᱚᱣᱟ? ᱢᱤᱫᱴᱟᱝ ᱟᱵᱚ ᱱᱤᱝᱠᱟᱹ ᱜᱮ ᱮᱢᱱᱤ ᱜᱮ ᱢᱤᱫᱴᱟᱝ ᱦᱚᱲᱟᱜ ᱤᱭᱟᱹ ᱦᱩᱭᱱᱟ, ᱵᱟᱯᱞᱟ ᱦᱩᱭᱱᱟ, ᱟᱨ ᱚᱲᱟᱜ ᱨᱮ ᱢᱩᱪᱟᱹᱫ ᱨᱮ ᱵᱟᱹᱦᱩ ᱠᱚ ᱟᱫᱮᱨ ᱠᱮᱫᱮ, ᱵᱟᱹᱦᱩ ᱠᱚ ᱵᱟᱭ ᱠᱮᱫᱮ, ᱟᱨ ᱦᱟᱯᱲᱟᱢ ᱠᱚ ᱦᱟᱺᱰᱤ ᱵᱟᱠᱚ ᱮᱢᱟ ᱠᱚᱣᱟ, ᱚᱱᱟ ᱚᱲᱟᱜ ᱨᱮᱱᱟᱜ ᱪᱮᱫ ᱞᱮᱠᱟ ᱚᱥᱟᱱᱛᱤ ᱦᱩᱭᱩᱜᱼᱟ ᱧᱮᱞ ᱢᱟᱠᱚ᱾ ᱢᱤᱫᱴᱟᱝ ᱦᱚᱲᱮ ᱪᱟᱞᱟᱜ ᱠᱟᱱᱟ, ᱱᱟᱹᱭᱦᱟᱹᱨᱮ ᱪᱟᱞᱟᱜ ᱠᱟᱱᱟ, ᱟᱨ ᱥᱟᱸᱫᱮᱥ ᱵᱟᱭ ᱤᱫᱤᱭᱮᱫᱟ, ᱪᱮᱫ ᱞᱮᱠᱟᱱ ᱟᱱᱰᱮᱞ ᱢᱮᱱᱟᱭ ᱵᱚᱞᱚᱱ ᱢᱟᱥᱮ, ᱪᱮᱫ ᱞᱮᱠᱟ ᱥᱩᱥᱛᱷᱚᱭ ᱛᱟᱦᱮᱱᱟ? ᱱᱩᱠᱩ ᱦᱟᱯᱲᱟᱢ ᱠᱚ, ᱢᱤᱫᱴᱟᱝ ᱜᱤᱫᱽᱨᱟᱹ ᱦᱩᱭᱩᱜ ᱮᱱᱟᱭ, ᱱᱩᱭ ᱜᱤᱫᱽᱨᱟᱹ ᱦᱟᱯᱲᱟᱢ ᱠᱚ ᱵᱟᱠᱚ ᱧᱩᱢ ᱟᱫᱮᱭᱟ, ᱦᱚᱭᱛᱳ ᱜᱚᱲᱚᱢ ᱯᱟᱴᱟ ᱠᱟᱱᱟ, ᱟᱡ ᱦᱟᱲᱟᱢ ᱵᱟ ᱠᱟᱱᱟᱭ, ᱵᱟᱫ ᱠᱟᱛᱮ ᱮᱸᱰᱮᱞ ᱠᱟᱛᱮ ᱮᱴᱟᱜ ᱠᱚ ᱧᱩᱢ ᱟᱫᱮᱭᱟ᱾ ᱪᱮᱫ ᱞᱮᱠᱟ ᱩᱱᱤ ᱜᱤᱫᱽᱨᱟᱹ ᱛᱚᱣᱟᱭ ᱚᱨᱟ ᱧᱮᱞ ᱢᱟᱠᱚ ᱥᱮ᱾ ᱚᱱᱟ ᱧᱮᱞᱟᱢ, ᱚᱱᱟ ᱫᱚ ᱟᱵᱚᱣᱟᱜ ᱫᱚ ᱥᱚᱢᱟᱡᱽ ᱵᱮᱵᱚᱥᱛᱷᱟ ᱨᱮᱱᱟᱜ ᱵᱮᱵᱚᱥᱛᱷᱟ ᱠᱟᱱᱟ᱾ ᱠᱟᱛᱷᱟ ᱦᱩᱭᱩᱜ ᱠᱟᱱᱟ, ᱟᱵᱚᱣᱟᱜ ᱡᱟᱦᱟᱸ ᱫᱚ ᱥᱳᱥᱟᱞ ᱯᱷᱤᱞᱳᱡᱚᱯᱷᱤ ᱨᱮᱱᱟᱜ ᱢᱤᱫᱴᱟᱝ ᱫᱚᱨᱥᱚᱱ ᱢᱮᱱᱟᱜᱼᱟ, ᱥᱚᱢᱟᱡᱽ ᱫᱚᱨᱥᱚᱱ ᱢᱮᱱᱟᱜᱼᱟ, ᱫᱷᱚᱨᱢᱤᱭᱚ ᱫᱚᱨᱥᱚᱱ ᱢᱮᱱᱟᱜᱼᱟ᱾ ᱢᱤᱫᱴᱟᱝ ᱠᱟᱛᱷᱟ ᱦᱩᱭᱩᱜ ᱠᱟᱱᱟ, ᱫᱷᱚᱨᱚ ᱡᱟᱦᱟᱸᱭ ᱫᱷᱚᱨᱢᱚ ᱥᱚᱢᱟᱡᱽ ᱨᱮᱱᱟᱜ ᱡᱟᱦᱟᱸ ᱵᱮᱵᱚᱥᱛᱷᱟ, ᱚᱱᱟ ᱢᱟᱱᱟᱣ ᱵᱟᱛᱟᱣ ᱠᱟᱛᱮ ᱜᱮ ᱥᱚᱢᱟᱡᱽ ᱛᱮᱭᱟᱨ ᱟᱠᱟᱱᱟ᱾ ᱱᱤᱛᱚᱜ ᱢᱚᱱᱮ ᱠᱟᱜ ᱢᱮ ᱦᱤᱱᱫᱩ ᱫᱤᱠᱩ ᱨᱮᱱ ᱡᱟᱦᱟᱸᱭ ᱜᱚᱱᱮᱥ ᱠᱟᱱᱟ, ᱱᱩᱭᱟᱜ ᱦᱟᱹᱛᱤ ᱵᱚᱦᱚᱜ ᱠᱟᱱᱟ᱾ ᱥᱟᱯᱳᱡ ᱟᱨᱠᱤ, ᱤᱧ ᱞᱟᱹᱭ ᱫᱟᱹᱧ ᱢᱤᱫᱴᱮᱡ ᱤᱭᱟᱹ᱾ ᱛᱟᱦᱞᱮ ᱡᱩᱫᱤ ᱩᱱᱠᱩ ᱫᱤᱠᱩ ᱠᱚ ᱢᱤᱫᱴᱟᱝ ᱡᱩᱠᱛᱤ ᱨᱮᱠᱚ ᱟᱹᱜᱩᱭᱟ ᱡᱮ ᱦᱟᱹᱛᱤ ᱵᱚᱦᱚᱜ ᱛᱮ ᱢᱤᱫᱴᱟᱝ ᱦᱚᱲᱟᱜ ᱵᱚᱦᱚᱜ ᱦᱩᱭ ᱫᱟᱲᱮᱭᱟᱜᱼᱟ, ᱛᱟᱦᱞᱮ ᱦᱤᱱᱫᱩ ᱫᱷᱚᱨᱢᱚ ᱛᱟᱦᱮᱱᱟ? ᱵᱟᱝ ᱛᱟᱦᱮᱱᱟ᱾ ᱛᱟᱦᱞᱮ ᱚᱱᱟ ᱫᱚᱦᱚ ᱠᱟᱛᱮ ᱜᱮ, ᱚᱱᱟ ᱵᱟᱛᱟᱣ ᱠᱟᱛᱮ ᱜᱮ ᱟᱠᱚᱣᱟᱜ ᱫᱷᱚᱨᱢᱚ ᱪᱟᱞᱟᱜ ᱠᱟᱱᱟ᱾ ᱱᱩᱠᱩ ᱠᱷᱨᱤᱥᱴᱟᱱ ᱤᱥᱟᱹᱭ ᱠᱚᱣᱟᱜ, ᱱᱩᱠᱩ ᱠᱚ ᱢᱮᱱᱫᱟ ᱡᱮ ᱩᱱᱤ ᱡᱤᱥᱩ ᱡᱤᱣᱮᱫ ᱠᱟᱛᱮ ᱫᱟᱜ ᱛᱮ ᱛᱟᱲᱟᱢ ᱟᱹᱜᱩ ᱠᱮᱫᱟ᱾ ᱵᱟᱥᱛᱚᱵ ᱠᱷᱮᱛᱨᱮ ᱱᱚᱣᱟ ᱠᱤ ᱥᱚᱢᱵᱷᱚᱵ? ᱵᱟᱝ ᱠᱟᱱᱟ᱾ ᱛᱟᱦᱞᱮ ᱮᱱᱦᱚᱸ ᱩᱱᱠᱩ ᱚᱱᱟ ᱢᱟᱱᱟᱣ ᱠᱟᱛᱮ ᱜᱮ ᱟᱠᱚᱣᱟᱜ ᱫᱷᱚᱨᱢᱚ ᱵᱤᱥᱥᱚ ᱡᱚᱜᱚᱛ ᱨᱮ ᱱᱚᱣᱟ ᱠᱷᱨᱤᱥᱴᱟᱱ ᱫᱷᱚᱨᱢᱚ ᱠᱚ ᱨᱟᱠᱟᱵ ᱠᱮᱫᱟ᱾ ᱦᱤᱱᱫᱩ ᱫᱷᱚᱨᱢᱚ ᱨᱮ ᱩᱱᱠᱩ ᱤᱥᱢᱟᱭᱤᱞ, ᱩᱱᱠᱩ ᱠᱩᱨᱵᱟᱱᱤ ᱠᱮᱫᱮᱭᱟ, ᱱᱤᱡᱮᱨᱮᱱ ᱜᱤᱫᱽᱨᱟᱹᱭ ᱠᱩᱨᱵᱟᱱᱤ ᱠᱮᱫᱮᱭᱟ᱾ ᱟᱞᱞᱟ ᱴᱷᱮᱱ ᱮᱢ ᱠᱮᱫᱟ, ᱡᱟᱦᱟᱸ ᱫᱚ ᱟᱠᱚᱣᱟᱜ ᱠᱩᱨᱵᱟᱱᱤ ᱢᱮᱱᱟᱜ ᱛᱟᱠᱚ ᱫᱚ᱾ ᱚᱱᱟ ᱧᱮᱞ ᱠᱮᱫᱟ, ᱡᱚᱠᱷᱚᱱ ᱜᱤᱫᱽᱨᱟᱹ ᱠᱩᱨᱵᱟᱱᱤ ᱠᱟᱱᱟ, ᱧᱮᱞᱮ ᱠᱟᱱᱟ ᱢᱤᱫᱴᱟᱝ ᱫᱩᱢᱵᱟᱭ ᱥᱟᱢᱟᱝ ᱠᱟᱱᱟ᱾ ᱢᱤᱫᱴᱟᱝ, ᱛᱟᱦᱞᱮ ᱩᱱᱠᱩ ᱫᱚ ᱢᱤᱫᱴᱟᱝ ᱜᱤᱫᱽᱨᱟᱹ ᱠᱤ ᱢᱟᱜᱮᱭᱟ, ᱠᱩᱨᱵᱟᱱᱤᱭᱟ, ᱩᱱᱤ ᱫᱩᱢᱵᱟᱹᱜ ᱟᱭ, ᱱᱚᱝᱠᱟᱱ ᱠᱳᱱᱳ ᱵᱮᱯᱟᱨ, ᱫᱩᱢᱵᱟ ᱚᱱᱟ ᱯᱨᱚᱡᱟᱛᱤ ᱦᱩᱭᱩᱜᱼᱟ, ᱱᱚᱣᱟ ᱠᱤ ᱠᱳᱱᱳ ᱵᱟᱥᱛᱚᱵ ᱠᱟᱱᱟ? ᱡᱩᱫᱤ ᱚᱱᱟ ᱠᱚ ᱵᱟᱠᱚ ᱯᱟᱹᱛᱭᱟᱹᱜᱼᱟ, ᱛᱟᱦᱞᱮ ᱩᱱᱠᱩ ᱤᱥᱞᱟᱢ ᱫᱷᱚᱨᱢᱚ ᱛᱟᱦᱮᱱᱟ? ᱵᱟᱝ ᱛᱟᱦᱮᱱᱟ᱾ ᱟᱵᱚ ᱦᱚᱸ ᱚᱱᱟ ᱞᱮᱠᱟᱛᱮ ᱟᱵᱚᱣᱟᱜ ᱡᱟᱦᱟᱸ, ᱟᱵᱚ ᱫᱚ ᱢᱤᱛᱷᱳᱞᱚᱡᱤ ᱢᱮᱱᱟᱜᱼᱟ, ᱚᱱᱟ ᱞᱟᱹᱭ ᱫᱤᱱ ᱡᱚᱢᱥᱤᱢ ᱛᱮ ᱵᱮᱠᱠᱷᱟᱭ ᱫᱟ ᱱᱚᱣᱟ ᱠᱟᱛᱷᱟ᱾ ᱞᱤᱴᱟᱹᱭ ᱢᱮᱱ ᱠᱮᱫᱟ, ᱵᱚᱸᱜᱟ ᱚᱠᱛᱚ ᱨᱮ ᱵᱷᱟᱵᱽ ᱨᱮ ᱡᱚᱠᱷᱚᱱ ᱢᱟᱹᱱᱢᱤ ᱚᱠᱟ ᱞᱮᱠᱟ ᱯᱮ ᱛᱟᱦᱮᱸ ᱠᱟᱱᱟ, ᱥᱟᱥᱟᱝ ᱵᱮᱰᱟ ᱨᱮ ᱡᱟᱹᱛᱤ ᱯᱟᱹᱨᱤᱥ ᱠᱮᱫ ᱠᱚᱣᱟᱭ, ᱢᱟᱹᱱᱢᱤ ᱦᱚᱲ ᱵᱷᱟᱵᱽ ᱨᱮ ᱟᱬᱜᱚ ᱠᱮᱫ ᱠᱚᱣᱟᱭ, ᱢᱮᱛᱟᱫ ᱠᱚᱣᱟᱭ, ᱚᱠᱟ ᱞᱮᱠᱟ ᱫᱮᱵ ᱵᱷᱟᱵᱽ ᱨᱮ, ᱵᱚᱸᱜᱟ ᱵᱷᱟᱵᱽ ᱨᱮ ᱤᱧ ᱥᱚᱸᱜᱮ ᱜᱟᱛᱮ ᱯᱟᱛᱮ ᱯᱮ ᱠᱟᱹᱢᱤ ᱟᱠᱟᱫ ᱫᱚ, ᱢᱟᱹᱱᱢᱤ ᱵᱷᱟᱵᱽ ᱨᱮᱫᱚ ᱚᱱᱠᱟ ᱫᱚ ᱟᱞᱚᱯᱮ ᱠᱟᱹᱢᱤᱭᱟ᱾ ᱟᱨ ᱱᱚᱜᱼᱚᱭ ᱛᱚ ᱚᱱᱟ ᱯᱷᱤᱨᱮ, ᱚᱱᱟ ᱞᱮᱠᱟᱛᱮ ᱟᱵᱚᱣᱟᱜ ᱫᱚ ᱱᱚᱣᱟ ᱫᱟᱜ ᱫᱚ ᱡᱤᱣᱤ ᱠᱟᱱᱟ, ᱫᱟᱜ ᱛᱮ ᱵᱟᱵᱚᱱ ᱥᱩᱯᱨᱩᱫ ᱠᱚᱣᱟ ᱡᱚᱛᱚ ᱦᱚᱲ ᱜᱮ᱾ ᱛᱟᱦᱞᱮ ᱟᱵᱚ ᱱᱚᱣᱟ ᱡᱩᱫᱤ ᱦᱟᱺᱰᱤ ᱪᱚᱰᱚᱨ ᱵᱚᱱ ᱵᱚᱱᱫᱚ ᱠᱮᱫᱟ, ᱦᱟᱯᱲᱟᱢ ᱠᱚ ᱪᱮᱫ ᱛᱮᱵᱚᱱ ᱵᱚᱫᱷᱟᱣ ᱠᱚᱣᱟ? ᱛᱟᱦᱞᱮ ᱟᱵᱚ ᱵᱚᱸᱜᱟ ᱵᱩᱨᱩ ᱪᱮᱫ ᱛᱟᱦᱮᱱ ᱛᱟᱵᱚᱱᱟ? ᱟᱵᱚ ᱡᱩᱫᱤ ᱱᱚᱣᱟ ᱠᱟᱹᱢᱤ ᱵᱚᱱᱫᱚ ᱠᱮᱫᱟ, ᱟᱵᱚ ᱟᱹᱫᱤᱵᱟᱹᱥᱤ ᱛᱚ ᱪᱤᱠᱟᱹᱛᱮ ᱛᱟᱦᱮᱱᱟ? ᱠᱟᱡᱮ ᱱᱚᱣᱟ ᱫᱚ ᱫᱷᱚᱨᱚᱢ ᱨᱮᱱᱟᱜ ᱠᱟᱱᱟ, ᱫᱷᱚᱨᱚᱢ ᱨᱮᱱᱟᱜ ᱦᱟᱺᱰᱤ ᱫᱚ ᱧᱩᱭ ᱞᱟᱹᱜᱤᱫ, ᱧᱩ ᱠᱟᱛᱮ ᱦᱚᱲ ᱠᱚ ᱱᱚᱝᱠᱟ ᱠᱚ ᱟᱹᱣᱟᱹᱛᱟᱹᱲᱤᱜ ᱠᱟᱱᱛᱮ, ᱛᱟᱯᱟᱢ ᱠᱷᱟᱹᱯᱟᱹᱨᱤᱜ ᱠᱟᱱ ᱛᱮᱠᱚ, ᱱᱟᱥᱟᱣᱮᱫ ᱛᱮᱠᱚ, ᱛᱚᱞᱚᱵ ᱥᱤᱱᱤᱭᱮᱫ ᱛᱮᱠᱚ, ᱦᱚᱭᱛᱳ ᱢᱤᱫᱴᱟᱝ ᱠᱳᱱᱳ ᱦᱚᱲ ᱞᱟᱹᱭ ᱫᱟᱠᱚ, "ᱵᱟᱝ, ᱱᱚᱣᱟ ᱫᱚ ᱵᱟᱵᱚᱱ ᱧᱩᱭᱟ᱾" ᱠᱤᱱᱛᱩ ᱫᱷᱚᱨᱚᱢ ᱠᱷᱚᱱ ᱵᱟᱫ ᱠᱟᱛᱮ ᱵᱚᱱ ᱚᱱᱟ ᱵᱚᱱ ᱠᱟᱹᱢᱤᱭᱟ, ᱡᱮ ᱵᱟᱵᱟ ᱦᱟᱲᱟᱢ ᱜᱮ ᱵᱟᱵᱟ ᱫᱚ ᱵᱟᱫ ᱜᱤᱰᱤ ᱠᱟᱭᱟ ᱵᱚᱱ᱾ ᱵᱟᱵᱟ ᱫᱚ ᱱᱤᱛᱚᱜ ᱟᱫᱷᱩᱱᱤᱠ ᱜᱤᱫᱽᱨᱟᱹ ᱞᱮᱠᱟ ᱵᱟᱭ ᱧᱮᱞᱚᱜ ᱠᱟᱱᱛᱮ ᱱᱩᱭ ᱫᱚ ᱟᱵᱚ ᱫᱚ ᱥᱚᱢᱟᱡᱽ ᱨᱮ ᱵᱟᱵᱟᱣᱟᱜ ᱯᱚᱨᱤᱪᱚᱭ ᱫᱚ ᱵᱟᱵᱚᱱ ᱮᱢᱟᱭᱟ᱾ ᱦᱮᱸ ᱥᱮ? ᱚᱱᱟ ᱫᱚ ᱟᱵᱚᱣᱟᱜ ᱫᱚ ᱱᱟᱯᱟᱭ ᱫᱚ ᱵᱟᱝ ᱦᱩᱭᱩᱜᱼᱟ᱾ ᱮᱠᱟᱞ, ᱮᱠᱟᱞ, ᱮᱠᱟᱞ᱾ ᱮᱸᱰᱮᱠᱷᱟᱱ ᱟᱥᱚᱜ ᱠᱟᱱᱟ ᱱᱚᱣᱟ ᱠᱟᱛᱷᱟ ᱵᱚ ᱵᱩᱡᱽ ᱛᱤᱭᱳᱜ ᱠᱟᱫ ᱛᱟᱵᱚᱱᱟ᱾ ᱟᱹᱰᱤ ᱞᱟᱹᱠᱛᱤᱭᱟᱱᱟᱜ ᱠᱟᱛᱷᱟ ᱠᱟᱱᱟ ᱡᱮ ᱩᱱᱟᱹᱜ ᱫᱤᱱ ᱠᱷᱚᱱ ᱦᱮᱡ ᱟᱹᱜᱩ ᱟᱠᱟᱱᱟ, ᱡᱟᱦᱟᱸ ᱯᱟᱹᱛᱭᱟᱹᱣ ᱟᱛᱮ, ᱡᱟᱦᱟᱸ ᱯᱟᱹᱛᱭᱟᱹᱣ ᱪᱮᱛᱟᱱ ᱨᱮ ᱛᱤᱦᱤᱧ ᱫᱷᱟᱹᱨᱛᱤ ᱛᱤᱸᱜᱩ ᱠᱮᱴᱮᱡ ᱢᱮᱱᱟᱜ ᱟᱠᱟᱫᱟ, ᱟᱨ ᱡᱟᱦᱟᱸ ᱯᱟᱹᱛᱭᱟᱹᱣ ᱛᱟᱦᱮᱸ ᱠᱟᱛᱮᱫ ᱜᱮ ᱟᱵᱚ ᱛᱤᱦᱤᱧ ᱦᱟᱹᱵᱤᱡ ᱵᱚᱱ ᱞᱟᱦᱟ ᱦᱮᱡ ᱟᱠᱟᱱᱟ᱾ ᱟᱨ ᱚᱱᱟ ᱥᱟᱱᱟᱢ ᱦᱟᱯᱲᱟᱢ ᱠᱚ, ᱯᱩᱨᱩᱫᱷᱩᱞ ᱦᱟᱯᱲᱟᱢ ᱠᱚ, ᱟᱨ ᱵᱟᱝ ᱵᱚᱸᱜᱟ ᱵᱩᱨᱩ ᱠᱚ ᱡᱟᱦᱟᱸ ᱩᱱᱫᱤᱱ ᱵᱚᱱ ᱵᱚᱫᱷᱟᱣ ᱟᱹᱜᱩ ᱟᱠᱟᱫ ᱠᱚᱣᱟ ᱡᱟᱦᱟᱸ ᱞᱮᱠᱟ ᱠᱟᱛᱮᱫ, ᱟᱨ ᱡᱟᱦᱟᱸᱛᱮ ᱱᱤᱛ ᱦᱟᱹᱵᱤᱡ ᱱᱟᱭ ᱱᱟᱯᱟᱭ ᱵᱟᱲᱮ ᱢᱮᱱᱟᱜ ᱟᱠᱟᱫ ᱵᱚᱱᱟ, ᱟᱨ ᱚᱱᱠᱟ ᱞᱮᱠᱟ ᱠᱟᱛᱮᱫ ᱵᱚᱱ ᱵᱚᱫᱷᱟᱣ ᱟᱹᱜᱩ ᱠᱚᱣᱟ ᱥᱮ ᱵᱚᱫᱷᱟᱣ ᱤᱫᱤ ᱠᱚᱣᱟ ᱵᱚᱱ᱾ ᱱᱚᱣᱟ ᱟᱹᱰᱤ ᱢᱤᱫᱴᱟᱝ ᱫᱟᱢᱟᱱ ᱠᱟᱛᱷᱟ ᱠᱟᱱᱟ ᱡᱮ ᱦᱚᱭᱛᱳ ᱢᱤᱫ ᱫᱤᱱ ᱦᱤᱞᱳᱜ ᱱᱚᱝᱠᱟ ᱦᱩᱭᱱᱟ, ᱛᱤᱦᱤᱧ ᱡᱟᱦᱟᱸᱭ ᱵᱟᱵᱟ ᱠᱟᱱᱟᱭ ᱩᱱᱤ ᱦᱚᱭᱛᱳ ᱫᱟᱨᱟᱭ ᱠᱟᱱ ᱫᱤᱱ ᱨᱮ ᱫᱚᱢᱮ ᱦᱟᱲᱟᱢ ᱮᱱᱟᱭ, ᱟᱨ ᱮᱱᱟᱭ, ᱩᱱ ᱠᱤ ᱵᱟᱵᱟ ᱢᱮᱱᱛᱮ ᱵᱟᱝ ᱢᱟᱱᱟᱣᱮ ᱦᱩᱭᱩᱜᱼᱟ? ᱱᱚᱣᱟ ᱟᱹᱰᱤ ᱞᱟᱹᱠᱛᱤᱭᱟᱱᱟᱜ ᱢᱤᱫᱴᱟᱝ ᱠᱟᱛᱷᱟ ᱠᱟᱱᱟ ᱟᱨ ᱫᱟᱢᱟᱱ ᱢᱤᱫᱴᱟᱝ ᱫᱟᱹᱭᱠᱟᱹ ᱠᱟᱱᱟ᱾ ᱟᱫᱚ ᱢᱮᱱᱠᱷᱟᱱ ᱜᱩᱨᱩ ᱵᱟᱵᱟ, ᱛᱤᱦᱤᱧ ᱞᱮᱠᱟᱱ ᱫᱤᱱ ᱨᱮ ᱱᱚᱜᱼᱚᱭ ᱱᱚᱣᱟ ᱥᱚᱨᱦᱟᱭ ᱵᱟᱵᱚᱫ ᱛᱮ ᱛᱤᱦᱤᱧ ᱫᱩᱱᱤᱭᱟᱹ ᱨᱮᱱ ᱟᱨᱠᱤ ᱥᱟᱱᱛᱟᱲ ᱜᱤᱫᱟᱹᱨ ᱠᱚᱣᱟᱜ ᱵᱟᱰᱟᱭ ᱨᱮᱱᱟᱜ ᱢᱤᱫᱴᱟᱝ ᱟᱹᱰᱤ ᱢᱟᱨᱟᱝ ᱞᱟᱹᱠ ᱢᱮᱱᱟᱜ ᱟᱠᱟᱫᱟ᱾ ᱪᱮᱫᱟᱜ ᱥᱮ ᱥᱟᱱᱛᱟᱲᱟᱜ ᱡᱚᱛᱚ ᱠᱷᱚᱱ ᱢᱟᱨᱟᱝ ᱯᱚᱨᱚᱵᱽ ᱦᱩᱭᱩᱜ ᱠᱟᱱᱟ ᱥᱚᱦᱨᱟᱭ, ᱟᱨ ᱚᱱᱟ ᱞᱮᱠᱟᱨᱮ ᱱᱚᱣᱟ ᱥᱚᱦᱨᱟᱭ ᱵᱟᱵᱚᱫ ᱛᱮ ᱚᱲᱮ ᱚᱲᱯᱟᱛ ᱵᱟᱰᱟᱭ ᱦᱚᱸ ᱛᱤᱦᱤᱧ ᱞᱮᱠᱟᱱ ᱫᱤᱱ ᱨᱮ ᱱᱚᱣᱟ ᱞᱟᱹᱠᱛᱤ ᱠᱟᱱᱟ᱾ ᱚᱱᱟ ᱞᱮᱠᱟᱨᱮ ᱱᱚᱣᱟ ᱠᱚ ᱠᱩᱠᱞᱤ ᱤᱧ ᱫᱚᱦᱚ ᱛᱮᱜᱮ ᱞᱟᱜᱟᱣ ᱤᱧᱟᱹ ᱡᱮ ᱦᱚᱸᱜᱼᱚᱭ ᱡᱮ ᱛᱤᱦᱤᱧ ᱥᱚᱦᱨᱟᱭ ᱵᱚᱸᱜᱟ ᱵᱩᱨᱩ ᱦᱩᱭᱩᱜ ᱠᱟᱱᱟ, ᱟᱭᱢᱟ ᱡᱩᱫᱤ ᱱᱤᱛ ᱡᱩᱣᱟᱹᱱ ᱠᱚ ᱠᱩᱞᱤ ᱠᱚ ᱦᱩᱭᱩᱜᱼᱟ ᱡᱮ ᱚᱠᱟᱨᱮ ᱦᱩᱭᱩᱜ ᱠᱟᱱᱟ, ᱚᱠᱟ ᱨᱮᱵᱚᱱ ᱵᱚᱸᱜᱟ ᱵᱩᱨᱩᱭᱟ, ᱟᱭᱢᱟ ᱦᱚᱲ ᱜᱮ ᱵᱟᱝ ᱠᱚ ᱞᱟᱹᱭ ᱫᱟᱲᱮᱭᱟᱜᱼᱟ, ᱦᱚᱭᱛᱳ ᱠᱚ ᱞᱟᱹᱭᱟ ᱡᱟᱦᱮᱨ ᱨᱮᱵᱚᱱ ᱵᱚᱸᱜᱟ ᱵᱩᱨᱩᱭᱟ᱾ ᱢᱮᱱᱠᱷᱟᱱ ᱤᱧ ᱜᱩᱨᱩ ᱵᱟᱵᱟ ᱟᱢ ᱴᱷᱮᱱ ᱠᱷᱚᱱᱟᱜ ᱜᱮ ᱱᱚᱣᱟ ᱛᱮᱞᱟ ᱟᱨᱠᱤ ᱤᱧ ᱠᱷᱚᱡᱚᱜ ᱟᱹᱧ, ᱞᱟᱹᱭ ᱢᱮ ᱡᱮ ᱚᱠᱟ ᱨᱮᱵᱚᱱ ᱱᱚᱣᱟ ᱥᱚᱨᱦᱟᱭ ᱵᱚᱸᱜᱟ ᱫᱚ ᱚᱠᱟ ᱨᱮᱵᱚᱱ ᱵᱚᱸᱜᱟ ᱵᱩᱨᱩᱭᱟ ᱟᱨ ᱛᱤᱱᱟᱹᱜ ᱜᱟᱱ ᱚᱸᱰᱮ ᱠᱷᱚᱸᱰ ᱠᱚ ᱵᱮᱱᱟᱜᱼᱟ ᱟᱨ ᱪᱮᱫ ᱞᱮᱠᱟ ᱱᱮᱭᱟᱢ ᱠᱟᱱᱟ ᱚᱸᱰᱮ ᱵᱚᱸᱜᱟ ᱵᱩᱨᱩ? ᱦᱮᱸ, ᱦᱮᱸ᱾ ᱦᱮᱸ, ᱦᱮᱸ, ᱦᱮᱸ᱾ ᱠᱟᱛᱷᱟ ᱦᱩᱭᱩᱜ ᱠᱟᱱᱟ, ᱟᱵᱚ ᱡᱟᱦᱟᱸ ᱥᱚᱦᱨᱟᱭ ᱨᱮᱱᱟᱜ ᱡᱟᱦᱟᱸ ᱵᱚᱸᱜᱟ ᱫᱚ, ᱱᱚᱣᱟ ᱫᱚ ᱜᱚᱴ ᱴᱟᱺᱰᱤ ᱨᱮᱵᱚᱱ ᱵᱚᱸᱜᱟᱭᱟ᱾ ᱜᱚᱴ ᱢᱟᱱᱮ ᱡᱟᱦᱟᱸ ᱨᱮ ᱰᱟᱝᱨᱤ ᱠᱟᱰᱟ ᱠᱚ ᱟᱹᱛᱩ ᱠᱷᱚᱱᱟᱜ ᱤᱭᱟᱹ ᱠᱟᱛᱮ ᱰᱟᱝᱨᱤ ᱠᱚ ᱜᱚᱴ ᱠᱚᱣᱟ᱾ ᱟᱨ ᱢᱤᱫᱴᱟᱝ ᱡᱟᱭᱜᱟ ᱠᱟᱰᱟ ᱠᱚ ᱜᱚᱴ ᱠᱚᱣᱟ᱾ ᱜᱚᱴ ᱠᱟᱛᱮ ᱚᱸᱰᱮ ᱠᱷᱚᱱᱟᱜ ᱠᱚ, ᱩᱱᱤ ᱢᱤᱫᱴᱟᱝ ᱢᱟᱨᱦᱟᱭ ᱛᱟᱦᱮᱱᱟ ᱟᱹᱛᱩ ᱨᱮ, ᱡᱚᱛᱚ ᱦᱚᱲ ᱛᱮ ᱩᱱᱤ ᱫᱚᱠᱚ ᱢᱟᱹᱱᱮᱭᱟ ᱠᱚ, ᱯᱚᱭᱥᱟ ᱠᱚ ᱮᱢᱟᱭᱟ ᱥᱮ ᱟᱡ ᱞᱟᱡ ᱠᱚ ᱪᱟᱞᱟᱣ ᱛᱟᱭᱟ᱾ ᱟᱨ ᱡᱚᱛᱚ ᱦᱚᱲ ᱫᱚ ᱜᱟᱹᱭ ᱵᱟᱠᱚ ᱜᱩᱯᱤ ᱠᱚᱣᱟ ᱟᱵᱚᱨᱮ᱾ ᱛᱟᱦᱚᱞᱮ ᱚᱱᱟ ᱜᱚᱴ ᱴᱟᱺᱰᱤ ᱠᱚ ᱤᱫᱤ ᱠᱟᱛᱮ ᱚᱸᱰᱮ ᱜᱚᱴ ᱠᱷᱚᱱᱟᱜ ᱜᱩᱯᱤ ᱠᱚᱣᱟᱭ, ᱵᱤᱨ ᱨᱮ ᱜᱩᱯᱤ ᱠᱮᱫ ᱠᱚᱣᱟᱭ, ᱥᱮ ᱟᱨᱚ ᱰᱟᱹᱦᱤ ᱨᱮ ᱜᱩᱯᱤ ᱠᱮᱫ ᱠᱚᱣᱟᱭ, ᱰᱩᱝᱨᱤ ᱨᱮ ᱜᱩᱯᱤ ᱠᱮᱫ ᱠᱚᱣᱟᱭ, ᱟᱨᱚ ᱜᱚᱴ ᱨᱮ ᱟᱹᱜᱩ ᱠᱟᱠᱚᱣᱟᱭ᱾ ᱜᱚᱴ ᱠᱷᱚᱱᱟᱜ ᱟᱫᱚ ᱡᱮ ᱡᱟᱨ ᱚᱲᱟᱜ ᱠᱷᱚᱱ ᱚᱲᱟᱜ ᱨᱮᱱ ᱜᱟᱹᱭ ᱰᱟᱝᱨᱤ ᱟᱵᱚ ᱵᱚᱱ ᱤᱫᱤ ᱠᱚᱣᱟ᱾ ᱛᱟᱦᱚᱞᱮ ᱚᱱᱮ ᱚᱱᱟ ᱡᱟᱦᱟᱸ ᱜᱚᱴ ᱴᱟᱺᱰᱤ, ᱡᱮᱦᱮᱛᱩ ᱜᱟᱹᱭ ᱰᱟᱝᱨᱟ ᱤᱭᱟᱹ ᱠᱟᱱᱟ, ᱚᱱᱮ ᱚᱱᱟ ᱜᱚᱴ ᱴᱟᱺᱰᱤ ᱨᱮ ᱵᱚᱸᱜᱟ ᱦᱩᱭᱩᱜᱼᱟ᱾ ᱚᱱᱟ ᱫᱚ ᱡᱟᱦᱮᱨ ᱛᱷᱟᱱ ᱨᱮᱦᱚᱸ ᱵᱟᱝ ᱟᱨ ᱮᱴᱟᱜ ᱨᱮᱦᱚᱸ ᱵᱟᱝ᱾ ᱚᱱᱮ ᱚᱱᱟ ᱜᱚᱴ ᱴᱟᱺᱰᱤ ᱨᱮ ᱡᱟᱦᱟᱸ ᱵᱚᱸᱜᱟ ᱦᱩᱭᱮᱱ ᱫᱚ, ᱱᱚᱣᱟ ᱵᱚᱸᱜᱟ ᱨᱮᱫᱚ ᱵᱟᱨᱭᱟ ᱵᱤᱞᱤ ᱠᱚ ᱫᱚᱲᱚᱢᱟ᱾ ᱱᱚᱣᱟ ᱫᱚ ᱵᱟᱨᱭᱟ ᱵᱤᱞᱤ ᱫᱚ ᱦᱟᱸᱥ ᱦᱟᱸᱥᱤᱞ ᱨᱮ ᱵᱟᱨᱭᱟ ᱵᱤᱞᱤ ᱞᱮᱫᱟ ᱠᱤᱱ᱾ ᱩᱱᱠᱤᱱᱟᱜ ᱚᱠᱟ ᱢᱟᱹᱱᱢᱤ ᱵᱚᱱ ᱯᱟᱨᱪᱟᱣ ᱞᱮᱱᱟ, ᱚᱱᱟ ᱦᱤᱸᱥ ᱨᱮ ᱟᱵᱚ ᱵᱟᱨᱭᱟ ᱵᱤᱞᱤ ᱠᱚ ᱫᱚᱦᱚᱭᱟ᱾ ᱚᱱᱟᱜᱮ ᱥᱟᱹᱜᱩᱱ ᱴᱷᱤᱞᱤ ᱠᱟᱱᱟ, ᱥᱮ ᱚᱱᱟ ᱫᱚ ᱡᱤᱣᱤ ᱨᱮᱱᱟᱜ ᱟᱫᱷᱟᱨ ᱠᱟᱱᱟ᱾ ᱟᱫᱚ ᱚᱸᱰᱮ ᱠᱚ ᱠᱷᱚᱸᱰ ᱟᱠᱚ, ᱚᱸᱰᱮ ᱫᱚ ᱡᱟᱦᱮᱨ ᱮᱨᱟ ᱫᱚ ᱵᱟᱭ ᱢᱟᱲᱟᱝᱚᱜᱼᱟ, ᱢᱟᱨᱟᱝ ᱵᱩᱨᱩᱭ ᱢᱟᱲᱟᱝᱚᱜᱼᱟ᱾ ᱯᱳᱭᱞᱳ ᱜᱩᱞᱟᱹᱴ ᱠᱷᱚᱸᱰ ᱨᱮ ᱫᱷᱟᱹᱨᱛᱤ ᱞᱮᱠᱟ ᱜᱳᱞ ᱠᱷᱚᱸᱰ ᱠᱚ ᱵᱮᱱᱟᱣᱟ, ᱫᱷᱟᱹᱨᱛᱤ ᱨᱮᱱᱟᱜ ᱠᱚᱱᱥᱮᱯᱴ ᱢᱤᱫᱴᱷᱮᱱ ᱠᱚ ᱥᱟᱵ ᱫᱚᱦᱚᱭᱟ᱾ ᱟᱨ ᱚᱱᱟ ᱡᱟᱦᱟᱸᱛᱮ ᱫᱷᱟᱹᱨᱛᱤ ᱟᱹᱪᱩᱨᱚᱜ ᱠᱟᱱᱟ, ᱮᱱᱴᱤ ᱠᱞᱚᱠ ᱣᱟᱭᱤᱡ ᱞᱮᱠᱟᱛᱮ ᱠᱷᱚᱸᱰ ᱠᱚ ᱟᱹᱪᱩᱨᱟ᱾ ᱟᱨ ᱠᱷᱚᱸᱰ ᱚᱱᱟ ᱯᱳᱭᱞᱳ ᱞᱮᱸᱜᱟ ᱮᱛᱚᱢ ᱫᱷᱟᱨᱮ ᱨᱮᱱᱟᱜ ᱨᱮ ᱯᱳᱭᱞᱳ ᱠᱚ ᱫᱚᱦᱚᱭᱟ, ᱪᱮᱫᱟᱜ ᱚᱱᱟ ᱚᱱᱠᱟ ᱛᱮᱜᱮ ᱫᱷᱟᱹᱨᱛᱤ ᱟᱹᱪᱩᱨᱚᱜ ᱠᱟᱱᱟ᱾ ᱡᱮ ᱡᱟᱦᱟᱸ ᱨᱮ ᱞᱟᱦᱟ ᱨᱮᱱᱟᱜ ᱠᱚ ᱪᱩᱢᱟᱹᱲᱟ ᱤᱭᱟᱹᱭᱮᱫᱟ, ᱡᱮ ᱠᱷᱚᱸᱰ ᱠᱚ ᱵᱤᱞᱤ ᱠᱚ ᱥᱟᱢᱟᱝ ᱠᱟᱛᱮ ᱡᱟᱦᱟᱸ ᱨᱮ ᱵᱚᱸᱜᱟ ᱢᱮᱱᱟᱭ ᱫᱚ, ᱛᱟᱦᱞᱮ ᱯᱳᱭᱞᱳ ᱢᱟᱨᱟᱝ ᱵᱩᱨᱩ, ᱱᱩᱭ ᱫᱚ ᱥᱤᱢ ᱠᱚ ᱮᱢᱟᱭᱟ, ᱯᱩᱸᱰ ᱥᱟᱺᱰᱤ᱾ ᱚᱱᱟ ᱠᱟᱛᱮ ᱡᱟᱦᱮᱨ ᱮᱨᱟ, ᱱᱩᱭ ᱫᱚᱠᱚ ᱮᱢᱟᱭᱟ ᱦᱮᱲᱟᱜ ᱠᱟᱞᱚᱴ᱾ ᱦᱮᱲᱟᱜ ᱠᱟᱞᱚᱴ ᱫᱚ ᱵᱟᱭ ᱛᱚᱯᱟᱜᱚᱜᱼᱟ, ᱯᱩᱸᱰ ᱥᱟᱺᱰᱤ ᱫᱚ ᱛᱚᱯᱟᱜᱚᱜᱼᱟ, ᱦᱮᱲᱟᱜ ᱠᱟᱞᱚᱴ ᱫᱚ ᱡᱟᱸᱵᱮᱜᱼᱟᱭ, ᱢᱟᱱᱮ ᱦᱚᱴᱚᱜ ᱤᱭᱟᱹ ᱜᱮᱫᱚᱜ ᱛᱟᱭᱟ, ᱟᱨ ᱞᱟᱛᱟᱨ ᱥᱮᱫ ᱜᱮᱫᱚᱜᱼᱟᱭ, ᱟᱨ ᱡᱟᱸᱵᱮᱜᱼᱟᱭ᱾ ᱟᱨ ᱚᱱᱟ ᱯᱚᱨ ᱠᱚ ᱮᱢᱟ ᱠᱷᱟᱱ ᱫᱷᱚᱨᱚᱢ ᱠᱚ ᱮᱢᱟᱭᱟ᱾ ᱱᱩᱭ ᱫᱚ ᱟᱨᱟᱜ ᱠᱟᱱᱟᱭ, ᱱᱩᱭ ᱫᱚ ᱯᱟᱞᱚᱱ ᱠᱚᱨᱛᱟ, ᱯᱟᱞᱟᱣ ᱦᱤᱸᱥ ᱨᱮᱱ ᱠᱟᱱᱟᱭ᱾ ᱟᱨ ᱢᱟᱨᱟᱝ ᱵᱩᱨᱩ ᱫᱚ ᱥᱤᱨᱡᱚᱱ ᱦᱤᱸᱥ ᱨᱮᱱ ᱠᱟᱱᱟᱭ᱾ ᱫᱷᱚᱨᱚᱢ ᱟᱨ ᱡᱟᱦᱮᱨ ᱮᱨᱟ ᱫᱚ ᱯᱟᱞᱟᱣ ᱦᱤᱸᱥ ᱨᱮᱱ ᱠᱟᱱᱟ, ᱱᱩᱠᱤᱱ ᱵᱟᱱᱟᱨ ᱨᱚᱝ ᱜᱮ ᱟᱨᱟᱜ ᱜᱮᱭᱟ᱾ ᱟᱨ ᱢᱩᱪᱟᱹᱫ ᱨᱮᱫᱚ ᱢᱚᱬᱮ ᱠᱚ ᱛᱩᱨᱩᱭ ᱠᱚ ᱱᱚᱝᱠᱟ ᱯᱩᱸᱰ ᱟᱨᱟᱜ ᱨᱚᱝ ᱨᱮᱱ ᱥᱤᱢ ᱠᱚ ᱮᱢᱮᱭᱟ᱾ ᱪᱮᱫᱟᱜ ᱱᱚᱣᱟ ᱨᱚᱝ ᱠᱚ ᱞᱟᱜᱟᱣᱟ? ᱯᱩᱸᱰ ᱫᱚ ᱥᱤᱨᱡᱚᱱ ᱫᱟᱲᱮ ᱠᱟᱱᱟ, ᱴᱷᱟᱹᱠᱩᱨᱟᱜ ᱠᱟᱱᱟ᱾ ᱡᱮ ᱦᱮ ᱴᱷᱟᱹᱠᱩᱨ, ᱱᱚᱜᱼᱚᱭ ᱟᱢ ᱴᱷᱮᱱ ᱟᱢᱟᱜ ᱥᱤᱨᱡᱚᱱ ᱫᱟᱲᱮ ᱛᱮᱦᱮᱧ ᱜᱚᱰ ᱵᱚᱸᱜᱟ ᱴᱷᱮᱱ ᱞᱮ ᱥᱟᱢᱟᱝ ᱠᱮᱫᱟ, ᱢᱟ ᱱᱚᱣᱟ ᱵᱚᱨᱠᱮᱛ ᱠᱟᱜ ᱢᱮ᱾ ᱟᱨ ᱫᱚᱥᱟᱨ ᱫᱚ ᱯᱟᱞᱟᱣ ᱫᱟᱲᱮ ᱫᱚ ᱟᱨᱟᱜ ᱨᱚᱝ ᱨᱮᱱᱟᱜ ᱠᱟᱱᱟ᱾ ᱱᱚᱣᱟ ᱫᱚ ᱡᱟᱦᱮᱨ ᱮᱨᱟ ᱟᱨ ᱫᱷᱚᱨᱚᱢᱟᱜ ᱠᱟᱱᱟ᱾ ᱡᱟᱦᱮᱨ ᱮᱨᱟ ᱚᱲᱟᱜ ᱨᱮ ᱟᱵᱚ ᱟᱭᱳ ᱨᱩᱯ ᱨᱮ ᱯᱟᱞᱟᱣ ᱵᱚᱱᱟᱭ, ᱟᱨ ᱫᱷᱚᱨᱚᱢ ᱫᱚ ᱥᱚᱢᱟᱡᱽ ᱨᱮ ᱫᱷᱚᱨᱚᱢ, ᱫᱷᱚᱱ ᱫᱷᱚᱨᱚᱢ ᱡᱚᱛᱚᱭ ᱯᱟᱞᱟᱣᱟ᱾ ᱥᱮᱨᱢᱟ ᱯᱩᱨᱟᱹ ᱡᱟᱦᱟᱸ ᱤᱥᱤᱱ ᱵᱟᱥᱟᱝ ᱦᱩᱭᱩᱜ ᱠᱟᱱ ᱛᱟᱦᱮᱱ ᱫᱚ, ᱴᱷᱟᱹᱠᱩᱨᱟᱜ ᱤᱥᱤᱱ ᱨᱮ ᱡᱟᱦᱟᱸᱭ ᱴᱷᱟᱹᱠᱨᱟᱹᱱᱮ ᱤᱥᱤᱱᱮᱫ ᱛᱟᱦᱮᱱ ᱫᱚ ᱴᱷᱟᱹᱠᱩᱨᱟᱜ ᱵᱟᱠᱷᱳᱞ ᱨᱮ, ᱚᱱᱟ ᱡᱷᱚᱛᱚ ᱦᱚᱲᱟᱜ ᱡᱚᱢ ᱫᱤᱱᱟᱹᱢ ᱤᱥᱤᱱᱚᱜ ᱠᱟᱱ ᱫᱚ, ᱚᱸᱰᱮ ᱮᱠᱷᱚᱱᱳ ᱤᱥᱤᱱᱚᱜ ᱠᱟᱱ ᱫᱚ ᱟᱵᱚᱣᱟᱜ ᱢᱤᱛᱷᱳᱞᱚᱡᱤ ᱞᱮᱠᱟᱛᱮ, ᱚᱱᱟᱨᱮ ᱫᱷᱚᱨᱚᱢ ᱫᱚ ᱜᱚᱲᱚ ᱢᱮᱱᱟᱭᱟ, ᱴᱷᱟᱹᱠᱨᱟᱹᱱᱮ ᱜᱚᱲᱚᱣᱟᱭ ᱠᱟᱱᱟ᱾ ᱛᱟ ᱩᱱᱤ ᱫᱚ ᱟᱵᱚᱣᱟᱜ ᱡᱤᱣᱤ ᱯᱟᱞᱟᱣ ᱨᱮᱱᱟᱜ ᱠᱟᱹᱢᱤᱭᱮᱫᱟ᱾ ᱢᱚᱬᱮ ᱠᱚ ᱛᱩᱨᱩᱭ ᱠᱚᱫᱚ ᱯᱤᱞᱪᱩ ᱦᱟᱲᱟᱢ ᱨᱮ ᱯᱳᱭᱞᱳ ᱦᱚᱯᱚᱱ ᱠᱟᱱᱟ ᱠᱚ᱾ ᱟᱵᱚ ᱢᱟᱹᱱᱢᱤ ᱠᱟᱱ ᱨᱮᱦᱚᱸ ᱠᱚ ᱵᱚᱸᱜᱟ ᱠᱟᱱᱟ ᱠᱚ, ᱞᱤᱴᱟᱹ ᱥᱚᱸᱜᱮ ᱫᱩᱲᱩᱵ ᱛᱤᱸᱜᱩᱣᱟᱱ ᱦᱚᱲ ᱠᱟᱱᱟ ᱠᱚ᱾ ᱛᱟᱦᱞᱮ ᱩᱱᱠᱩᱣᱟᱜ ᱫᱚ ᱟᱨᱟᱜ ᱨᱚᱝ ᱟᱨ ᱯᱩᱸᱰ ᱨᱚᱝ᱾ ᱯᱩᱸᱰ ᱨᱚᱝ ᱨᱮᱫᱚ ᱢᱚᱬᱮ ᱠᱚᱣᱟᱜ ᱥᱤᱨᱡᱚᱱ ᱫᱟᱲᱮ, ᱟᱨ ᱟᱨᱟᱜ ᱨᱚᱝ ᱫᱚ ᱛᱩᱨᱩᱭ ᱠᱚᱣᱟᱜ ᱯᱟᱞᱟᱣ ᱫᱟᱲᱮ᱾ ᱚᱱᱟ ᱵᱟᱨᱭᱟ ᱨᱮᱱᱟᱜ ᱜᱩᱴ ᱢᱚᱬᱮ ᱠᱚ ᱛᱩᱨᱩᱭ ᱠᱚ᱾ ᱱᱚᱣᱟ ᱵᱚᱱ ᱮᱢᱟ᱾ ᱟᱨ ᱥᱤᱢᱟᱹ ᱨᱮᱫᱚ ᱥᱤᱢᱟᱹ ᱥᱟᱲᱮ ᱵᱚᱱ ᱮᱢᱟᱭᱟ, ᱚᱱᱟ ᱫᱚ ᱞᱮᱸᱜᱟ ᱛᱤ ᱛᱮ ᱠᱩᱰᱟᱹᱢ ᱱᱟᱭᱠᱮ ᱵᱚᱸᱜᱟᱭᱟ, ᱚᱱᱟ ᱫᱚ ᱥᱤᱢᱟᱹ ᱨᱮᱜᱮ ᱦᱮᱸᱫᱮᱭᱟᱜ ᱮ ᱢᱩᱪᱟᱹᱫ ᱜᱤᱰᱤ ᱠᱟᱜᱼᱟ᱾ ᱚᱸᱰᱮ ᱠᱷᱚᱱ ᱡᱟᱦᱟᱸ ᱥᱟᱹᱛ ᱮᱱᱟ ᱵᱟ ᱵᱚᱸᱜᱟ ᱵᱩᱨᱩ ᱥᱟᱹᱛ ᱮᱱᱟ, ᱥᱚᱲᱮ ᱠᱮᱫᱟ ᱠᱚ, ᱵᱚᱸᱜᱟ ᱥᱚᱲᱮ ᱠᱚ, ᱵᱚᱦᱚᱜ ᱥᱚᱲᱮ ᱠᱚ ᱩᱭᱩᱜ ᱠᱮᱫᱟ ᱠᱚ, ᱟᱨ ᱩᱭᱩᱜ ᱠᱟᱛᱮ ᱞᱟᱹᱭᱟᱫ ᱠᱚᱣᱟ ᱠᱚ, ᱱᱚᱜᱼᱚᱭ ᱛᱮᱦᱮᱧ ᱧᱩᱛᱩᱢ ᱛᱮ ᱱᱚᱜᱼᱚᱭ ᱫᱟᱲᱮ ᱟᱹᱛᱤᱧ ᱠᱟᱛᱮ ᱱᱚᱣᱟ ᱤᱥᱤᱱ ᱠᱮᱫᱟᱞᱮ, ᱵᱟᱥᱟᱝ ᱠᱮᱫᱟᱞᱮ, ᱥᱚᱲᱮ ᱠᱮᱫᱟᱞᱮ, ᱮᱢᱟ ᱯᱮ ᱠᱟᱱ, ᱪᱟᱞ ᱟᱯᱮ ᱠᱟᱱ, ᱟᱛᱟᱝ ᱠᱟᱜ ᱛᱮᱞᱟ ᱠᱟᱜ ᱯᱮ᱾ ᱟᱞᱮ ᱦᱚᱸ ᱟᱯᱮ ᱤᱛᱟᱹ ᱞᱮ ᱡᱚᱢᱟᱞᱮ, ᱧᱩᱭᱟᱞᱮ, ᱞᱟᱡ ᱦᱟᱹᱥᱩ ᱵᱚᱦᱚᱜ ᱦᱟᱹᱥᱩ ᱟᱞᱚ ᱥᱤᱨᱡᱟᱹᱣ, ᱟᱞᱚ ᱵᱤᱨᱡᱟᱹᱣ ᱜᱚᱸᱥᱟᱭ᱾ ᱥᱤᱧ ᱵᱤᱨ ᱢᱟᱱ ᱵᱤᱨ ᱨᱮ ᱜᱟᱹᱭ ᱠᱚ ᱰᱟᱹᱝᱨᱤ ᱠᱚ ᱟᱹᱭᱩᱨ ᱟᱹᱜᱩ ᱥᱩᱛᱩᱜ ᱟᱹᱜᱩ ᱠᱟᱠᱚ ᱯᱮ ᱜᱚᱸᱥᱟᱭ᱾ ᱚᱱᱠᱟ ᱫᱚᱢᱮ ᱵᱟᱸᱠᱷᱮᱲ ᱵᱤᱱᱛᱤ ᱢᱮᱱᱟᱜᱼᱟ᱾ ᱟᱫᱚ ᱚᱱᱠᱟ ᱥᱟᱹᱛ ᱮᱱ ᱠᱷᱟᱱ ᱫᱚ ᱚᱱᱟ ᱩᱱᱤ ᱡᱚᱛᱚ ᱠᱚ ᱡᱚᱦᱟᱨ ᱠᱮᱫᱟ ᱠᱚ, ᱟᱨ ᱜᱟᱹᱭ ᱟᱹᱜᱩ ᱠᱟᱛᱮ, ᱯᱟᱞ ᱟᱹᱜᱩ ᱠᱟᱛᱮ, ᱛᱟᱨᱟᱥᱤᱧ ᱮᱱᱟ, ᱜᱚᱴ ᱟᱹᱜᱩ ᱠᱟᱛᱮ ᱚᱸᱰᱮ ᱠᱚ ᱡᱟᱣᱨᱟ ᱠᱮᱫ ᱠᱚᱣᱟ, ᱚᱸᱰᱮ ᱡᱟᱦᱟᱸᱭ ᱢᱟᱸᱰᱟ ᱦᱚᱪᱚ ᱠᱚᱣᱟ ᱠᱚ ᱚᱱᱟ ᱜᱚᱴ ᱴᱷᱮᱱ᱾ ᱜᱚᱴ ᱴᱟᱺᱰᱤ ᱠᱚ ᱱᱟᱭᱠᱮ ᱦᱟᱴᱟᱜ ᱦᱮᱨᱢᱮᱫ ᱠᱮᱫᱟ, ᱜᱚᱴ ᱴᱟᱺᱰᱤ ᱠᱟᱛᱮ ᱡᱟᱦᱟᱸᱭ ᱜᱟᱹᱭᱮ ᱞᱮᱵᱮᱫ ᱢᱮᱥᱟ ᱠᱮᱫᱟ, ᱞᱮᱵᱮᱫ ᱡᱷᱟᱜ ᱠᱮᱫᱟ, ᱱᱩᱭ ᱜᱮ ᱠᱟᱹᱯᱤᱞ ᱜᱟᱹᱭ ᱠᱟᱱᱟᱭ, ᱟᱹᱭᱱᱤ ᱜᱟᱹᱭ ᱵᱟᱹᱭᱱᱤ ᱜᱟᱹᱭ ᱠᱟᱱᱟᱭ᱾ ᱱᱩᱭ ᱟᱫᱚ ᱩᱱᱤ ᱵᱚᱦᱚᱜ ᱨᱮ ᱥᱤᱸᱫᱩᱨᱮ ᱞᱟᱴᱷᱟᱭᱟ, ᱵᱚᱸᱜᱟ ᱥᱟᱨᱮᱡ ᱥᱤᱸᱫᱩᱨ, ᱡᱟᱦᱟᱸ ᱱᱟᱭᱠᱮ ᱦᱟᱴᱟᱜ ᱨᱮ ᱢᱮᱱᱟᱜᱼᱟ, ᱤᱫᱤ ᱛᱚᱨᱟᱭᱮᱫ ᱫᱚᱠᱚ, ᱱᱟᱭᱠᱮ ᱨᱟᱪᱟ ᱟᱨᱚ ᱥᱮᱱ ᱛᱚᱨᱟᱜ ᱫᱚ, ᱩᱱᱤ ᱠᱚ ᱵᱚᱸᱜᱟ ᱟᱫᱮᱭᱟ, ᱩᱱᱤ ᱫᱚ ᱡᱟᱦᱟᱸᱭ ᱨᱮᱱ ᱠᱟᱱᱟᱭ, ᱩᱱᱤ ᱟᱨᱚ ᱨᱟᱹᱥᱠᱟᱹ ᱠᱟᱛᱮ ᱚᱱᱟ ᱮᱱ ᱥᱮᱨᱢᱟ ᱥᱚᱨᱦᱟᱭ ᱨᱮ ᱡᱚᱢ ᱧᱩ ᱦᱚᱪᱚ ᱠᱚᱣᱟᱭ, ᱢᱟᱹᱱ ᱠᱚᱣᱟᱭ᱾ ᱟᱹᱰᱤ ᱦᱚᱲ ᱠᱚ ᱞᱟᱹᱭᱟ, "ᱦᱟᱺᱰᱤ ᱮᱢᱟ ᱠᱚᱣᱟ", ᱠᱷᱟᱹᱞᱤ ᱦᱟᱺᱰᱤ ᱜᱮ ᱯᱚᱥᱟᱫ ᱛᱟᱢᱟ, ᱪᱮᱫ ᱦᱚᱸ ᱡᱚᱢ ᱧᱩ ᱨᱮᱱᱟᱜ ᱵᱟᱹᱱᱩᱜᱼᱟ᱾ ᱮᱢᱱᱤ ᱡᱚᱢ ᱧᱩ ᱦᱚᱪᱚ ᱠᱚᱣᱟᱭ, ᱜᱩᱲ ᱛᱟᱵᱮᱱ ᱮᱢᱟ ᱠᱚᱣᱟᱭ, ᱨᱟᱹᱥᱠᱟᱹ ᱦᱚᱪᱚ ᱠᱚᱣᱟᱭ, ᱟᱨ ᱫᱮᱞᱟ ᱮᱱᱮᱡ ᱥᱮᱨᱮᱧ ᱦᱚᱦᱚ ᱟᱠᱚᱣᱟᱭ᱾ ᱩᱱᱤ ᱡᱮᱦᱮᱛᱩ ᱠᱟᱹᱯᱤᱞ ᱜᱟᱹᱭ, ᱩᱱᱤ ᱟᱭᱟᱜ ᱚᱲᱟᱜ ᱨᱮ ᱩᱯᱮᱞ ᱟᱠᱟᱱ ᱛᱮ ᱩᱱᱤᱭᱟᱜ ᱨᱟᱹᱥᱠᱟᱹ ᱛᱟᱭ ᱟᱨ ᱟᱹᱛᱩ ᱦᱚᱲᱟᱜ ᱨᱟᱹᱥᱠᱟᱹ᱾ ᱛᱚ ᱚᱱᱟ ᱠᱟᱛᱮ ᱦᱟᱴᱟᱜ ᱛᱮ ᱦᱮᱨᱢᱮᱫ ᱠᱟᱛᱮ ᱩᱱᱤ ᱢᱤᱫ ᱢᱟᱹᱡᱷᱤ ᱦᱟᱲᱟᱢᱮ ᱞᱟᱦᱟᱜᱼᱟ, ᱚᱱᱟ ᱛᱟᱭᱚᱢ ᱛᱮ ᱱᱟᱭᱠᱮ ᱦᱤᱡᱩᱜᱼᱟ ᱟᱨ ᱥᱟᱱᱟᱢ ᱠᱚᱠᱚ ᱦᱤᱡᱩᱜᱼᱟ᱾ ᱛᱟᱭᱚᱢ ᱛᱟᱭᱚᱢ ᱛᱮ ᱦᱮᱡ ᱠᱟᱛᱮ ᱱᱟᱭᱠᱮᱭᱟᱜ ᱪᱷᱟᱴᱠᱟ ᱨᱮ ᱩᱱᱠᱩ ᱠᱚ ᱢᱟᱹᱡᱷᱤ ᱠᱚ ᱡᱟᱸᱜᱟ ᱫᱟᱜᱮᱭᱟ, ᱱᱟᱭᱠᱮ ᱠᱚ ᱡᱟᱸᱜᱟ ᱫᱟᱜᱮᱭᱟ, ᱩᱱᱤ ᱚᱱᱟ ᱟᱫᱮᱨᱟᱠᱚ, ᱚᱱᱟ ᱜᱚᱴ ᱴᱟᱺᱰᱤ ᱨᱮ ᱚᱱᱮ ᱛᱚ ᱚᱱᱠᱟ ᱵᱚᱸᱜᱟ ᱵᱩᱨᱩ ᱛᱟᱵᱚᱱ᱾ ᱮᱵᱟᱨ ᱧᱤᱫᱟᱹ ᱚᱱᱟ ᱮᱱᱦᱤᱞᱳᱜ ᱫᱚ ᱧᱤᱫᱟᱹ ᱵᱮᱲᱟ ᱜᱟᱹᱭ ᱡᱟᱜᱟᱣᱱᱟ ᱦᱩᱭᱱᱟ, ᱫᱚᱥᱟᱨ ᱦᱤᱞᱳᱜ ᱫᱚ ᱟᱫᱚ ᱜᱟᱹᱭ ᱠᱚᱣᱟᱜ ᱫᱚ ᱡᱤᱨᱟᱹᱣ ᱫᱤᱱ ᱢᱟᱦᱟ ᱠᱟᱱᱟ, ᱮᱱᱦᱤᱞᱳᱜ ᱫᱚ ᱟᱫᱚ ᱟᱯᱟᱱ ᱟᱹᱯᱤᱱ ᱠᱷᱚᱸᱰ ᱨᱮᱠᱚ ᱵᱚᱸᱜᱟᱭᱟ, ᱟᱵᱚ ᱫᱚ ᱜᱚᱲᱟ ᱨᱮᱠᱚ ᱵᱚᱸᱜᱟᱭᱟ᱾ ᱚᱱᱟ ᱥᱚᱨᱦᱟᱭ ᱨᱮᱱᱟᱜ ᱫᱚ ᱰᱷᱮᱨ ᱛᱮᱫ ᱜᱮ ᱵᱚᱸᱜᱟ ᱵᱩᱨᱩ ᱜᱮ ᱟᱹᱰᱤ ᱦᱚᱲᱟᱜ ᱜᱮ ᱠᱷᱚᱸᱰ ᱠᱷᱚᱸᱰ ᱨᱮ ᱚᱠᱟ ᱞᱮᱠᱟ ᱢᱮᱱᱟᱜ ᱛᱟᱠᱚᱣᱟ, ᱜᱚᱲᱟ ᱨᱮᱠᱚ ᱵᱚᱸᱜᱟᱭᱟ᱾ ᱟᱨ ᱜᱚᱲᱟ ᱨᱮ ᱥᱩᱠᱨᱤ ᱠᱚ ᱵᱚᱸᱜᱟᱭᱮᱭᱟ᱾ ᱩᱱᱤ ᱟᱵᱚᱨᱮᱱ ᱡᱮ ᱥᱩᱠᱨᱤ ᱟᱵᱚᱨᱮᱱ ᱠᱟᱱᱟᱭ, ᱡᱮ ᱥᱩᱠᱨᱤ ᱠᱟᱱᱟᱭ, ᱟᱵᱚᱨᱮᱱ ᱠᱟᱱᱟᱭ, ᱟᱵᱚ ᱫᱚ ᱥᱚᱨᱦᱟᱭ ᱵᱚᱸᱜᱟ ᱞᱮᱱᱠᱷᱟᱱ ᱜᱮᱵᱚᱱ ᱵᱩᱡᱟ᱾ ᱟᱵᱚ ᱟᱹᱛᱩ ᱨᱮ ᱥᱚᱨᱦᱟᱭ ᱦᱩᱭᱱᱟ ᱟᱨ ᱜᱚᱴ ᱴᱟᱺᱰᱤ ᱨᱮ ᱵᱚᱸᱜᱟ ᱵᱩᱨᱩ ᱵᱟᱝ ᱦᱩᱭ ᱞᱮᱱᱟ, ᱛᱟᱦᱞᱮ ᱥᱚᱨᱦᱟᱭ ᱫᱚ ᱵᱟᱝ ᱦᱩᱭ ᱜᱟᱱ ᱞᱮᱱᱟ᱾ ᱥᱚᱨᱦᱟᱭ ᱫᱚ ᱜᱚᱴ ᱴᱟᱺᱰᱤ ᱠᱷᱚᱱ ᱦᱤᱡᱩᱜᱼᱟ, ᱜᱚᱴ ᱵᱚᱸᱜᱟ ᱠᱷᱚᱱ, ᱜᱟᱹᱭ ᱰᱟᱝᱨᱤᱭᱟᱜ ᱠᱟᱱᱟ, ᱚᱸᱰᱮ ᱠᱷᱚᱱᱟᱜ ᱦᱤᱡᱩᱜᱼᱟ᱾ ᱟᱥᱚᱜ ᱠᱟᱹᱱᱟᱹᱧ ᱱᱚᱣᱟ ᱠᱟᱛᱷᱟ ᱵᱩᱡᱷᱟᱹᱣ ᱫᱟᱲᱮᱭᱟᱜ ᱛᱟᱵᱚᱱᱟᱹᱧ᱾ ᱢᱟ ᱮᱱᱠᱷᱟᱱ ᱟᱨ ᱛᱟᱭᱚᱢ ᱥᱮᱫ ᱵᱚᱱ ᱜᱟᱞᱢᱟᱨᱟᱣᱟ᱾ ᱢᱚᱱᱛᱨᱤ ᱵᱟᱵᱚᱫ ᱛᱮ, ᱩᱱᱠᱩ ᱢᱟᱱᱚᱛ ᱵᱟᱵᱚᱫ ᱛᱮ, ᱩᱱᱠᱩ ᱥᱟᱨᱦᱟᱣ ᱪᱟᱞ ᱵᱟᱵᱚᱫ ᱛᱮ, ᱩᱱᱠᱩ ᱥᱮᱵᱟ ᱠᱚ ᱵᱟᱵᱚᱫ ᱛᱮᱜᱮ ᱱᱚᱜᱼᱚᱭ ᱱᱚᱣᱟ ᱯᱚᱨᱚᱵᱽ ᱠᱟᱱᱟ, ᱡᱟᱦᱟᱸ ᱫᱚ ᱦᱟᱹᱛᱤ ᱞᱮᱠᱟᱱ ᱯᱚᱨᱚᱵᱽ, ᱥᱚᱨᱦᱟᱭ ᱯᱚᱨᱚᱵᱽ ᱢᱮᱱᱚᱜᱚᱜ ᱠᱟᱱᱟ᱾ ᱟᱨ ᱩᱱᱠᱩ ᱴᱷᱮᱱ ᱠᱷᱚᱱᱟᱜ ᱜᱮ ᱮᱛᱚᱦᱚᱵᱚᱜ ᱠᱟᱱᱟ ᱱᱚᱣᱟ ᱥᱚᱨᱦᱟᱭ ᱯᱚᱨᱚᱵᱽ᱾ ᱟᱨ ᱛᱤᱦᱤᱧ ᱞᱮᱠᱟᱱ ᱫᱤᱱ ᱨᱮ ᱱᱚᱣᱟ ᱵᱟᱰᱟᱭ ᱨᱮᱱᱟᱜ ᱦᱚᱸ ᱞᱟᱹᱠᱛᱤ ᱛᱟᱦᱮᱸ ᱠᱟᱱᱟ, ᱪᱮᱫᱟᱜ ᱥᱮ ᱟᱭᱢᱟ ᱡᱟᱭᱜᱟ ᱨᱮ ᱛᱤᱦᱤᱧ ᱥᱟᱱᱛᱟᱲ ᱦᱟᱱᱛᱮ ᱱᱟᱛᱮ ᱠᱟᱱᱟ ᱵᱚᱱ, ᱦᱚᱭᱛᱳ ᱪᱷᱤᱢ ᱪᱷᱟᱹᱛᱩᱨ ᱠᱟᱱᱟ ᱱᱟᱥᱮᱱᱟᱜ ᱟᱵᱚᱣᱟᱜ ᱱᱚᱣᱟ ᱵᱚᱸᱜᱟ ᱵᱩᱨᱩ ᱢᱟᱱᱟᱣ ᱵᱟᱛᱟᱣ ᱨᱮ, ᱯᱩᱡᱟᱹ ᱯᱟᱥᱟ ᱨᱮ ᱱᱟᱥᱮᱱᱟᱜ ᱦᱟᱱᱛᱮ ᱱᱟᱛᱮ ᱟᱠᱟᱱᱟ᱾ ᱚᱱᱟ ᱞᱮᱠᱟᱨᱮ ᱱᱚᱣᱟ ᱵᱟᱵᱚᱫ ᱛᱮ ᱵᱟᱰᱟᱭ ᱦᱚᱸ ᱱᱟᱥᱮ ᱱᱟᱥᱮ ᱵᱟᱹᱭ ᱵᱟᱹᱭ ᱛᱮ ᱠᱚᱢᱚᱜ ᱠᱟᱱᱟ᱾ ᱱᱚᱣᱟ ᱥᱚᱨᱦᱟᱭ ᱵᱟᱵᱚᱫ ᱛᱮ ᱟᱭᱢᱟ ᱞᱮᱠᱟᱱᱟᱜ ᱠᱤᱥᱟᱹ ᱠᱟᱹᱦᱱᱤ ᱠᱚ ᱟᱸᱡᱚᱢᱚᱜᱼᱟ, ᱠᱟᱛᱷᱟ ᱠᱚ ᱟᱸᱡᱚᱢᱚᱜᱼᱟ᱾ ᱢᱮᱱᱫᱚ ᱱᱚᱜᱼᱚᱭ ᱡᱮ ᱥᱚᱨᱦᱟᱭ ᱟᱵᱚᱣᱟᱜ ᱚᱸᱰᱮ ᱠᱷᱚᱱ ᱮᱛᱚᱦᱚᱵ ᱮᱱᱟ, ᱱᱟᱭᱠᱮ ᱟᱫᱚ ᱦᱟᱴᱟᱜ ᱛᱮ ᱜᱮᱢᱮᱨ ᱟᱹᱜᱩ ᱠᱮᱫᱟᱭ᱾ ᱚᱱᱟ ᱛᱟᱭᱚᱢ ᱚᱸᱰᱮ ᱡᱟᱦᱟᱸ ᱢᱚᱬᱮ ᱥᱤᱧ ᱢᱚᱬᱮ ᱧᱤᱫᱟᱹ ᱠᱩᱞᱦᱤ ᱨᱮᱜᱤᱧ ᱛᱟᱦᱮᱱᱟ ᱥᱮᱨᱮᱧ ᱨᱮᱦᱚᱸ ᱟᱸᱡᱚᱢᱚᱜᱚᱜᱼᱟ᱾ ᱟᱫᱚ ᱱᱚᱜᱼᱚᱭ ᱱᱚᱣᱟ ᱢᱚᱬᱮ ᱥᱤᱧ ᱵᱟᱵᱚᱫ ᱛᱮᱦᱚᱸ ᱜᱟᱯᱟᱞᱢᱟᱨᱟᱣ ᱦᱩᱭᱩᱜᱼᱟ, ᱢᱮᱱᱠᱷᱟᱱ ᱛᱤᱦᱤᱧ ᱫᱚ ᱮᱠᱫᱚᱢ ᱢᱩᱪᱟᱹᱫ ᱨᱮ ᱦᱮᱡ ᱦᱩᱭ ᱟᱠᱟᱱᱟ, ᱚᱠᱛᱚ ᱦᱚᱸ ᱢᱩᱪᱟᱹᱫ ᱟᱠᱟᱱᱟ, ᱵᱤᱫᱟᱹᱭ ᱦᱟᱛᱟᱣ ᱦᱩᱭᱩᱜᱼᱟ᱾ ᱢᱮᱱᱠᱷᱟᱱ ᱛᱤᱦᱤᱧ ᱢᱩᱪᱟᱹᱫ ᱟᱠᱟᱱ ᱨᱮᱦᱚᱸ ᱜᱟᱯᱟ ᱡᱟᱦᱟᱸ ᱫᱤᱱ ᱛᱟᱦᱮᱱ ᱠᱟᱱᱟ, ᱜᱟᱯᱟ ᱦᱚᱸ ᱥᱚᱨᱦᱟᱭ ᱵᱟᱵᱚᱫ ᱛᱮ ᱜᱟᱞᱢᱟᱨᱟᱣ ᱦᱩᱭᱩᱜᱼᱟ᱾ ᱟᱨ ᱢᱚᱬᱮ ᱢᱟᱦᱟ ᱪᱮᱫᱟᱜ ᱵᱚᱱ ᱢᱟᱱᱟᱣᱟ, ᱪᱮᱫᱟᱜ ᱢᱚᱬᱮ ᱢᱟᱦᱟ ᱨᱮ ᱦᱟᱹᱴᱤᱧ ᱮᱱᱟ, ᱟᱨ ᱢᱤᱫᱴᱟᱝ ᱢᱤᱫᱴᱟᱝ ᱢᱟᱦᱟ ᱨᱮ ᱚᱠᱟ ᱞᱮᱠᱟ ᱥᱮᱨᱮᱧᱚᱜᱼᱟ ᱟᱨ ᱚᱠᱟ ᱞᱮᱠᱟ ᱠᱟᱹᱢᱤ ᱦᱚᱨᱟ ᱠᱚ ᱢᱮᱱᱟᱜ ᱟᱠᱟᱫᱟ, ᱚᱱᱟ ᱠᱚ ᱵᱟᱵᱚᱫ ᱛᱮᱜᱮ ᱵᱚᱱ ᱜᱟᱞᱢᱟᱨᱟᱣᱟ ᱦᱟᱸᱜ ᱜᱩᱨᱩ ᱵᱟᱵᱟ ᱥᱟᱞᱟᱜ ᱜᱟᱯᱟ᱾ ᱛᱤᱦᱤᱧ ᱫᱚ ᱮᱱᱛᱮ ᱠᱷᱟᱱ ᱚᱠᱛᱚ ᱦᱩᱭ ᱠᱟᱱᱟ ᱵᱤᱫᱟᱹᱭ ᱦᱟᱛᱟᱣ ᱨᱮᱱᱟᱜ᱾ ᱟᱨ ᱛᱤᱦᱤᱧᱟᱜ ᱱᱚᱣᱟ ᱟᱠᱷᱲᱟ ᱨᱮ ᱥᱮᱞᱮᱫ ᱞᱮᱱ ᱢᱟᱱᱚᱛᱟᱱ ᱜᱩᱨᱩ ᱵᱟᱵᱟ ᱥᱚᱢᱟᱭ ᱠᱤᱥᱠᱩ, ᱟᱹᱰᱤ ᱟᱹᱰᱤ ᱥᱟᱨᱦᱟᱣ ᱟᱨ ᱡᱚᱦᱟᱨ ᱪᱟᱞᱟᱭ ᱦᱩᱭᱩᱜ ᱠᱟᱱᱟ᱾ ᱫᱟᱢᱟᱱ ᱠᱟᱛᱷᱟ ᱠᱚ ᱟᱨ ᱥᱮᱨᱮᱧ ᱠᱚ ᱥᱚᱫᱚᱨ ᱞᱟᱹᱜᱤᱫ ᱛᱮ ᱟᱨ ᱥᱟᱶᱛᱮ ᱥᱟᱯᱟᱵ ᱛᱤ ᱠᱚᱦᱚᱸ ᱡᱚᱦᱟᱨ ᱟᱨ ᱥᱟᱨᱦᱟᱣ ᱪᱟᱞ ᱦᱩᱭᱩᱜᱚᱜ ᱠᱟᱱᱟ᱾ ᱦᱮᱸ, ᱡᱚᱦᱟᱨ ᱜᱚᱸᱥᱟᱭ ᱢᱟᱨᱟᱝ ᱵᱩᱨᱩ᱾ ᱮᱱᱛᱮ ᱠᱷᱟᱱ ᱟᱵᱚᱣᱟᱜ ᱱᱚᱣᱟ ᱥᱚᱨᱦᱟᱭ ᱨᱮᱱᱟᱜ ᱜᱟᱞᱢᱟᱨᱟᱣ ᱞᱮᱛᱟᱲ ᱛᱟᱦᱮᱱᱟ ᱜᱟᱯᱟ ᱦᱚᱸ᱾ ᱛᱤᱦᱤᱧ ᱫᱚ ᱚᱠᱛᱚ ᱦᱩᱭ ᱟᱠᱟᱱᱟ ᱵᱤᱫᱟᱹᱭ ᱦᱟᱛᱟᱣ ᱨᱮᱱᱟᱜ᱾ ᱱᱚᱝᱠᱟ ᱜᱮ ᱴᱨᱟᱭᱤᱵᱽ ᱴᱤᱵᱷᱤ ᱨᱮᱱᱟᱜ ᱮᱴᱟᱜ ᱠᱟᱹᱢᱤ ᱦᱚᱨᱟ ᱠᱚ ᱧᱮᱞ ᱞᱟᱹᱜᱤᱫ ᱧᱮᱞ ᱟᱠᱟᱱ ᱛᱟᱦᱮᱱ ᱯᱮ ᱴᱨᱟᱭᱤᱵᱽ ᱴᱤᱵᱷᱤ᱾